ᱡᱚᱦᱟᱨ᱾ ᱥᱩᱨ ᱥᱟᱺᱜᱤᱧ ᱠᱷᱚᱱ ᱦᱮᱡ ᱥᱮᱴᱮᱨ ᱟᱠᱟᱱ ᱟᱸᱡᱚᱢᱤᱭᱟᱹ, ᱧᱮᱧᱮᱞᱤᱭᱟᱹ ᱟᱨ ᱵᱚᱭᱦᱟ ᱢᱤᱥᱤ ᱠᱚ ᱥᱟᱱᱟᱢ ᱠᱚᱜᱮ ᱟᱞᱮ ᱥᱟᱱᱛᱤᱱᱤᱠᱮᱛᱚᱱ ᱠᱷᱮᱨᱣᱟᱞ ᱩᱢᱩᱞ ᱜᱟᱶᱛᱟ ᱯᱟᱦᱴᱟ ᱠᱷᱚᱱ ᱡᱚᱦᱟᱨ᱾ ᱵᱷᱟᱨᱚᱛ ᱫᱤᱥᱚᱢ ᱯᱷᱩᱨᱜᱟᱹᱞ ᱞᱟᱦᱟ ᱩᱛᱛᱚᱨ ᱵᱚᱝᱜᱚ ᱮᱞᱟᱠᱟ ᱨᱮᱱ ᱡᱤᱛᱩ ᱦᱮᱢᱵᱨᱚᱢ ᱧᱩᱛᱩᱢᱟᱱ ᱢᱤᱫ ᱦᱩᱰᱤᱧ ᱦᱩᱞᱜᱟᱹᱨᱤᱭᱟᱹᱣᱟᱜ ᱡᱚᱢᱤᱫᱟᱨ ᱟᱨ ᱤᱝᱨᱮᱡᱽ ᱠᱚᱣᱟᱜ ᱨᱚᱰᱚᱡ ᱠᱚᱪᱞᱚᱱ ᱵᱤᱨᱩᱫᱽ ᱨᱮ ᱞᱟᱹᱲᱦᱟᱹᱭ ᱟᱛᱮ ᱜᱮ ᱟᱞᱮᱭᱟᱜ ᱜᱟᱭᱟᱱ᱾ ᱢᱟ ᱮᱱᱠᱷᱟᱱ ᱮᱛᱚᱦᱚᱵ ᱮᱫᱟᱞᱮ ᱟᱞᱮᱭᱟᱜ ᱜᱟᱭᱟᱱ ᱢᱟᱱ ᱯᱨᱚᱫᱤᱯ ᱦᱮᱢᱵᱨᱚᱢ ᱜᱚᱢᱠᱮ ᱚᱞᱟᱜ ᱵᱟᱧᱪᱟᱜ ᱞᱟᱹᱲᱦᱟᱹᱭ᱾ ᱦᱟᱨᱟᱢ ᱡᱟᱫᱟ, ᱥᱟᱞᱟ ᱟᱨᱦᱚᱸᱢ ᱠᱩᱢᱵᱽᱲᱩᱭᱟ᱾ ᱯᱟᱹᱛᱭᱟᱹᱣ ᱢᱮ ᱯᱩᱞᱤᱥ ᱵᱟᱹᱵᱩ, ᱠᱩᱢᱵᱽᱲᱩ ᱫᱚ ᱵᱟᱹᱧ ᱠᱩᱢᱵᱽᱲᱩ ᱟᱠᱟᱫᱟ᱾ ᱠᱷᱟᱹᱞᱤ ᱠᱷᱟᱹᱞᱤ ᱫᱟᱨᱚᱜᱟ ᱵᱟᱹᱵᱩ ᱥᱟᱵ ᱠᱟᱛᱮ ᱟᱹᱜᱩ ᱟᱠᱟᱫᱤᱧᱟ᱾ ᱫᱤᱱᱟᱹᱢ ᱠᱟᱹᱢᱤ ᱠᱟᱛᱮ ᱞᱮ ᱡᱚᱢ ᱮᱫᱟ, ᱡᱟᱦᱟᱸ ᱜᱮ ᱠᱩᱲᱟᱹᱜ ᱠᱟᱱ ᱚᱱᱟ ᱜᱮᱞᱮ ᱡᱚᱢᱟ, ᱵᱟᱝ ᱠᱩᱲᱟᱹᱜ ᱨᱮᱫᱚ ᱮᱠᱮᱱ ᱫᱟᱜ ᱧᱩ ᱠᱟᱛᱮ ᱦᱚᱸ ᱧᱤᱫᱟᱹ ᱞᱮ ᱟᱸᱜᱟᱭᱟ᱾ ᱵᱟᱢ ᱠᱩᱢᱵᱽᱲᱩ ᱟᱠᱟᱫ ᱠᱷᱟᱱ ᱫᱚ ᱡᱚᱢᱤᱫᱟᱨ ᱵᱟᱹᱵᱩ ᱟᱢ ᱧᱩᱛᱩᱢ ᱛᱮ ᱠᱷᱟᱹᱞᱤ ᱠᱷᱟᱹᱞᱤ ᱛᱷᱟᱱᱟ ᱨᱮ ᱰᱟᱭᱨᱤ ᱟᱠᱟᱫᱟ? ᱵᱟᱹᱧ ᱵᱟᱲᱟᱭᱟ ᱯᱩᱞᱤᱥ ᱵᱟᱹᱵᱩ᱾ ᱵᱟᱢ ᱵᱟᱰᱟᱭᱟ? ᱦᱟᱨᱟᱢ ᱡᱟᱫᱟ! ᱯᱟᱹᱛᱭᱟᱹᱣ ᱢᱮ ᱯᱩᱞᱤᱥ ᱵᱟᱹᱵᱩ, ᱠᱩᱢᱵᱽᱲᱩ ᱫᱚ ᱵᱟᱹᱧ ᱠᱩᱢᱵᱽᱲᱩ ᱟᱠᱟᱫᱟ᱾ ᱞᱟᱹᱞᱤᱥ ᱨᱮᱱᱟᱜ ᱡᱟᱦᱟᱱ ᱮᱴᱟᱜ ᱠᱟᱨᱚᱱ ᱢᱮᱱᱟᱜᱼᱟ᱾ ᱪᱮᱫ ᱠᱟᱨᱚᱱ ᱫᱚ? ᱟᱥᱚᱞᱮ ᱤᱧ ᱴᱷᱮᱱ 100 ᱠᱟᱹᱣᱰᱤ ᱧᱟᱢᱟ, ᱚᱱᱟᱜᱮ ᱢᱤᱫ ᱥᱮᱨᱢᱟ ᱯᱟᱨᱚᱢᱮᱱᱟ, ᱵᱟᱹᱧ ᱮᱢ ᱨᱩᱣᱟᱹᱲ ᱟᱠᱟᱫ᱾ ᱪᱮᱫᱟᱜ ᱵᱟᱝ ᱮᱢ ᱠᱟᱣᱫᱮᱭᱟ? ᱡᱚᱢ ᱜᱮ ᱵᱟᱝ ᱠᱩᱲᱟᱹᱜ ᱠᱟᱱᱟ, ᱚᱠᱟ ᱠᱷᱚᱱ ᱫᱚ ᱩᱱᱟᱹᱜ ᱴᱟᱠᱟᱧ ᱮᱢ ᱨᱩᱣᱟᱹᱲ ᱠᱟᱛᱟᱭᱟ? ᱚᱱᱟ ᱠᱷᱟᱹᱛᱤᱨ ᱛᱮ ᱟᱢ ᱧᱩᱛᱩᱢ ᱛᱮ ᱛᱷᱟᱱᱟ ᱨᱮ ᱰᱟᱭᱨᱤᱭᱟ? ᱱᱤᱥᱪᱚᱭ ᱮᱴᱟᱜ ᱡᱟᱦᱟᱱᱟᱜ ᱮᱢ ᱠᱟᱹᱭ ᱟᱠᱟᱫᱟ᱾ ᱟᱥᱚᱞᱮ ᱦᱚᱞᱟ ᱵᱟᱨᱭᱟ ᱠᱚᱸᱰᱟ ᱜᱚᱫ ᱠᱟᱛᱮ ᱵᱟᱡᱟᱨ ᱛᱮ ᱟᱹᱠᱷᱨᱤᱧ ᱤᱧ ᱤᱫᱤᱭᱮᱫ ᱛᱟᱦᱮᱸᱫ᱾ ᱪᱟᱞᱟᱜ ᱦᱚᱨ ᱨᱮ ᱧᱟᱢ ᱠᱟᱛᱮ ᱟᱭᱟᱜ ᱫᱮᱱᱟ ᱵᱟᱹᱧ ᱨᱩᱣᱟᱹᱲ ᱟᱠᱟᱫ ᱛᱮ ᱡᱳᱨ ᱠᱟᱛᱮ ᱨᱮᱡᱤᱧ ᱠᱟᱱ ᱛᱟᱦᱮᱸᱫ᱾ ᱦᱚᱞᱟ ᱧᱤᱫᱟᱹ ᱨᱮᱸᱜᱮᱡ ᱨᱮᱱᱟᱜ ᱨᱟᱹᱜᱤ ᱛᱮ ᱵᱚᱦᱚᱜ ᱞᱚᱞᱚ ᱜᱮ ᱛᱟᱦᱮᱸ ᱠᱟᱱ ᱛᱤᱧᱟᱹ᱾ ᱚᱱᱟᱛᱮ ᱨᱟᱹᱜᱤ ᱡᱟᱞᱟ ᱮᱢᱟᱫᱤᱭᱟᱹᱧ ᱜᱩᱯᱟᱹ᱾ ᱤᱥ, ᱟᱢ ᱢᱤᱫᱴᱟᱝ ᱞᱟᱛᱟᱨ ᱜᱟᱛᱟᱠ ᱢᱟᱹᱱᱢᱤ ᱦᱩᱭ ᱠᱟᱛᱮ ᱡᱚᱢᱤᱫᱟᱨ ᱵᱟᱹᱵᱩᱢ ᱛᱷᱤᱭᱟᱹ ᱠᱮᱫᱮᱭᱟ? ᱟᱢ ᱫᱚ ᱜᱚᱡ ᱠᱟᱛᱮ ᱱᱚᱨᱚᱠ ᱨᱮ ᱴᱷᱟᱶ ᱵᱟᱝ ᱦᱩᱭ ᱟᱢᱟ᱾ ᱚᱠᱚᱭᱮᱢ ᱢᱮᱛᱟᱭ ᱠᱟᱱᱟ ᱡᱚᱢᱤᱫᱟᱨ ᱵᱟᱹᱵᱩ? ᱡᱟᱦᱟᱸᱭ ᱫᱚ ᱢᱤᱫ ᱟᱲᱟ ᱦᱩᱲᱩ ᱮᱢᱟᱢ ᱠᱷᱟᱱ ᱵᱟᱨ ᱟᱲᱟ ᱨᱩᱣᱟᱹᱲᱮ ᱦᱟᱛᱟᱣᱟ᱾ 100 ᱠᱟᱹᱣᱰᱤ ᱮᱢᱟᱢ ᱠᱷᱟᱱ ᱠᱩᱢᱵᱽᱲᱩ ᱨᱮᱱᱟᱜ ᱠᱮᱥ ᱵᱟᱝ ᱮᱢ ᱫᱟᱲᱮᱭᱟᱫᱮᱭᱟ? ᱛᱟᱦᱞᱮ ᱡᱤᱦᱚᱞ ᱠᱷᱟᱱᱟ ᱨᱮ ᱡᱤᱭᱚᱱ ᱵᱷᱳᱨᱤᱧ ᱥᱮᱭᱟ ᱦᱚᱪᱚ ᱠᱮᱭᱟ᱾ ᱮᱢᱟᱭᱟᱹᱧ ᱢᱮᱱᱛᱮ ᱜᱮ ᱥᱟᱨ᱾ ᱦᱮᱸ᱾ ᱯᱟᱞᱮᱱ ᱮᱲᱮ ᱞᱟᱹᱭ ᱛᱮᱢ ᱨᱟᱹᱜᱤ, ᱚᱱᱟᱛᱮ ᱥᱟᱹᱨᱤᱭᱟᱜ ᱜᱤᱧ ᱞᱟᱹᱭ ᱠᱮᱫᱟ᱾ ᱚᱱᱟ ᱜᱮᱛᱚ ᱠᱟᱹᱴᱤᱡ ᱟᱹᱪᱩᱨ ᱠᱟᱛᱮᱢ ᱞᱟᱹᱭ ᱫᱟᱲᱮ ᱠᱮᱭᱟ ᱡᱮ ᱤᱧ ᱛᱷᱤᱭᱟᱹ ᱵᱷᱤᱸᱫᱟᱹᱲ ᱦᱚᱴᱚ ᱠᱟᱛᱮ ᱴᱟᱠᱟ ᱯᱚᱭᱥᱟ ᱞᱩᱴ ᱠᱟᱛᱮ ᱵᱷᱟᱜᱟᱣ ᱮᱱᱟ᱾ ᱵᱟᱦ, ᱵᱟᱦ, ᱯᱩᱞᱤᱥ ᱵᱟᱹᱵᱩ, ᱟᱹᱰᱤ ᱱᱟᱯᱟᱭ ᱵᱩᱫᱽᱫᱷᱤᱢ ᱮᱢᱟᱭ ᱠᱟᱱᱟ᱾ ᱟᱢ ᱫᱚ ᱪᱚᱴ ᱪᱟᱸᱫᱚ ᱛᱤᱥ ᱦᱚᱸ ᱤᱠᱟᱹ ᱫᱚ ᱵᱟᱭ ᱮᱢᱟᱢᱟ᱾ ᱛᱷᱤᱨ ᱜᱚᱫᱚᱜ ᱢᱮ, ᱵᱚᱫᱢᱟᱥ ᱠᱩᱛᱟᱹᱠᱟᱨ᱾ ᱟᱢ ᱞᱮᱠᱟᱱ ᱜᱩᱱᱰᱟᱹ ᱵᱚᱫᱢᱟᱥ ᱪᱮᱫ ᱞᱮᱠᱟ ᱠᱟᱛᱮ ᱡᱚᱵᱫᱚ ᱠᱚ ᱦᱩᱭᱩᱜᱼᱟ, ᱚᱱᱟ ᱫᱚ ᱤᱧ ᱵᱷᱟᱜᱮ ᱞᱮᱠᱟ ᱜᱤᱧ ᱵᱟᱲᱟᱭᱟ᱾ ᱢᱚᱪᱟ ᱠᱟᱛᱷᱟ ᱛᱮ ᱞᱟᱹᱭ ᱞᱮᱠᱷᱟᱱ ᱫᱚ ᱵᱟᱝ ᱜᱟᱱᱚᱜᱼᱟ ᱥᱟᱨ᱾ ᱛᱷᱟᱱᱟ ᱤᱫᱤ ᱠᱟᱛᱮ ᱟᱪᱪᱷᱟ ᱠᱟᱛᱮ ᱫᱷᱩᱞᱟᱹᱭ ᱮᱢᱟ ᱠᱚᱢ, ᱵᱩᱡᱽ ᱧᱟᱢᱟ ᱠᱚ᱾ ᱥᱟᱞᱟ ᱠᱚ ᱚᱠᱚᱭ ᱡᱩᱜᱮ ᱵᱩᱞᱩᱝ ᱟᱹᱜᱩ ᱛᱮ ᱫᱟᱜ ᱢᱟᱹᱰᱤ ᱪᱟᱵᱟᱜ ᱛᱟᱭᱟ, ᱩᱱᱤ ᱟᱵᱟᱨ ᱢᱚᱪᱟ ᱛᱮ ᱢᱟᱨᱟᱝ ᱢᱟᱨᱟᱝ ᱠᱟᱛᱷᱟ᱾ ᱵᱟᱲᱟᱭᱟᱢ ᱥᱟᱨ, ᱦᱚᱞᱟ ᱩᱱᱤᱭᱟᱜ ᱛᱷᱤᱭᱟᱹ ᱛᱮ ᱢᱤᱫ ᱧᱤᱫᱟᱹ ᱵᱟᱹᱧ ᱡᱟᱹᱯᱤᱫ ᱫᱟᱲᱮ ᱠᱟᱫᱟ᱾ ᱦᱚᱸᱜᱼᱚ ᱱᱚᱰᱮ ᱥᱟᱨ, ᱱᱚᱜᱼᱚ ᱱᱚᱰᱮ ᱠᱩᱴᱷᱤᱱ ᱦᱟᱹᱥᱩᱧ ᱠᱟᱱᱟ ᱥᱟᱨ᱾ ᱜᱤᱨᱤᱱ ᱵᱟᱹᱵᱩ! ᱞᱟᱹᱭ ᱢᱮ ᱥᱟᱨ᱾ ᱱᱩᱭ ᱫᱚ ᱱᱤᱛᱚᱜ ᱜᱮ ᱛᱷᱟᱱᱟ ᱤᱫᱤᱭᱮᱢ, ᱟᱨ ᱤᱧ ᱫᱚ ᱠᱟᱹᱴᱤᱡ ᱯᱚᱨᱮᱧ ᱪᱟᱞᱟᱜ ᱠᱟᱱᱟ᱾ ᱴᱷᱤᱠ ᱜᱮᱭᱟ ᱥᱟᱨ, ᱪᱚᱞᱚ᱾ ᱪᱟᱞᱟᱜ ᱠᱟᱹᱱᱟᱹᱧ ᱡᱚᱜᱮᱱ ᱵᱟᱹᱵᱩ᱾ ᱪᱚᱞᱚ᱾ ᱛᱚᱵᱮ ᱪᱟᱞᱟᱜ ᱢᱟᱲᱟᱝ ᱨᱮ ᱢᱤᱫᱴᱮᱡ ᱠᱟᱛᱷᱟᱧ ᱞᱟᱹᱭ ᱦᱚᱴᱚᱣᱟᱢ ᱠᱟᱱᱟ, ᱟᱨᱦᱚᱸ ᱫᱚᱦᱲᱟ ᱠᱟᱭᱛᱮ ᱨᱩᱣᱟᱹᱲ ᱠᱟᱛᱮᱧ ᱦᱤᱡᱩᱜᱼᱟ᱾ ᱤᱱᱟᱹ ᱢᱩᱫᱽ ᱨᱮ ᱡᱩᱫᱤ ᱤᱧᱟᱹᱜ ᱚᱲᱟᱜ ᱨᱮ ᱡᱟᱦᱟᱱᱟᱜ ᱪᱤᱠᱟᱹᱜᱼᱟ, ᱛᱚᱵᱮ ᱟᱲᱟᱜ ᱠᱟᱛᱮ ᱫᱚ ᱵᱟᱹᱧ ᱛᱟᱦᱮᱱᱟ᱾ ᱪᱚᱞᱚ, ᱪᱚᱞᱚ, ᱤᱫᱤᱭᱮᱢ᱾ ᱪᱚᱞᱚ, ᱤᱫᱤᱭᱮᱢ, ᱪᱚᱞᱚ᱾ ᱥᱟᱨ, ᱡᱮ ᱫᱷᱩᱢᱟᱹ ᱠᱟᱛᱮ ᱮ ᱨᱚᱲ ᱦᱚᱴᱚ ᱠᱟᱫᱟ, ᱯᱟᱞᱮ ᱨᱩᱣᱟᱹᱲ ᱦᱮᱡ ᱠᱟᱛᱮ ᱠᱷᱟᱹᱯᱟᱹᱨᱤ ᱡᱚᱲᱟᱣ᱾ ᱠᱷᱟᱹᱯᱟᱹᱨᱤ ᱡᱚᱲᱟᱣ ᱞᱮᱠᱷᱟᱱ ᱜᱮ ᱵᱟᱝ, ᱟᱢ ᱫᱚ ᱤᱧ ᱠᱷᱚᱵᱚᱨᱟᱹᱧ ᱢᱮ᱾ ᱴᱷᱤᱠ ᱜᱮᱭᱟ ᱥᱟᱨ᱾ ᱥᱟᱨ, ᱟᱸᱡᱚᱢ ᱠᱤᱫᱟᱹᱧ, ᱵᱟᱝᱢᱟ᱾ ᱪᱮᱫ ᱮᱢ ᱟᱸᱡᱚᱢ ᱠᱮᱫᱟ? ᱦᱮᱸ, ᱱᱚᱣᱟ ᱮᱞᱟᱠᱟ ᱨᱮᱱ ᱩᱱᱠᱩ ᱪᱟᱹᱥᱤ ᱠᱚ ᱦᱩᱞᱥᱟᱹᱭ ᱠᱚ ᱮᱦᱚᱵ ᱟᱠᱟᱫᱟ, ᱡᱳᱨ ᱠᱟᱛᱮ ᱦᱟᱥᱟ ᱡᱟᱭᱜᱟ ᱠᱚ ᱫᱚᱠᱷᱚᱞ ᱮᱫᱟ᱾ ᱦᱮᱸ, ᱴᱷᱤᱠ ᱜᱮᱢ ᱟᱸᱡᱚᱢ ᱟᱠᱟᱫᱟ᱾ 36 ᱜᱚᱴᱟᱝ ᱡᱟᱹᱛ ᱡᱩᱢᱤᱫ ᱠᱟᱛᱮ ᱞᱟᱲᱟᱣᱱᱟ ᱠᱚ ᱮᱛᱚᱦᱚᱵ ᱟᱠᱟᱫᱟ᱾ ᱩᱛᱛᱚᱨ ᱫᱤᱱᱟᱡᱽᱯᱩᱨ, ᱢᱟᱞᱫᱟ, ᱚᱱᱟ ᱥᱩᱨ ᱥᱩᱯᱩᱨ ᱟᱛᱳ ᱠᱚᱨᱮ ᱨᱮᱸᱜᱮᱡ ᱦᱚᱲ ᱠᱚᱣᱟᱜ ᱢᱚᱱᱮᱨᱮ ᱦᱩᱞᱥᱟᱹᱭ ᱥᱮᱸᱜᱮᱞ ᱡᱩᱞᱩᱜ ᱠᱟᱱ ᱛᱟᱠᱚᱣᱟ᱾ ᱥᱟᱨ, ᱩᱱᱠᱩ ᱫᱚ ᱪᱮᱫ ᱠᱷᱟᱹᱛᱤᱨ ᱛᱮ ᱥᱟᱨ ᱚᱱᱠᱟ ᱦᱩᱞᱥᱟᱹᱭ ᱥᱮᱸᱜᱮᱞ ᱡᱩᱞᱩᱜ ᱠᱟᱱ ᱛᱟᱠᱚᱣᱟ? ᱚᱱᱟ ᱮᱞᱟᱠᱟ ᱨᱮᱱᱟᱜ ᱥᱟᱶᱛᱟ ᱟᱹᱨᱤ, ᱠᱟᱹᱣᱰᱤ ᱟᱹᱨᱤ ᱫᱟᱲᱮ ᱞᱮᱵᱮᱫ ᱪᱟᱵᱟ ᱟᱠᱟᱱᱟ᱾ ᱫᱮᱱᱟ ᱨᱮᱱᱟᱜ ᱦᱟᱢᱟᱞ ᱵᱚᱡᱷᱟ ᱛᱮ ᱩᱱᱠᱩ ᱪᱟᱹᱥᱤ ᱠᱚ ᱰᱩᱵᱩᱡ ᱪᱟᱵᱟ ᱟᱠᱟᱱᱟ ᱠᱚ᱾ ᱚᱱᱟᱛᱮ ᱩᱱᱠᱩ ᱵᱟᱧᱪᱟᱜ ᱞᱟᱹᱜᱤᱫ ᱵᱟᱧᱪᱟᱜ ᱞᱟᱹᱲᱦᱟᱹᱭ ᱠᱚ ᱮᱛᱚᱦᱚᱵ ᱟᱠᱟᱫᱟ᱾ ᱥᱟᱨ, ᱚᱠᱚᱭ ᱠᱚ ᱵᱤᱨᱩᱫᱽ ᱨᱮ ᱞᱟᱹᱲᱦᱟᱹᱭ ᱠᱚ ᱮᱦᱚᱵ ᱟᱠᱟᱫᱟ ᱥᱟᱨ? ᱩᱱᱠᱩ ᱡᱳᱛᱫᱟᱨ, ᱡᱚᱢᱤᱫᱟᱨ, ᱥᱩᱫᱽᱠᱷᱚᱨ ᱢᱚᱦᱟᱡᱚᱱ ᱟᱨ ᱩᱱᱠᱩ ᱵᱨᱤᱴᱤᱥ ᱥᱟᱥᱚᱱ ᱠᱚᱣᱟᱜ ᱨᱚᱰᱚᱡ ᱠᱚᱪᱞᱚᱱ ᱟᱨ ᱱᱟᱦᱟᱪᱟᱨ ᱵᱤᱨᱩᱫᱽ ᱨᱮ ᱞᱟᱹᱲᱦᱟᱹᱭ ᱠᱚ ᱮᱦᱚᱵ ᱟᱠᱟᱫᱟ᱾ ᱳᱨᱮ ᱵᱟᱵᱟ ᱨᱮ, ᱦᱮᱸ, ᱥᱟᱨ, ᱯᱟᱞᱮᱱ ᱤᱧ ᱪᱮᱛᱟᱱ ᱨᱮᱦᱚᱸ ᱠᱷᱟᱱ᱾ ᱞᱟᱸᱫᱟ ᱦᱚᱪᱚ ᱠᱤᱫᱤᱧᱟᱢ ᱡᱚᱜᱮᱱ ᱵᱟᱹᱵᱩ, ᱞᱟᱸᱫᱟ ᱦᱚᱪᱚ ᱠᱤᱫᱤᱧᱟᱢ᱾ ᱟᱢᱮᱢ ᱵᱟᱲᱟᱭ ᱜᱮᱭᱟ, ᱱᱤᱭᱟᱹ ᱮᱞᱟᱠᱟ ᱫᱚ ᱤᱧᱟᱹᱜ ᱛᱤ ᱛᱩᱯᱩ ᱨᱮ ᱦᱮᱱᱟᱜ ᱟᱠᱟᱫᱟ᱾ ᱟᱨ ᱱᱤᱭᱟᱹ ᱦᱚᱸᱧ ᱵᱟᱲᱟᱭ ᱜᱮᱭᱟ, ᱟᱢ ᱴᱷᱮᱱ ᱜᱮ ᱱᱩᱠᱩ ᱨᱮᱸᱜᱮᱡ ᱱᱟᱪᱟᱨ ᱢᱟᱹᱱᱢᱤ ᱠᱚᱣᱟᱜ ᱦᱚᱴᱚᱜ ᱨᱮᱱᱟᱜ ᱯᱟᱹᱥᱤ ᱵᱟᱵᱮᱨ ᱟᱢᱟᱜ ᱛᱤ ᱨᱮ ᱢᱮᱱᱟᱜ ᱟᱠᱟᱫᱟ᱾ ᱦᱮᱸ ᱥᱟᱨ, ᱦᱮᱸ, ᱛᱟ ᱢᱮᱱᱟᱜ ᱜᱮᱭᱟ᱾ ᱥᱟᱨ, ᱚᱱᱟ ᱞᱟᱹᱲᱦᱟᱹᱭ ᱨᱮᱫᱚ ᱚᱠᱚᱭ ᱠᱚ ᱟᱹᱭᱩᱨᱤᱭᱟᱹ ᱞᱮᱠᱟᱛᱮ ᱢᱮᱱᱟᱜ ᱠᱚᱣᱟ? ᱢᱮᱱᱟᱜ ᱠᱚᱣᱟ, ᱟᱭᱢᱟ ᱟᱭᱢᱟ ᱜᱮ ᱢᱮᱱᱟᱜ ᱟᱠᱟᱫ ᱠᱚᱣᱟ᱾ ᱡᱮᱞᱮᱠᱟ ᱯᱷᱩᱞᱪᱟᱸᱫᱽ ᱢᱩᱨᱢᱩ, ᱥᱚᱨᱵᱮᱥᱣᱚᱨ ᱢᱚᱱᱰᱚᱞ, ᱮᱛᱚᱣᱟ ᱚᱨᱟᱝ, ᱟᱨᱚ ᱟᱹᱰᱤ ᱟᱭᱢᱟ ᱢᱮᱱᱟᱜ ᱟᱠᱟᱫ ᱠᱚᱣᱟ᱾ ᱳ, ᱱᱩᱠᱩ ᱛᱚ ᱥᱟᱨ ᱤᱧᱟᱹᱜ ᱧᱩᱢ ᱩᱨᱩᱢ ᱛᱤ ᱨᱮᱱ ᱦᱚᱲ ᱠᱟᱱᱟ ᱠᱚ᱾ ᱦᱮᱸ, ᱴᱷᱤᱠ ᱫᱚ ᱴᱷᱤᱠᱮᱢ ᱞᱟᱹᱭᱫᱟ, ᱢᱮᱱᱠᱷᱟᱱ ᱚᱱᱟ ᱥᱟᱶᱛᱮ ᱩᱱᱠᱩ ᱡᱩᱣᱟᱹᱱ ᱠᱚᱲᱟ ᱠᱚᱦᱚᱸ ᱢᱮᱥᱟ ᱦᱮᱱᱟᱜ ᱠᱚᱣᱟ᱾ ᱩᱱᱠᱩ ᱜᱮᱛᱚ ᱵᱚᱛᱚᱨ ᱥᱟᱨ, ᱩᱱᱠᱩ ᱦᱟᱨᱟᱢᱡᱟᱫᱟ ᱪᱮᱫ ᱠᱟᱛᱷᱟ ᱦᱚᱸ ᱵᱟᱝ ᱠᱚ ᱵᱩᱡᱷᱟᱹᱣᱟ᱾ ᱟᱞᱚᱢ ᱵᱷᱟᱵᱽᱱᱟᱜᱼᱟ᱾ ᱟᱢ ᱫᱚ ᱟᱞᱚᱢ ᱵᱷᱟᱵᱽᱱᱟᱜᱼᱟ, ᱤᱧ ᱢᱤᱱᱟᱹᱧᱟ ᱛᱚ᱾ ᱦᱮᱸ ᱥᱟᱨ, ᱤᱧ ᱵᱟᱲᱟᱭᱟᱹᱧ ᱟᱯᱮ ᱠᱚ ᱞᱮᱠᱟ ᱢᱮᱱᱟᱜ ᱠᱚᱛᱮ ᱛᱮᱦᱮᱧ ᱟᱞᱮ ᱞᱮᱠᱟᱱ ᱦᱚᱲ ᱥᱟᱦᱚᱥ ᱠᱟᱛᱮ ᱱᱚᱣᱟ ᱠᱚᱨᱮ ᱞᱮ ᱛᱟᱲᱟᱢ ᱵᱟᱲᱟ ᱫᱟᱲᱮᱭᱟᱜ ᱠᱟᱱᱟ᱾ ᱵᱚᱛᱚᱨ ᱨᱮᱱᱟᱜ ᱫᱚ ᱪᱮᱫ ᱦᱚᱸ ᱵᱟᱹᱱᱩᱜᱼᱟ, ᱟᱢ ᱫᱚ ᱵᱟᱝ ᱚᱠᱛᱚ ᱨᱮ ᱠᱷᱟᱹᱞᱤ᱾ ᱚᱱᱟ ᱠᱟᱛᱷᱟ, ᱚᱱᱟ ᱫᱚ ᱥᱟᱨ ᱟᱞᱚᱢ ᱵᱷᱟᱵᱽᱱᱟᱜᱼᱟ᱾ ᱵᱟᱲᱟᱭᱟᱢ ᱥᱟᱨ, ᱪᱚᱞᱚ ᱥᱮ, ᱛᱮᱦᱮᱧ ᱫᱚ ᱤᱧᱟᱹᱜ ᱚᱲᱟᱜ ᱨᱮᱱᱟᱜ ᱵᱷᱤᱴᱟᱹ ᱵᱟᱲᱜᱮ ᱞᱮᱵᱮᱫ ᱟᱹᱜᱩᱣᱟᱜ ᱢᱮ᱾ ᱦᱮᱸ, ᱯᱩᱠᱷᱨᱤ ᱨᱮᱢᱟ ᱴᱟᱴᱠᱟ ᱦᱟᱹᱠᱩ ᱠᱤᱞᱵᱤᱞᱟᱹᱜ ᱠᱟᱱᱟ ᱠᱚ ᱥᱟᱨ᱾ ᱥᱟᱨ, ᱠᱩᱥᱤᱭᱟᱠᱚ ᱜᱮᱭᱟᱢ ᱛᱚ? ᱪᱮᱫ ᱮᱢ ᱞᱟᱹᱭᱫᱟ? ᱦᱮᱸ, ᱠᱩᱥᱤ ᱢᱟ ᱤᱧ ᱢᱟᱧ ᱠᱩᱥᱤᱭᱟᱠᱚ ᱜᱮ, ᱟᱨ ᱤᱧ ᱵᱟᱹᱦᱩ ᱢᱟ ᱟᱹᱰᱤ ᱡᱟᱹᱥᱛᱤ ᱠᱩᱥᱤᱭᱟᱠᱚᱣᱟ᱾ ᱟᱨ ᱟᱹᱰᱤ ᱫᱤᱱ ᱠᱷᱚᱱ ᱩᱱᱠᱩ ᱴᱟᱴᱠᱟ ᱦᱟᱹᱠᱩ ᱡᱚᱢ ᱦᱚᱸ ᱵᱟᱝ ᱦᱩᱭ ᱠᱟᱱᱟ᱾ ᱟᱨ ᱦᱟᱹᱠᱩ ᱨᱮᱱᱟᱜ ᱡᱮ ᱫᱟᱢ, ᱟᱞᱮ ᱞᱮᱠᱟᱱ ᱦᱚᱲ ᱫᱚ ᱟᱨ ᱩᱱᱠᱩ ᱴᱟᱴᱠᱟ ᱦᱟᱹᱠᱩ ᱫᱚ ᱪᱤᱠᱟᱹᱛᱮᱢ? ᱥᱮ ᱪᱮᱫ ᱥᱟᱨ? ᱦᱮᱸ, ᱟᱯᱮ ᱞᱮᱠᱟᱱ ᱦᱚᱲᱟᱜ ᱠᱟᱛᱷᱟ ᱨᱮ, ᱦᱮᱸ, ᱱᱚᱝᱠᱟᱱ ᱠᱟᱛᱷᱟ᱾ ᱦᱮᱸ, ᱵᱟᱹᱦᱩ ᱢᱮᱛᱟᱭ ᱜᱮ, ᱟᱨ ᱯᱩᱞᱤᱥ ᱵᱟᱹᱵᱩ ᱞᱮᱠᱟᱱ ᱦᱚᱲ ᱢᱮᱱᱟᱜ ᱠᱚᱛᱮ ᱛᱮᱦᱮᱧ ᱫᱤᱥᱚᱢ ᱢᱮᱱᱟᱜᱼᱟ, ᱟᱨ ᱵᱟᱝᱠᱷᱟᱱ ᱫᱚ ᱱᱚᱣᱟ ᱫᱚ ᱛᱤᱥ ᱨᱮᱪᱚ ᱯᱟᱛᱟᱞᱯᱩᱨᱤ ᱨᱮ ᱩᱱᱩᱢ ᱟᱫ ᱠᱚᱜᱼᱟ᱾ ᱟᱫᱚ ᱱᱚᱣᱟ ᱠᱟᱛᱷᱟ ᱞᱟᱹᱭ ᱠᱟᱛᱮ ᱤᱧᱟᱹᱜ ᱢᱟᱹᱱ ᱫᱚ ᱟᱞᱚᱢ ᱦᱩᱰᱤᱧ ᱛᱤᱧᱟᱹ, ᱡᱚᱜᱮᱱ ᱵᱟᱹᱵᱩ᱾ ᱟᱸᱡᱚᱢ ᱢᱮ, ᱟᱫᱚ ᱵᱟᱝ ᱞᱟᱝ ᱛᱷᱩᱛᱤᱭᱟ, ᱪᱚᱞᱚ ᱛᱟᱲᱟᱢ ᱛᱟᱲᱟᱢ ᱞᱮᱜᱮ ᱞᱟᱝ᱾ ᱩᱱᱤ ᱠᱟᱹᱢᱨᱩᱣᱟᱜ ᱮᱨᱮᱥᱴ ᱠᱷᱚᱵᱚᱨ ᱟᱸᱡᱚᱢ ᱠᱟᱛᱮ ᱛᱷᱟᱱᱟ ᱠᱚ ᱜᱷᱮᱨᱟᱣ ᱫᱟᱲᱮᱭᱟᱜᱼᱟ᱾ ᱤᱧ ᱱᱤᱛᱚᱜ ᱜᱮ ᱛᱷᱟᱱᱟ ᱪᱟᱞᱟᱜ ᱦᱩᱭᱩᱜ ᱛᱤᱧᱟᱹ᱾ ᱪᱚᱞᱚ᱾ ᱦᱮᱸ ᱥᱟᱨ, ᱪᱚᱞᱚ᱾ ᱱᱚᱣᱟ ᱫᱚᱞᱮ ᱪᱟᱞᱟᱜ? ᱦᱟᱱᱠᱩ ᱥᱟᱱᱟᱢ ᱦᱚᱲ ᱠᱚ ᱵᱟᱹᱜᱤᱭᱟᱫ ᱞᱟᱝᱟ᱾ ᱦᱟᱯᱮ ᱥᱮ ᱜᱚ, ᱛᱤᱸᱜᱩ ᱞᱮᱱ ᱢᱮ᱾ ᱪᱮᱫ ᱪᱤᱠᱟ ᱜᱚᱫ ᱮᱱᱛᱮ? ᱮ ᱜᱚ, ᱤᱧ ᱫᱚ ᱟᱹᱰᱤ ᱡᱳᱨ, ᱟᱹᱰᱤ ᱡᱳᱨ ᱞᱟᱸᱜᱟ ᱜᱤᱧ ᱵᱩᱡᱷᱟᱹᱣᱮᱜᱼᱟ᱾ ᱞᱟᱸᱜᱟ ᱜᱚᱫ ᱮᱱᱟᱢ? ᱦᱳᱭ ᱜᱚ᱾ ᱪᱮᱫ ᱪᱤᱠᱟᱹᱛᱮᱢ ᱞᱟᱸᱜᱟ ᱜᱚᱫ ᱮᱱᱟ? ᱮ ᱜᱚ, ᱦᱚᱞᱟ ᱪᱟᱞᱟᱣᱮᱱ ᱧᱤᱫᱟᱹ ᱫᱟᱠᱟ ᱵᱟᱹᱧ ᱡᱚᱢ ᱟᱠᱟᱫᱟ᱾ ᱟᱪᱪᱷᱟ ᱦᱚᱲ ᱠᱟᱱᱟᱢ, ᱫᱟᱠᱟ ᱫᱚ ᱪᱮᱫᱟᱜ ᱵᱟᱢ ᱡᱚᱢ ᱟᱠᱟᱫᱟ? ᱪᱮᱫ ᱤᱧ ᱡᱚᱢᱟ ᱞᱟᱹᱭ ᱢᱮᱥᱮ? ᱚᱲᱟᱜ ᱨᱮ ᱪᱟᱣᱞᱮ ᱵᱟᱝᱛᱮ ᱴᱩᱠᱩᱡ ᱵᱟᱹᱧ ᱪᱚᱸᱫᱟ ᱟᱠᱟᱫᱟ᱾ ᱟᱨ ᱡᱟ ᱩᱰᱟᱹᱝ ᱛᱟᱦᱮᱸ ᱠᱟᱱᱟ, ᱚᱱᱟ ᱠᱤᱱ ᱵᱮᱴᱟ ᱛᱟᱹᱠᱤᱱ ᱜᱤᱧ ᱮᱢᱟᱫ ᱠᱤᱱᱟ᱾ ᱟᱨ ᱟᱢ ᱫᱚ? ᱤᱧ ᱫᱚ ᱥᱟᱨᱮᱡ ᱡᱟᱦᱟᱸ ᱫᱟᱜ ᱛᱮᱫ ᱠᱚ ᱛᱟᱦᱮᱸ ᱠᱟᱱᱟ, ᱚᱱᱟ ᱠᱚᱜᱮᱧ ᱧᱩ ᱠᱟᱛᱮ ᱧᱤᱫᱟᱹᱧ ᱡᱟᱹᱯᱤᱫ ᱠᱮᱫᱟ ᱜᱚ᱾ ᱟᱪᱪᱷᱟ ᱦᱚᱲ ᱠᱟᱱᱟᱢ ᱛᱚ, ᱵᱟᱹᱱᱩᱜ ᱨᱮᱫᱚ ᱡᱟᱦᱟᱸᱭ ᱴᱷᱮᱱ ᱠᱷᱚᱱ ᱵᱟᱢ ᱯᱟᱧᱪᱟ ᱟᱹᱜᱩᱭᱟ? ᱚᱠᱚᱭ ᱯᱟᱧᱪᱟ ᱮᱢᱟᱢᱟ ᱞᱟᱹᱭ ᱢᱮᱥᱮ? ᱡᱚᱛᱚ ᱦᱚᱲ ᱜᱮᱛᱚ ᱦᱳᱲᱳ ᱨᱟᱠᱟᱵ ᱥᱟᱶ ᱥᱟᱶᱛᱮ ᱡᱚᱢᱤᱫᱟᱨ ᱢᱚᱦᱟᱡᱚᱱ ᱴᱷᱮᱱ ᱠᱚ ᱤᱫᱤ ᱦᱚᱴᱚ ᱠᱟᱫᱟ ᱟᱠᱚᱣᱟᱜ ᱯᱟᱧᱪᱟ ᱢᱮᱴᱟᱣ ᱞᱟᱹᱜᱤᱫ᱾ ᱥᱟᱨᱮᱡ ᱵᱟᱨᱮᱡ ᱛᱟᱦᱮᱸ ᱨᱮᱥᱮ ᱠᱚᱭ ᱫᱚᱠᱚ ᱮᱢᱟᱢᱟ ᱥᱮ᱾ ᱠᱟᱛᱷᱟ ᱫᱚ ᱴᱷᱤᱠ ᱜᱮᱢ ᱞᱟᱹᱭ ᱠᱟᱫᱟ᱾ ᱥᱟᱱᱟᱢ ᱦᱚᱲ ᱚᱲᱟᱜ ᱨᱮᱜᱮ ᱛᱚ ᱪᱩᱴᱭᱟᱹ ᱠᱚ ᱫᱚᱱ ᱜᱩᱡᱩᱜ ᱠᱟᱱᱟ᱾ ᱦᱳᱭ ᱜᱚ, ᱚᱠᱚᱭᱮᱢ ᱠᱷᱚᱡᱮᱭᱟ ᱞᱟᱹᱭ ᱢᱮᱥᱮ? ᱟᱞᱟᱝ ᱦᱚᱸ ᱱᱮᱥ ᱛᱮᱫ ᱜᱮ ᱴᱟᱱᱟ ᱴᱟᱱᱤ᱾ ᱠᱟᱞᱚᱢ ᱠᱷᱚᱱ ᱫᱚ ᱡᱟᱹᱱᱤᱡ ᱥᱮᱨᱢᱟ ᱡᱚᱢ ᱯᱩᱨᱟᱹᱣ ᱛᱮ ᱡᱟᱦᱟᱱᱟᱜ ᱟᱱᱟᱴ ᱫᱚ ᱵᱟᱝ ᱦᱩᱭᱩᱜ ᱛᱟᱞᱟᱝᱟ᱾ ᱪᱮᱫᱟᱜ ᱜᱚ? ᱠᱟᱞᱚᱢ ᱫᱚ ᱪᱮᱫ ᱥᱤᱧ ᱪᱟᱸᱫᱚᱭ ᱥᱚᱝ ᱟᱢᱟ? ᱟᱦ, ᱥᱤᱧ ᱪᱟᱸᱫᱚ ᱫᱚ ᱪᱮᱫᱟᱜ ᱥᱚᱝ ᱟᱹᱧᱟᱹ? ᱫᱮᱱᱟ ᱠᱚᱢᱟ ᱡᱚᱛᱚᱧ ᱦᱟᱞᱟ ᱪᱟᱵᱟᱣ ᱟᱠᱟᱫ᱾ ᱦᱟᱞᱟ ᱪᱟᱵᱟᱣ ᱟᱠᱟᱫᱟ? ᱦᱳᱭ᱾ ᱟᱨ ᱩᱱᱤ ᱱᱟᱨᱟᱱ ᱡᱚᱢᱤᱫᱟᱨᱟᱜ ᱫᱚ? ᱩᱱᱤᱭᱟᱜ ᱦᱚᱸᱧ ᱮᱢ ᱟᱠᱟᱫ ᱛᱟᱭᱟ᱾ ᱮᱢ ᱟᱠᱟᱫᱟᱢ? ᱟᱨ ᱴᱟᱠᱟ ᱯᱩᱭᱥᱟᱹ ᱠᱚᱫᱚ ᱚᱠᱟᱨᱮᱢ ᱧᱟᱢ ᱠᱮᱫᱟ? ᱵᱟᱝ, ᱴᱟᱠᱟ ᱫᱚ ᱵᱟᱝ᱾ ᱛᱚᱵᱮ? ᱚᱱᱟ ᱟᱞᱟᱝᱟᱜ ᱵᱟᱸᱫᱽ ᱞᱟᱛᱟᱨ ᱨᱮᱭᱟᱜ ᱵᱟᱠᱲᱟ ᱜᱮ᱾ ᱦᱟᱥᱟ ᱡᱟᱭᱜᱟᱢ ᱮᱢ ᱠᱟᱫᱮᱭᱟ? ᱦᱳᱭ᱾ ᱟᱢ ᱫᱚ ᱱᱤᱪᱩ ᱦᱚᱲ ᱠᱟᱱᱟᱢ ᱛᱚ᱾ ᱟᱢ ᱫᱚ ᱦᱟᱥᱟ ᱡᱟᱭᱜᱟ ᱫᱚ ᱪᱮᱫᱟᱜ ᱮᱢ ᱮᱢᱟᱭ ᱠᱟᱱᱟ? ᱮᱢᱟᱭ ᱵᱟᱝᱠᱷᱟᱱᱮᱢ ᱪᱤᱠᱟᱹᱭᱟ? ᱡᱟᱦᱟᱸ ᱨᱮᱜᱮ ᱧᱟᱢ ᱢᱮᱭᱟ, ᱠᱷᱟᱹᱞᱤ ᱦᱩᱭ ᱜᱷᱮᱱᱮᱨ ᱜᱷᱮᱱᱮᱨ᱾ ᱮ ᱜᱚ, ᱦᱟᱥᱟ ᱡᱟᱭᱜᱟ ᱵᱟᱝ ᱮᱢ ᱠᱟᱛᱮ, ᱠᱟᱹᱢᱤ ᱠᱟᱛᱮ ᱜᱮᱛᱚ ᱫᱮᱱᱟ ᱫᱚᱞᱟᱝ ᱦᱟᱞᱟ ᱠᱮᱛᱟᱭᱟ ᱥᱮ? ᱩᱱᱤᱭ ᱢᱮᱱ ᱠᱮᱫᱟ, ᱦᱟᱥᱟ ᱡᱟᱭᱜᱟ ᱫᱚ ᱟᱭᱟᱜ ᱧᱩᱛᱩᱢ ᱛᱮ ᱢᱮᱱᱟᱜ ᱨᱮᱦᱚᱸ, ᱟᱡ ᱵᱟᱧᱪᱟᱣ ᱛᱟᱦᱮᱱ ᱵᱷᱳᱨ ᱫᱚ ᱟᱞᱟᱝ ᱜᱮ ᱵᱷᱟᱜᱽ ᱛᱮᱭ ᱪᱟᱥ ᱦᱚᱪᱚᱣᱟᱞᱟᱝᱟ᱾ ᱚ, ᱛᱚᱵᱮ ᱛᱚ ᱱᱟᱯᱟᱭ ᱠᱟᱛᱷᱟ ᱜᱮ᱾ ᱥᱟᱱᱟᱢ ᱞᱮᱠᱟᱱᱟᱜ ᱫᱮᱱᱟ ᱠᱷᱚᱱᱤᱧ ᱞᱟᱲᱟ ᱫᱩᱜ ᱟᱠᱟᱱᱟ᱾ ᱟᱫᱚ ᱪᱮᱫ ᱡᱟᱞᱟ ᱦᱚᱸ ᱵᱟᱹᱱᱩᱜᱼᱟ᱾ ᱱᱮᱥ ᱥᱚᱦᱨᱟᱭ ᱨᱮᱢᱟ ᱪᱮᱫ ᱦᱚᱸ ᱵᱟᱹᱧ ᱠᱤᱨᱤᱧ ᱫᱟᱲᱮᱭᱟᱫ ᱢᱮᱭᱟ᱾ ᱠᱟᱞᱚᱢ ᱫᱚ ᱞᱩᱢᱟᱹᱝ ᱥᱟᱹᱲᱤᱧ ᱠᱤᱨᱤᱧ ᱟᱢᱟ᱾ ᱪᱷᱤ ᱜᱚ, ᱞᱚᱵ ᱟᱞᱚᱢ ᱩᱫᱩᱜ ᱟᱹᱧᱟ᱾ ᱤᱧ ᱫᱚ ᱯᱩᱨᱟᱹ ᱡᱚᱢ ᱯᱩᱨᱟᱹᱣ ᱛᱤᱧ ᱢᱮ, ᱤᱱᱟᱹ ᱛᱮᱜᱮ ᱦᱩᱭᱩᱜ ᱛᱤᱧᱟ᱾ ᱚᱱᱟ ᱵᱮᱜᱚᱨ ᱟᱫᱚ ᱪᱮᱫ ᱦᱚᱸ ᱵᱟᱹᱧ ᱠᱷᱚᱡᱚᱜ ᱠᱟᱱᱟ ᱜᱚ᱾ ᱵᱟᱝ, ᱵᱟᱝ, ᱡᱚᱢ ᱧᱩ ᱛᱮᱫᱚ ᱟᱫᱚ ᱵᱟᱹᱧ ᱠᱚᱥᱴᱚ ᱦᱚᱪᱚ ᱢᱮᱭᱟ᱾ ᱟᱪᱪᱷᱟ, ᱛᱟᱹᱭ ᱜᱮ ᱦᱩᱭ ᱦᱚᱪᱚᱣᱟᱱ᱾ ᱮ ᱜᱚ, ᱛᱤᱠᱤᱱ ᱪᱟᱵᱟᱭᱮᱱᱟ, ᱪᱚᱞᱚ ᱞᱟᱝ ᱪᱟᱞᱟᱣ ᱜᱚᱫ ᱞᱮᱱ ᱜᱮ᱾ ᱪᱮᱴᱷᱟ ᱧᱚᱜ ᱮᱢ ᱟᱹᱭᱠᱟᱹᱣᱮᱫᱼᱟ ᱛᱚ? ᱦᱮᱸ ᱜᱚ, ᱱᱤᱛᱚᱜ ᱫᱚ ᱪᱮᱴᱷᱟ ᱧᱚᱜ ᱜᱤᱧ ᱟᱹᱭᱠᱟᱹᱣ ᱮᱫᱟ᱾ ᱟᱪᱪᱷᱟ, ᱟᱪᱪᱷᱟ, ᱪᱚᱞᱚ ᱛᱚᱵᱮ᱾ ᱡᱚᱭ ᱜᱩᱨᱩ, ᱡᱚᱭ ᱜᱩᱨᱩ᱾ ᱤᱧ ᱧᱮᱞ ᱛᱮᱵᱮᱱ ᱞᱟᱡᱟᱣ ᱮᱱᱟ ᱥᱮ ᱪᱮᱛᱟ? ᱫᱟᱹᱲᱮᱫ ᱠᱟᱱ ᱫᱚᱵᱮᱱ᱾ ᱵᱟᱝ ᱵᱟᱹᱵᱩ, ᱞᱟᱡᱟᱣ ᱵᱚᱛᱚᱨ ᱨᱮᱭᱟᱜ ᱫᱚ ᱪᱮᱫ ᱦᱚᱸ ᱵᱟᱝ᱾ ᱵᱮᱲᱟᱭ ᱛᱤᱠᱤᱱ ᱜᱚᱫᱚᱜ ᱠᱟᱱᱟ ᱛᱚ, ᱦᱟᱹᱭ ᱯᱷᱟᱹᱭ ᱠᱟᱹᱢᱤ ᱞᱤᱧ ᱪᱟᱞᱟᱜ ᱠᱟᱱᱟ᱾ ᱟᱪᱪᱷᱟ, ᱟᱵᱮᱱᱟᱜ ᱚᱲᱟᱜ ᱨᱮᱫᱚ ᱟᱨ ᱡᱟᱦᱟᱸᱭ ᱦᱮᱱᱟᱜ ᱠᱚᱣᱟ ᱥᱮ ᱪᱮᱛᱟ? ᱵᱟᱝ, ᱵᱟᱝ, ᱚᱲᱟᱜ ᱨᱮᱢᱟ ᱚᱠᱚᱭ ᱜᱮ ᱵᱟᱹᱱᱩᱜ ᱠᱚᱣᱟ᱾ ᱚ, ᱵᱷᱟᱹᱜᱤ ᱟᱠᱟᱱᱟ᱾ ᱛᱟᱦᱞᱮ ᱱᱚᱰᱮ ᱜᱤᱧ ᱞᱟᱹᱭ ᱟᱵᱮᱱ ᱜᱮ, ᱟᱵᱮᱱ ᱴᱷᱮᱱ ᱜᱤᱧ ᱦᱤᱡᱩᱜ ᱠᱟᱱ ᱛᱟᱦᱮᱸᱜᱼᱟ᱾ ᱪᱮᱫ ᱠᱟᱱᱟ ᱵᱟᱹᱵᱩ? ᱟᱵᱮᱱᱟᱜ ᱛᱚ ᱴᱮᱠᱥ ᱵᱟᱹᱠᱤ ᱢᱮᱱᱟᱜᱼᱟ᱾ ᱴᱮᱠᱥ? ᱪᱮᱫ ᱴᱮᱠᱥ ᱵᱟᱹᱵᱩ? ᱟᱨ ᱮᱱ ᱦᱤᱞᱳᱜ ᱮᱢ ᱤᱫᱤ ᱠᱮᱫ ᱫᱚ? ᱤᱧ ᱢᱟᱢᱟ ᱜᱤᱫᱽᱨᱟᱹ ᱵᱮᱱ ᱵᱟᱯᱞᱟ ᱠᱮᱫᱮᱭᱟ, ᱚᱱᱟ ᱜᱤᱫᱽᱨᱟᱹ ᱵᱟᱯᱞᱟ ᱨᱮᱭᱟᱜ ᱴᱮᱠᱥ᱾ ᱟᱨ ᱪᱮᱫ ᱴᱮᱠᱥ ᱵᱟᱹᱠᱤ ᱢᱮᱱᱟᱜ ᱛᱟᱹᱞᱤᱧᱟ ᱵᱟᱹᱵᱩ? ᱦᱮᱸ, ᱴᱮᱠᱥ ᱢᱮᱱᱟᱜᱼᱟ᱾ ᱚᱱᱟ ᱫᱚ ᱦᱩᱭᱩᱜ ᱠᱟᱱᱟ ᱪᱚᱣᱠᱤᱫᱟᱨᱤ ᱴᱮᱠᱥ᱾ ᱩᱦᱩᱸ, ᱵᱟᱝ ᱛᱚ, ᱟᱞᱮ ᱛᱚ ᱱᱚᱣᱟ ᱵᱟᱝᱞᱮ ᱮᱢᱟ᱾ ᱵᱟᱝ ᱯᱮ ᱮᱢᱟ ᱢᱟᱱᱮ? ᱥᱮᱫᱟᱭ ᱵᱤᱫᱟᱹᱞ ᱠᱷᱚᱱ ᱱᱚᱣᱟ ᱮᱞᱟᱠᱟ ᱨᱮᱱ ᱦᱚᱲ ᱡᱚᱛᱚ ᱠᱚ ᱮᱢ ᱟᱹᱜᱩᱭᱮᱫᱟ᱾ ᱟᱢ ᱱᱟᱦᱟᱜ ᱜᱤᱫᱽᱨᱟᱹ ᱱᱚᱣᱟ ᱠᱟᱛᱷᱟᱢ ᱢᱮᱱ ᱮᱫᱟ, ᱴᱮᱠᱥ ᱵᱟᱹᱧ ᱮᱢᱟ᱾ ᱪᱚᱣᱠᱤᱫᱟᱨᱤ ᱴᱮᱠᱥ ᱫᱚ ᱞᱟᱜᱟᱣ ᱢᱮ ᱜᱮᱭᱟ᱾ ᱵᱟᱝ, ᱵᱟᱝ, ᱟᱞᱮ ᱫᱚ ᱵᱟᱝᱞᱮ ᱮᱢᱟ᱾ ᱦᱮᱸ, ᱵᱟᱝ ᱯᱮ ᱮᱢᱟ ᱢᱟᱱᱮ? ᱟᱢ ᱫᱚ ᱨᱮᱸᱜᱮᱡ ᱦᱚᱲ, ᱟᱢᱟᱜ ᱠᱷᱮᱛ ᱦᱟᱥᱟ ᱡᱩᱫᱤ ᱡᱚᱛᱚ ᱫᱚᱠᱷᱚᱞᱚᱜ ᱛᱟᱢᱟ? ᱡᱟᱦᱟᱸ ᱜᱮ ᱦᱩᱭ ᱦᱚᱪᱚᱱ, ᱟᱞᱮ ᱫᱚ ᱟᱫᱚ ᱪᱮᱫ ᱠᱷᱟᱡᱽᱱᱟ ᱜᱮ ᱵᱟᱝᱞᱮ ᱮᱢᱟ᱾ ᱵᱟᱝ ᱯᱮ ᱮᱢᱟ ᱢᱟᱱᱮ? ᱵᱷᱟᱹᱜᱤ ᱴᱷᱤᱠ ᱛᱮ ᱵᱩᱡᱷᱟᱹᱣ ᱢᱮ, ᱟᱢᱟᱜ ᱚᱱᱟ ᱨᱚᱦᱚᱭ ᱦᱟᱥᱟ ᱦᱚᱸ ᱡᱩᱫᱤᱧ ᱫᱚᱠᱷᱚᱞ ᱛᱟᱢᱟ? ᱦᱮᱸ, ᱦᱮᱸ, ᱫᱟᱲᱮᱭᱟᱜ ᱠᱷᱟᱱᱮᱢ ᱫᱚᱠᱷᱚᱞ ᱛᱤᱧ ᱢᱮ᱾ ᱴᱷᱤᱠ ᱜᱮᱭᱟ, ᱢᱮᱫ ᱯᱮᱨᱮᱡ ᱧᱮᱞ ᱡᱚᱝ ᱢᱮ, ᱟᱨ ᱫᱟᱲᱮ ᱱᱟᱭ ᱟᱲᱮ ᱫᱚᱫᱚᱱ ᱠᱟᱱᱟ᱾ ᱮᱢᱚᱜ ᱮᱢ ᱨᱮᱵᱮᱱ ᱠᱚᱜ ᱠᱮᱭᱟ ᱛᱚ ᱜᱚ᱾ ᱪᱮᱫᱟᱜ ᱩᱱᱤ ᱥᱟᱶ ᱫᱚᱢ ᱠᱷᱟᱹᱯᱟᱹᱨᱤᱜ ᱠᱟᱱᱟ ᱢᱟᱥᱮ? ᱡᱩᱫᱤ ᱡᱟᱦᱟᱱᱟᱜ ᱮ ᱡᱟᱦᱟᱸ ᱞᱮᱠᱟ ᱞᱮᱠᱷᱟᱱ? ᱪᱮᱫ ᱟᱫᱚᱭ ᱪᱤᱠᱟᱹᱭ ᱛᱟᱞᱟᱝᱟ? ᱟᱸᱡᱚᱢ ᱠᱮᱫ ᱜᱮᱭᱟᱢ ᱛᱚ, ᱪᱮᱫ ᱛᱮᱭ ᱫᱷᱚᱢᱠᱟᱣ ᱦᱚᱴᱚ ᱠᱟᱜ ᱞᱟᱝᱟ ᱯᱟᱞᱮᱱ᱾ ᱵᱚᱛᱚᱨᱚᱜ ᱨᱮᱭᱟᱜ ᱫᱚ ᱪᱮᱫ ᱦᱚᱸ ᱵᱟᱹᱱᱩᱜᱼᱟ᱾ ᱩᱱᱤ ᱠᱟᱥᱤᱥᱥᱚᱨ ᱪᱚᱠᱨᱚᱵᱚᱨᱛᱤ ᱢᱮᱱᱟᱭᱟ᱾ ᱩᱱᱤ ᱫᱚ ᱚᱠᱚᱭ ᱠᱟᱱᱟᱭ? ᱩᱱᱤ ᱫᱚ ᱱᱚᱣᱟ ᱮᱞᱟᱠᱟ ᱨᱮᱱ ᱞᱟᱲᱟᱣᱱᱟ ᱨᱮᱱ ᱢᱤᱫ ᱟᱹᱭᱩᱨᱤᱡ ᱠᱟᱱᱟᱭ᱾ ᱢᱚᱦᱟᱛᱢᱟ ᱜᱟᱱᱫᱷᱤᱭᱟᱜ ᱦᱚᱦᱚ ᱛᱮ ᱩᱱᱤ ᱫᱚ ᱞᱟᱲᱟᱣᱱᱟ ᱨᱮ ᱯᱷᱮᱰ ᱟᱠᱟᱱᱟ᱾ ᱟᱨ ᱟᱵᱚ ᱥᱟᱱᱛᱟᱲ ᱥᱟᱶᱛᱟ ᱨᱮ ᱩᱱᱤ ᱫᱚ ᱥᱚᱱᱱᱟᱥᱤ ᱵᱟᱵᱟ ᱢᱮᱱᱛᱮ ᱵᱚᱱ ᱩᱨᱩᱢ ᱠᱚᱣᱟ᱾ ᱚ, ᱟᱫᱚ ᱦᱮᱸ ᱜᱚ, ᱩᱱᱤ ᱫᱚ ᱟᱞᱟᱝ ᱮ ᱵᱟᱧᱪᱟᱣ ᱫᱟᱲᱮᱭᱟᱞᱟᱝᱟᱭ ᱛᱚ? ᱦᱳᱭ, ᱩᱱᱤ ᱫᱚ ᱟᱵᱚᱣᱟᱜ ᱦᱟᱥᱟ ᱡᱟᱭᱜᱟ ᱟᱨ ᱤᱝᱨᱮᱡᱽ ᱥᱚᱨᱠᱟᱨᱟᱜ ᱱᱟᱦᱟᱪᱟᱨ ᱵᱤᱨᱩᱫᱽ ᱨᱮ ᱥᱤᱧ ᱧᱤᱫᱟᱹ ᱞᱟᱹᱲᱦᱟᱹᱭ ᱟᱠᱟᱫ ᱜᱮ ᱢᱮᱱᱟᱭᱟ᱾ ᱚ, ᱛᱟᱦᱞᱮ ᱛᱚ ᱜᱚ, ᱵᱚᱛᱚᱨ ᱨᱮᱱᱟᱜ ᱪᱮᱫ ᱦᱚᱸ ᱵᱟᱹᱱᱩᱜᱼᱟ᱾ ᱵᱟᱝ, ᱵᱟᱝ, ᱵᱚᱛᱚᱨ ᱨᱮᱭᱟᱜ ᱫᱚ ᱪᱮᱫ ᱵᱟᱹᱱᱩᱜᱼᱟ᱾ ᱢᱟ ᱥᱮ ᱧᱮᱞᱮ ᱢᱮ, ᱦᱟᱹᱱᱤ ᱵᱮᱲᱟ ᱢᱟᱭ ᱛᱤᱠᱤᱱ ᱜᱚᱫᱚᱜ ᱠᱟᱱᱟ᱾ ᱪᱚᱞᱚ, ᱪᱚᱞᱚ, ᱵᱩᱫᱤ ᱡᱟᱹᱱᱤᱡ ᱮ ᱥᱤ ᱥᱟᱹᱛ ᱠᱮᱫᱟ᱾ ᱥᱟᱹᱨᱤ ᱜᱮ ᱜᱚ, ᱪᱚᱞᱚ, ᱪᱚᱞᱚ, ᱪᱟᱞᱟᱣ ᱜᱚᱫᱚᱜ ᱟᱞᱟᱝ᱾ ᱦᱮᱸ, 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 ᱪᱚᱞᱚ᱾ ᱱᱤᱭᱟᱹ ᱠᱚᱭᱮᱠ ᱵᱚᱪᱷᱚᱨ ᱛᱮ ᱟᱹᱰᱤ ᱠᱤᱪᱷᱩ ᱧᱮᱞ ᱠᱮᱫᱟ᱾ ᱟᱫᱚ ᱛᱤᱨᱮ ᱵᱟᱹᱧ ᱛᱟᱦᱮᱸ ᱫᱟᱲᱮᱭᱟᱜ ᱠᱟᱱᱟ ᱫᱮᱵᱩ᱾ ᱠᱟᱹᱣᱰᱤ ᱫᱟᱲᱮ ᱛᱮᱵᱚᱱ ᱞᱟᱵᱟᱲ ᱜᱮᱭᱟ, ᱡᱩᱢᱤᱫ ᱛᱮᱵᱚᱱ ᱮᱛᱚᱢᱟ᱾ ᱦᱚᱲᱢᱚ ᱨᱮ ᱞᱚᱞᱚ ᱢᱟᱭᱟᱢ ᱦᱮᱰᱮᱡᱚᱜ ᱠᱟᱱ ᱨᱮᱦᱚᱸ ᱚᱠᱚᱭ ᱮᱛᱚᱢ ᱞᱟᱦᱟ ᱡᱩᱛᱩᱫᱟ? ᱠᱟᱛᱷᱟ ᱫᱚ ᱴᱷᱤᱠ ᱜᱮᱢ ᱞᱟᱹᱭ ᱮᱫᱟ᱾ ᱱᱚᱣᱟ ᱮᱞᱟᱠᱟ ᱨᱮᱱ ᱢᱟᱹᱱᱢᱤ ᱫᱚ ᱡᱟᱹᱱᱤᱡ ᱪᱟᱸᱫᱚ ᱵᱚᱸᱜᱟ ᱚᱵᱷᱤᱥᱟᱯ ᱛᱮᱠᱚ ᱡᱟᱱᱟᱢ ᱟᱠᱟᱱᱟ᱾ ᱵᱟᱹᱱᱩᱜ ᱛᱟᱠᱚᱣᱟ ᱚᱞᱚᱜ ᱯᱟᱲᱦᱟᱣ ᱨᱮᱭᱟᱜ ᱫᱟᱣ, ᱵᱟᱝ ᱢᱮᱱᱟᱜ ᱛᱟᱠᱚ ᱢᱟᱹᱱᱟᱱ ᱢᱟᱹᱱᱢᱤ ᱞᱮᱠᱟ ᱵᱟᱧᱪᱟᱣ ᱨᱮᱭᱟᱜ ᱟᱹᱭᱫᱟᱹᱨ᱾ ᱟᱹᱛᱷᱟᱹᱱ ᱢᱟᱹᱱᱢᱤᱭᱟᱜ ᱚᱲᱟᱜ ᱨᱮ ᱵᱟᱝ ᱡᱩᱴᱟᱹᱜ ᱠᱟᱱ ᱛᱟᱠᱚᱣᱟ ᱡᱚᱢ, ᱥᱤᱸᱜᱟᱹᱲ ᱛᱚᱨᱟ ᱵᱟᱝ ᱡᱩᱞᱩᱜ ᱠᱟᱱ ᱛᱟᱠᱚᱣᱟ ᱰᱤᱵᱟᱹ ᱢᱟᱨᱥᱟᱞ, ᱥᱮᱨᱢᱟ ᱡᱟᱹᱲᱤ ᱛᱮ ᱠᱷᱮᱠᱨᱮ ᱠᱟᱱᱟ ᱵᱩᱥᱩᱵ ᱥᱟᱛᱮ᱾ ᱱᱩᱠᱩ ᱠᱤ ᱛᱤᱥ ᱦᱚᱸ ᱢᱟᱹᱱᱟᱱ ᱢᱟᱹᱱᱢᱤ ᱞᱮᱠᱟ ᱵᱟᱧᱪᱟᱣ ᱨᱮᱭᱟᱜ ᱟᱹᱭᱫᱟᱹᱨ ᱵᱟᱝ ᱠᱚ ᱧᱟᱢᱟ? ᱱᱚᱣᱟ ᱠᱚ ᱠᱟᱛᱷᱟ ᱟᱢᱮᱢ ᱩᱭᱦᱟᱹᱨᱟ ᱡᱤᱛᱩᱫᱟ? ᱩᱭᱦᱟᱹᱨᱮᱭᱟ ᱫᱮᱵᱩ, ᱢᱮᱱᱠᱷᱟᱱ ᱪᱮᱫ ᱟᱸᱥ ᱨᱮᱭᱟᱜ ᱟᱨᱥᱟᱞ ᱜᱮ ᱵᱟᱹᱧ ᱧᱟᱢ ᱟᱠᱟᱫᱟ᱾ ᱱᱚᱣᱟ ᱤᱫᱤ ᱠᱟᱛᱮ ᱢᱤᱫ ᱵᱟᱨ ᱦᱚᱲ ᱥᱟᱞᱟᱜ ᱤᱧ ᱨᱚᱯᱚᱲ ᱠᱟᱱᱟ, ᱠᱩᱞᱤ ᱟᱠᱟᱫ ᱠᱚᱣᱟᱹᱧ, ᱪᱮᱫᱟᱜ ᱵᱟᱹᱱᱩᱜ ᱛᱟᱯᱮᱭᱟ ᱠᱷᱮᱛ ᱦᱟᱥᱟ? ᱪᱮᱫᱟᱜ ᱢᱤᱫ ᱨᱩᱛᱤ ᱠᱩᱲᱟᱹᱭ ᱛᱮ ᱥᱤᱧ ᱧᱤᱫᱟᱹ ᱯᱮ ᱠᱷᱟᱴᱟᱜ ᱠᱟᱱᱟ ᱩᱱᱠᱩ ᱡᱚᱢᱤᱫᱟᱨ ᱠᱚᱣᱟᱜ ᱚᱲᱟᱜ ᱨᱮ? ᱪᱮᱫᱟᱜ ᱟᱯᱮᱭᱟᱜ ᱨᱚᱦᱚᱭ ᱠᱷᱮᱛ ᱠᱷᱚᱱ ᱠᱚ ᱞᱟᱜᱟᱭᱮᱫ ᱯᱮᱭᱟ? ᱪᱮᱫᱟᱜ ᱟᱯᱮ ᱵᱟᱝ ᱯᱮ ᱨᱚᱲ ᱨᱩᱣᱟᱹᱲ ᱮᱫᱟ? ᱪᱮᱫ ᱛᱮᱞᱟ ᱠᱚ ᱮᱢ ᱠᱮᱫᱟ ᱩᱱᱠᱩ? ᱩᱱᱠᱩ ᱠᱚ ᱛᱮᱞᱟ ᱠᱮᱫᱟ, ᱵᱟᱝᱢᱟ ᱱᱚᱣᱟ ᱫᱚ ᱢᱚᱞᱚᱝ ᱨᱮᱭᱟᱜ ᱞᱤᱠᱷᱚᱱ᱾ ᱟᱹᱰᱤ ᱦᱟᱦᱟᱲᱟᱭᱟ, ᱛᱮᱦᱮᱧ ᱵᱤᱝᱥᱚ ᱥᱚᱛᱟᱵᱫᱤ ᱨᱮᱱ ᱢᱟᱹᱱᱢᱤ ᱦᱩᱭ ᱠᱟᱛᱮ ᱠᱚ ᱞᱟᱹᱭ ᱫᱟᱲᱮᱭᱟᱜ ᱠᱟᱱᱟ ᱢᱚᱞᱚᱝ ᱨᱮᱭᱟᱜ ᱞᱤᱠᱷᱚᱱ᱾ ᱢᱚᱱᱮ ᱦᱩᱭᱩᱜ ᱠᱟᱱᱟ ᱢᱩᱨᱩᱠ ᱜᱮ ᱡᱟᱹᱱᱤᱡ ᱵᱟᱝ ᱵᱟᱰᱟᱭ ᱨᱮᱱᱟᱜ ᱠᱟᱨᱚᱱ ᱫᱚ᱾ ᱠᱟᱛᱷᱟ ᱫᱚ ᱴᱷᱤᱠ ᱜᱮᱢ ᱞᱟᱹᱭ ᱮᱫᱟ᱾ ᱢᱤᱫᱴᱟᱝ ᱢᱤᱫᱩᱱ ᱨᱮᱭᱟᱜ ᱠᱟᱛᱷᱟ ᱤᱧᱟᱹᱜ ᱱᱤᱛ ᱦᱚᱸ ᱩᱭᱦᱟᱹᱨ ᱢᱮᱱᱟᱜ ᱟᱠᱟᱫ ᱜᱮᱭᱟ᱾ ᱚᱸᱰᱮᱱᱟᱜ ᱠᱟᱛᱷᱟᱧ ᱥᱟᱵ ᱨᱟᱠᱟᱵ ᱟᱢ ᱠᱷᱟᱱ ᱟᱢᱮᱢ ᱵᱩᱡᱽ ᱫᱟᱲᱮᱭᱟᱜᱼᱟ ᱢᱟᱹᱱᱢᱤ ᱢᱩᱫᱽᱨᱮ ᱛᱤᱱᱟᱹᱜ ᱯᱷᱟᱨᱟᱠ ᱢᱮᱱᱟᱜ ᱟᱠᱟᱫᱟ᱾ ᱪᱮᱫ ᱠᱟᱛᱷᱟ ᱡᱤᱛᱩᱫᱟ? ᱥᱟᱦᱟᱨ ᱱᱟᱜᱟᱨ ᱨᱮᱱ ᱢᱤᱫ ᱜᱟᱫᱮᱞ ᱢᱟᱹᱱᱢᱤ ᱱᱟᱯᱟᱭ ᱥᱟᱡᱽ ᱯᱳᱥᱟᱠ ᱦᱚᱨᱚᱜ ᱠᱟᱛᱮ ᱚᱱᱟ ᱥᱟᱡᱟᱣ ᱢᱚᱧᱪᱚ ᱪᱮᱛᱟᱱ ᱨᱮ ᱨᱮᱸᱜᱮᱡ ᱱᱟᱪᱟᱨ ᱢᱟᱹᱱᱢᱤᱭᱟᱜ ᱫᱩᱠ ᱫᱚᱥᱟ ᱨᱮᱭᱟᱜ ᱠᱟᱛᱷᱟ ᱠᱚ ᱨᱚᱲᱮᱫᱼᱟ᱾ ᱤᱧᱟᱹᱜ ᱯᱟᱹᱛᱭᱟᱹᱣ ᱢᱮᱱᱟᱜ ᱟᱠᱟᱫᱟ, ᱩᱱᱠᱩ ᱫᱚ ᱛᱤᱥ ᱦᱚᱸ ᱟᱛᱳ ᱴᱚᱞᱟ ᱫᱚ ᱵᱟᱝ ᱠᱚ ᱧᱮᱞ ᱟᱠᱟᱫᱟ, ᱥᱮ ᱨᱮᱸᱜᱮᱡ ᱱᱟᱪᱟᱨ ᱢᱟᱹᱱᱢᱤ ᱦᱚᱸ ᱵᱟᱝ ᱠᱚ ᱧᱮᱞ ᱟᱠᱟᱫ ᱠᱚᱣᱟ᱾ ᱟᱹᱰᱤ ᱡᱚᱛᱷᱟᱛ ᱠᱟᱛᱷᱟ ᱜᱮᱢ ᱞᱟᱹᱭ ᱠᱮᱫᱟ ᱡᱤᱛᱩ ᱫᱟ᱾ ᱚᱱᱟ ᱢᱤᱫᱩᱱ ᱨᱮᱭᱟᱜ ᱠᱟᱛᱷᱟ ᱟᱨ ᱢᱤᱫᱴᱟᱝ ᱱᱤᱛ ᱦᱚᱸ ᱤᱧᱟᱹᱜ ᱩᱭᱦᱟᱹᱨ ᱨᱮᱜᱮ ᱢᱮᱱᱟᱜ ᱟᱠᱟᱫᱟᱭᱟ᱾ ᱞᱟᱹᱭ ᱢᱮ ᱡᱤᱛᱩ ᱫᱟ᱾ ᱚᱱᱟ ᱢᱤᱫᱩᱱ ᱨᱮ ᱢᱤᱫᱴᱟᱝ ᱜᱟᱫᱮᱞ ᱟᱹᱜᱩᱣᱟᱹᱱ ᱩᱱᱤ ᱨᱮᱸᱜᱮᱡ ᱦᱚᱲᱟᱜ ᱫᱩᱠ ᱫᱚᱥᱟ ᱟᱛᱮ ᱨᱚᱲᱮ ᱮᱛᱚᱦᱚᱵ ᱠᱮᱫᱟ ᱟᱨ ᱢᱩᱪᱟᱹᱫ ᱨᱮ ᱞᱟᱹᱭ ᱦᱚᱴᱚ ᱠᱟᱫᱟ, "ᱤᱧ ᱫᱚ ᱪᱚᱴ ᱪᱟᱸᱫᱚ ᱴᱷᱮᱱᱤᱧ ᱱᱮᱦᱚᱨᱚᱜ ᱠᱟᱱᱟ, ᱤᱧᱟᱹᱜ ᱫᱚᱥᱟᱨ ᱡᱚᱱᱚᱢ ᱨᱮ ᱨᱮᱸᱜᱮᱡ ᱚᱲᱟᱜ ᱨᱮ ᱡᱚᱱᱚᱢ ᱦᱩᱭᱩᱜ ᱛᱤᱧ ᱢᱟ᱾" ᱚᱱᱟ ᱛᱟᱭᱚᱢ? ᱫᱤᱥᱩᱣᱟᱹ ᱠᱚ ᱛᱤ ᱛᱷᱟᱭᱚ ᱠᱟᱛᱮ ᱠᱚ ᱟᱸᱫᱳᱲ ᱠᱮᱫᱟ᱾ ᱤᱧ ᱦᱚᱸ ᱛᱤ ᱛᱷᱟᱭᱚ ᱠᱟᱛᱮ ᱫᱤᱞ ᱫᱟᱲᱮᱧ ᱪᱟᱞ ᱟᱫᱮᱭᱟ᱾ ᱛᱟᱭᱚᱢ ᱛᱮ ᱠᱷᱚᱵᱚᱨᱤᱧ ᱧᱟᱢ ᱠᱮᱫᱟ, ᱩᱱᱤ ᱫᱚ ᱢᱤᱫ ᱡᱚᱢᱤᱫᱟᱨ ᱚᱲᱟᱜ ᱨᱮᱱ ᱦᱚᱯᱚᱱ ᱠᱟᱱᱟᱭ᱾ ᱡᱚᱢᱤᱫᱟᱨ ᱚᱲᱟᱜ ᱨᱮᱱ ᱦᱚᱯᱚᱱ ᱨᱮᱸᱜᱮᱡ ᱚᱲᱟᱜ ᱨᱮ ᱡᱟᱱᱟᱢ ᱮ ᱠᱷᱚᱡᱚᱜ ᱠᱟᱱᱟ? ᱭᱟ, ᱱᱚᱣᱟ ᱫᱚ ᱚᱵᱷᱤᱱᱚᱭ ᱠᱟᱱᱟ, ᱢᱟᱹᱱᱢᱤ ᱵᱩᱞᱟᱹᱣ ᱨᱮᱭᱟᱜ ᱠᱟᱭᱫᱟ ᱠᱟᱱᱟ᱾ ᱠᱩᱞᱤ ᱞᱟᱹᱠᱛᱤ ᱛᱟᱦᱮᱸ ᱠᱟᱱ ᱛᱟᱢᱟ ᱡᱤᱛᱩ ᱫᱟ, ᱛᱤᱱᱟᱹᱜ ᱨᱮᱸᱜᱮᱡ ᱱᱟᱪᱟᱨ ᱢᱟᱹᱱᱢᱤ ᱧᱮᱞ ᱟᱠᱟᱫ ᱠᱚᱣᱟ ᱢᱮᱱᱛᱮ᱾ ᱧᱟᱢ ᱞᱮᱠᱷᱟᱱᱤᱧ ᱠᱩᱞᱤ ᱠᱮᱭᱟ, ᱡᱟᱦᱟᱸᱭ ᱢᱟᱹᱱᱢᱤᱭᱟᱜ ᱠᱚᱲᱟᱢ ᱨᱮᱭᱟᱜ ᱢᱟᱭᱟᱢ ᱛᱮ ᱛᱮᱭᱟᱨ ᱟᱠᱟᱱᱟ ᱥᱟᱦᱟᱨ ᱱᱟᱜᱟᱨ, ᱡᱟᱦᱟᱸᱭ ᱢᱟᱹᱱᱢᱤᱭᱟᱜ ᱠᱚᱲᱟᱢ ᱨᱮᱭᱟᱜ ᱢᱟᱭᱟᱢ ᱛᱮ ᱛᱮᱭᱟᱨ ᱟᱠᱟᱱᱟ ᱠᱷᱮᱛ ᱵᱟᱹᱫᱽ, ᱩᱱᱠᱩ ᱛᱮᱦᱮᱧ ᱞᱟᱧᱪᱤᱛᱚ ᱵᱚᱧᱪᱤᱛᱚ ᱱᱟᱦᱟᱪᱟᱨ ᱦᱚᱪᱚᱜ ᱠᱟᱱᱟ ᱠᱚ᱾ ᱩᱱᱠᱩ ᱞᱟᱹᱜᱤᱫ ᱡᱟᱦᱟᱱᱟᱜ ᱪᱤᱠᱟᱹ ᱦᱩᱭᱩᱜᱼᱟ ᱫᱮᱵᱩ, ᱟᱨ ᱵᱟᱝᱠᱷᱟᱱ ᱟᱜᱟᱢ ᱫᱤᱱ ᱨᱮ ᱱᱚᱣᱟ ᱫᱷᱟᱹᱨᱛᱤ ᱵᱟᱭ ᱤᱠᱟᱹ ᱵᱚᱱᱟ᱾ ᱢᱤᱪᱷᱟᱹᱜᱼᱟ ᱵᱟᱵᱟ ᱛᱤᱞᱠᱟᱹ ᱦᱩᱞ, ᱢᱤᱪᱷᱟᱹᱜᱼᱟ ᱵᱤᱨᱥᱟ ᱢᱩᱱᱰᱟ ᱦᱩᱞ, ᱢᱤᱪᱷᱟᱹᱜᱼᱟ ᱥᱤᱫᱩ ᱠᱟᱹᱱᱩᱣᱟᱜ 1855 ᱥᱟᱞ ᱚᱱᱟ ᱢᱤᱫᱩᱱ ᱴᱟᱺᱰᱤ ᱨᱮᱭᱟᱜ ᱦᱩᱞᱥᱟᱹᱭ ᱟᱲᱟᱝ᱾ ᱦᱮᱸ ᱡᱤᱛᱩ ᱫᱟ, ᱱᱩᱠᱩ ᱨᱮᱸᱜᱮᱡ ᱱᱟᱪᱟᱨ ᱢᱟᱹᱱᱢᱤ ᱨᱚᱰᱚᱡ ᱠᱚᱪᱞᱚᱱ ᱦᱚᱪᱚᱜ ᱠᱟᱱᱟ ᱠᱚ᱾ ᱱᱩᱠᱩ ᱫᱩᱜ ᱫᱟᱨᱟᱢ ᱠᱚ ᱞᱟᱹᱜᱤᱫ ᱟᱞᱟᱝ ᱯᱟᱹᱭᱲᱤ ᱞᱟᱦᱟᱭ ᱛᱮᱜᱮ ᱦᱩᱭᱩᱜᱼᱟ, ᱵᱟᱝᱠᱷᱟᱱ ᱢᱮᱫ ᱥᱟᱢᱟᱝ ᱨᱮᱠᱚ ᱮᱲᱮ ᱵᱚᱱᱟ, ᱪᱮᱫ ᱦᱚᱸ ᱵᱟᱝᱵᱚᱱ ᱪᱤᱠᱟᱹ ᱫᱟᱲᱮᱭᱟᱜᱼᱟ, ᱠᱚᱭᱚᱜ ᱨᱮᱜᱮ ᱵᱚᱱ ᱛᱟᱦᱮᱱᱟ᱾ ᱟᱢᱮᱢ ᱞᱟᱦᱟᱜᱼᱟ ᱫᱮᱵᱩ? ᱦᱮᱸ, ᱞᱟᱦᱟᱜ ᱟᱹᱧ᱾ ᱢᱮᱱᱠᱷᱟᱱ ᱟᱢ ᱫᱚ ᱢᱤᱫᱴᱟᱝ ᱯᱟᱹᱴᱷᱩᱣᱟᱹ ᱠᱟᱱᱟᱢ᱾ ᱟᱫᱚ ᱢᱮᱱᱠᱷᱟᱱ ᱠᱟᱛᱷᱟ ᱫᱚ ᱟᱞᱚᱢ ᱞᱟᱹᱭᱟ ᱡᱤᱛᱩ ᱫᱟ᱾ ᱵᱟᱰᱟᱭ ᱫᱚᱦᱚ ᱠᱟᱜ ᱢᱮ ᱡᱤᱛᱩ ᱫᱟ, ᱡᱩᱣᱟᱹᱱ ᱫᱟᱲᱮ ᱜᱮ ᱢᱤᱫᱴᱟᱝ ᱡᱟᱹᱛᱟᱜ ᱫᱤᱥᱚᱢᱟᱜ ᱵᱤᱥᱤ ᱡᱟᱝ᱾ ᱢᱮᱫ ᱥᱟᱢᱟᱝ ᱨᱮ ᱪᱤᱛᱟᱹᱨ ᱡᱷᱟᱞᱠᱟᱜ ᱠᱟᱱᱟ ᱠᱷᱩᱫᱤᱨᱟᱢ ᱵᱚᱥᱩ, ᱟᱥᱚᱯᱷᱟᱠᱩᱞᱞᱟ ᱠᱷᱟᱱ, ᱥᱤᱵᱟᱨᱟᱢ ᱨᱟᱡᱽᱜᱩᱨᱩ, ᱵᱷᱚᱜᱚᱛ ᱥᱤᱝ, ᱱᱩᱠᱩ ᱡᱩᱣᱟᱹᱱ ᱠᱚ, ᱱᱩᱠᱩ ᱡᱩᱣᱟᱹᱱ ᱠᱚ ᱫᱤᱥᱚᱢ ᱯᱷᱩᱨᱜᱟᱹᱞ ᱞᱟᱹᱜᱤᱫ ᱟᱠᱚᱣᱟᱜ ᱡᱤᱣᱤ ᱠᱚ ᱟᱞᱟᱭ ᱠᱟᱫᱟ᱾ ᱛᱚᱵᱮ ᱠᱷᱟᱱ ᱤᱧ ᱛᱮᱦᱮᱧ ᱵᱟᱧᱪᱟᱜ ᱞᱟᱹᱲᱦᱟᱹᱭ ᱨᱮ ᱪᱮᱫᱟᱜ ᱤᱧ ᱛᱟᱭᱚᱢᱚᱜᱼᱟ? ᱛᱚᱵᱮ ᱠᱷᱟᱱ ᱪᱚᱞᱚ, ᱛᱮᱦᱮᱧ ᱠᱷᱚᱱ ᱜᱮᱞᱟᱝ ᱮᱛᱚᱦᱚᱵᱟ ᱱᱟᱪᱟᱨ ᱢᱟᱹᱱᱢᱤ ᱥᱚᱱᱛᱚᱨ ᱠᱟᱹᱢᱤ ᱦᱚᱨᱟ᱾ ᱮᱛᱚᱦᱚᱵᱟᱞᱟᱝ ᱥᱩᱫᱽᱠᱷᱳᱨ ᱢᱚᱦᱟᱡᱚᱱ ᱡᱚᱢᱤᱫᱟᱨ ᱵᱨᱤᱴᱤᱥ ᱥᱟᱥᱚᱱ ᱵᱤᱨᱩᱫᱽ ᱨᱮ ᱵᱟᱧᱪᱟᱜ ᱞᱟᱹᱲᱦᱟᱹᱭ᱾ ᱦᱮᱸ᱾ ᱮ ᱯᱟᱺᱰᱩ, ᱯᱟᱺᱰᱩ, ᱭᱟ, ᱤᱧᱟᱜ ᱠᱷᱮᱛ ᱨᱮᱢ ᱟᱬᱜᱚ ᱟᱠᱟᱱᱟ᱾ ᱨᱟᱠᱟᱵ ᱢᱮ, ᱨᱟᱠᱟᱵ ᱢᱮ, ᱢᱮᱛᱟᱢ ᱠᱟᱹᱱᱟᱹᱧ, ᱥᱟᱞᱟ ᱦᱟᱨᱟᱢ ᱡᱟᱫᱟ, ᱵᱟᱢ ᱟᱸᱡᱚᱢ ᱧᱟᱢ ᱮᱫᱟ? ᱵᱩᱫᱷᱤ, ᱮᱭ ᱱᱟᱦᱮᱞ ᱟᱲᱟᱜ ᱢᱮ, ᱟᱲᱟᱜ ᱢᱮ ᱢᱮᱛᱟᱢ ᱠᱟᱹᱱᱟᱹᱧ᱾ ᱦᱟᱨᱟᱢᱡᱟᱫᱟ, ᱤᱧᱟᱜ ᱠᱷᱮᱛ ᱨᱮ ᱱᱟᱦᱮᱞ ᱮᱢ ᱟᱬᱜᱚ ᱟᱠᱟᱫᱟ᱾ ᱭᱟ, ᱠᱟᱛᱷᱟ ᱵᱟᱢ ᱟᱸᱡᱚᱢ ᱧᱟᱢ ᱮᱫᱟ? ᱟᱢ ᱵᱟᱵᱟ ᱧᱩᱛᱩᱢᱤᱧ ᱦᱤᱲᱤᱧ ᱦᱚᱪᱚᱭᱮᱫ ᱢᱮᱭᱟ᱾ ᱦᱟᱯᱮ ᱥᱟᱞᱟ ᱱᱟᱜ ᱠᱷᱟᱱᱤᱧ ᱪᱟᱞᱟᱣ ᱞᱮᱱᱜᱮ, ᱡᱟᱝᱞᱟᱣ ᱯᱷᱟᱨᱪᱟᱭᱮᱫ ᱜᱤᱧ᱾ ᱪᱮᱫ ᱮᱢ ᱞᱟᱹᱭᱫᱟ ᱵᱟᱹᱵᱩ? ᱤᱧᱟᱜ ᱠᱷᱮᱛ ᱨᱮ ᱚᱠᱚᱭ ᱦᱩᱠᱩᱢ ᱛᱮᱯᱮ ᱟᱬᱜᱚ ᱟᱠᱟᱱᱟ? ᱪᱮᱫ ᱮᱢ ᱞᱟᱹᱭᱫᱟ ᱵᱟᱹᱵᱩ? ᱱᱚᱣᱟ ᱟᱢᱟᱜ ᱠᱷᱮᱛ ᱠᱟᱱᱟ? ᱦᱳᱭ, ᱱᱚᱣᱟ ᱫᱚ ᱤᱧᱟᱜ ᱠᱷᱮᱛ ᱠᱟᱱᱟ᱾ ᱱᱚᱣᱟ ᱢᱟ ᱤᱧᱟᱜ ᱠᱷᱮᱛ ᱛᱟᱦᱮᱸ ᱠᱟᱱᱟ᱾ ᱱᱟᱨᱟᱱ ᱵᱟᱹᱵᱩᱣᱟᱜ ᱫᱮᱱᱟ ᱵᱟᱹᱧ ᱦᱟᱞᱟ ᱫᱟᱲᱮᱭᱟᱜ ᱛᱮ ᱱᱚᱣᱟ ᱦᱟᱥᱟᱧ ᱮᱢ ᱠᱟᱣᱫᱮᱭᱟ᱾ ᱦᱮᱸ, ᱩᱱᱤ ᱜᱮᱛᱚ ᱤᱧ ᱫᱚᱭ ᱟᱹᱠᱷᱨᱤᱧ ᱠᱟᱣᱫᱤᱧᱟ᱾ ᱩᱱᱤ ᱢᱟ ᱤᱧ ᱠᱟᱛᱷᱟᱭ ᱮᱢ ᱠᱟᱣᱫᱤᱧ, ᱛᱤᱱ ᱫᱤᱱ ᱤᱧ ᱵᱟᱧᱪᱟᱣ ᱤᱧ ᱛᱟᱦᱮᱱᱟ, ᱱᱚᱣᱟ ᱦᱟᱥᱟ ᱤᱧ ᱜᱤᱧ ᱪᱟᱥᱟ᱾ ᱱᱚᱣᱟ ᱫᱚ ᱪᱤᱠᱟᱹᱛᱮ ᱦᱩᱭ ᱫᱟᱲᱮᱭᱟᱜᱼᱟ? ᱛᱮᱦᱮᱧ ᱨᱮᱧ ᱞᱟᱹᱭ ᱫᱚᱦᱚᱣᱟᱢ ᱠᱟᱱᱟ, ᱤᱧᱟᱜ ᱠᱷᱮᱛ ᱨᱮ ᱟᱞᱚᱯᱮ ᱟᱬᱜᱚᱱᱟ ᱢᱮᱛᱟᱯᱮ ᱠᱟᱹᱱᱟᱹᱧ᱾ ᱵᱟᱹᱵᱩ, ᱪᱮᱫ ᱮᱢᱚᱱᱤᱧ ᱠᱟᱹᱭ ᱠᱟᱫ ᱛᱮ ᱦᱟᱥᱟᱢ ᱨᱮᱡ ᱨᱩᱣᱟᱹᱲᱤᱧ ᱠᱟᱱᱟ? ᱫᱤᱱ ᱠᱟᱞᱚᱢ ᱠᱤ ᱵᱟᱹᱲᱤᱡ ᱯᱷᱚᱞᱚᱱᱤᱧ ᱦᱩᱭ ᱦᱚᱪᱚ ᱞᱮᱫᱟ? ᱥᱩᱨ ᱠᱷᱮᱛ ᱨᱮᱱ ᱪᱟᱹᱥᱤ ᱠᱷᱚᱱ ᱢᱟ ᱵᱷᱟᱜᱮᱧ ᱦᱩᱭ ᱦᱚᱪᱚ ᱟᱠᱟᱫ᱾ ᱥᱮ ᱵᱟᱝ ᱵᱩᱫᱷᱤ? ᱢᱟᱥᱮ ᱞᱟᱹᱭᱟᱭ ᱢᱮ᱾ ᱵᱤᱜᱷᱟᱹ ᱨᱮ 5 ᱟᱲᱟᱜ ᱦᱳᱲᱳ ᱦᱩᱭ ᱠᱟᱱᱟ, ᱵᱟᱹᱲᱤᱡ ᱫᱚ ᱚᱠᱟᱨᱮ? ᱦᱮᱸ, ᱵᱩᱜᱤ ᱵᱟᱹᱲᱤᱡ ᱨᱮᱱᱟᱜ ᱠᱟᱛᱷᱟ ᱫᱚ ᱵᱟᱝ ᱠᱟᱱᱟ᱾ ᱤᱧᱟᱜ ᱦᱟᱥᱟ ᱤᱧ ᱫᱚ ᱤᱧ ᱛᱤᱧ ᱪᱟᱥᱟ, ᱤᱧ ᱫᱚ ᱚᱠᱚᱭ ᱦᱚᱸ ᱵᱟᱹᱧ ᱪᱟᱥ ᱦᱚᱪᱚ ᱟᱠᱚᱣᱟ᱾ ᱟᱢᱟᱜ ᱡᱟᱸᱜᱟ ᱨᱤᱧ ᱥᱟᱵᱚᱜ ᱠᱟᱱᱟ ᱵᱟᱹᱵᱩ, ᱱᱚᱣᱟ ᱦᱟᱥᱟ ᱫᱚ ᱟᱞᱚᱢ ᱨᱮᱡ ᱨᱩᱣᱟᱹᱲᱤᱧᱟ᱾ ᱟᱨᱮ, ᱤᱧᱟᱜ ᱠᱷᱮᱛ ᱤᱧ ᱚᱠᱚᱭᱤᱧ ᱪᱟᱥ ᱦᱚᱪᱚ ᱟᱠᱚᱣᱟ, ᱚᱱᱟ ᱫᱚ ᱤᱧᱤᱧ ᱵᱩᱡᱷᱟᱹᱣᱟ᱾ ᱵᱟᱹᱵᱩ, ᱤᱧ ᱫᱟᱭᱟ ᱠᱟᱛᱮ ᱟᱢᱟᱜ ᱡᱟᱸᱜᱟ ᱨᱤᱧ ᱥᱟᱵᱚᱜ ᱠᱟᱱᱟ, ᱫᱟᱭᱟ ᱠᱟᱛᱮ ᱤᱧᱟᱜ ᱠᱷᱮᱛ ᱫᱚ ᱟᱞᱚᱢ ᱨᱮᱡ ᱨᱩᱣᱟᱹᱲᱤᱧᱟ ᱵᱟᱹᱵᱩ᱾ ᱛᱮᱦᱮᱧᱮᱢ ᱞᱟᱹᱭ ᱠᱟᱱᱟ ᱵᱟᱹᱵᱩ, ᱟᱨ ᱜᱟᱯᱟ ᱠᱷᱟᱱ ᱜᱮᱯᱮ ᱞᱟᱴᱷᱤ ᱴᱷᱮᱸᱜᱟ ᱠᱟᱛᱮ ᱫᱟᱹᱲ ᱦᱤᱡᱩᱜ ᱟᱨ ᱜᱟᱨᱡᱟᱣ ᱠᱟᱛᱮ ᱯᱮ ᱞᱟᱹᱭᱟ ᱟᱢᱟᱜ ᱫᱚ ᱟᱹᱭᱫᱟᱹᱨ ᱵᱟᱹᱱᱩᱜ᱾ ᱵᱟᱝ ᱵᱟᱹᱵᱩ, ᱱᱚᱣᱟ ᱠᱟᱛᱷᱟ ᱫᱚ ᱛᱤᱥ ᱨᱮᱦᱚᱸ ᱵᱟᱹᱧ ᱞᱟᱹᱭᱟ᱾ ᱯᱟᱹᱛᱭᱟᱹᱜ ᱢᱮ ᱵᱟᱹᱵᱩ, ᱛᱤᱥ ᱨᱮᱦᱚᱸ ᱵᱟᱹᱲᱤᱡ ᱫᱚ ᱵᱟᱞᱮ ᱠᱟᱹᱢᱤᱭᱟ᱾ ᱵᱟᱹᱵᱩ, ᱯᱟᱧᱪᱟ ᱮᱢᱚᱜ ᱟᱨ ᱨᱩᱣᱟᱹᱲ ᱨᱮᱜᱮ ᱛᱚᱢ ᱧᱮᱞᱮᱫ ᱞᱮᱭᱟ ᱥᱮ? ᱟᱢᱟᱜ ᱥᱩᱫ ᱮᱢ ᱠᱟᱛᱮ, ᱥᱟᱨᱮᱡᱟᱜ ᱡᱚᱢ ᱠᱟᱛᱮ ᱡᱤᱣᱤ ᱞᱮ ᱵᱟᱧᱪᱟᱣᱮᱫ ᱛᱟᱞᱮᱭᱟ᱾ ᱦᱳᱭ ᱵᱟᱹᱵᱩ, ᱟᱯᱮᱭᱟᱜ ᱫᱟᱭᱟ ᱛᱮᱜᱮ ᱛᱚ ᱟᱞᱮ ᱫᱚ ᱵᱟᱧᱪᱟᱣ ᱢᱮᱱᱟᱜ ᱞᱮᱭᱟ᱾ ᱟᱯᱮᱭᱟᱜ ᱫᱟᱭᱟ ᱛᱮᱜᱮ ᱛᱚ ᱛᱤᱥ ᱨᱮᱦᱚᱸ ᱵᱮᱢᱟᱱ ᱦᱚᱲ ᱞᱮᱠᱟ ᱵᱟᱝᱞᱮ ᱠᱟᱹᱢᱤᱭᱟ᱾ ᱟᱢᱟᱜ ᱡᱟᱸᱜᱟ ᱨᱤᱧ ᱥᱟᱵᱚᱜ ᱠᱟᱱᱟ ᱵᱟᱹᱵᱩ᱾ ᱟᱨ ᱡᱚᱴᱮᱫ ᱜᱚᱫ ᱠᱤᱫᱤᱧᱟ᱾ ᱱᱤᱛᱚᱜ ᱜᱮ ᱱᱟᱠᱷᱟᱱ ᱛᱷᱟᱯ ᱛᱩᱯᱩ ᱯᱷᱟᱨᱪᱟ ᱦᱩᱭᱩᱜ ᱜᱮᱭᱟ᱾ ᱫᱩ, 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 ᱪᱟᱞᱟᱜ ᱯᱮ᱾ ᱟᱨ ᱛᱮᱦᱮᱧ ᱨᱤᱧ ᱞᱟᱹᱭ ᱫᱚᱦᱚ ᱟᱯᱮ ᱠᱟᱱᱟ, ᱢᱮᱛᱟ ᱯᱮ ᱠᱟᱹᱱᱟᱹᱧ, ᱤᱧᱟᱜ ᱠᱷᱮᱛ ᱨᱮ ᱟᱞᱚᱯᱮ ᱟᱬᱜᱚᱱᱟ᱾ ᱥᱟᱞᱟ ᱦᱟᱨᱟᱢᱡᱟᱫᱟ, ᱤᱧᱟᱜ ᱠᱷᱮᱛ ᱨᱮᱠᱚ ᱟᱬᱜᱚ ᱠᱟᱱᱟ ᱠᱚ᱾ ᱪᱮᱫᱟᱜ ᱱᱚᱣᱟ ᱠᱷᱮᱛ ᱠᱷᱚᱱᱮᱢ ᱞᱟᱜᱟᱭᱮᱫ ᱠᱚᱣᱟ, ᱡᱚᱢᱤᱫᱟᱨ ᱵᱟᱹᱵᱩ? ᱦᱮᱸ, ᱱᱚᱣᱟ ᱫᱚ ᱤᱧᱟᱜ ᱠᱩᱥᱤ᱾ ᱟᱢᱟᱜ ᱠᱩᱥᱤ? ᱦᱳᱭ, ᱤᱧᱟᱜ ᱠᱩᱥᱤ᱾ ᱟᱢ ᱡᱩᱫᱤ ᱱᱩᱠᱩ ᱱᱚᱣᱟ ᱠᱷᱮᱛ ᱠᱷᱚᱱᱮᱢ ᱞᱟᱜᱟ ᱠᱚᱣᱟ, ᱛᱟᱦᱞᱮ ᱱᱩᱠᱩ ᱫᱚ ᱪᱮᱫ ᱠᱚ ᱡᱚᱢᱟ? ᱪᱮᱫ ᱠᱚ ᱡᱚᱢᱟ, ᱚᱱᱟ ᱫᱚ ᱤᱧ ᱫᱚ ᱪᱮᱫ ᱤᱧ ᱵᱟᱲᱟᱭᱟ? ᱧᱮᱞ ᱢᱮ ᱡᱚᱢᱤᱫᱟᱨ ᱵᱟᱹᱵᱩ, ᱥᱮᱫᱟᱭ ᱠᱷᱚᱱ ᱱᱩᱠᱩ ᱱᱚᱣᱟ ᱦᱟᱥᱟ ᱠᱚ ᱪᱟᱥ ᱟᱹᱜᱩ ᱟᱠᱟᱫᱟ᱾ ᱱᱚᱣᱟ ᱦᱟᱥᱟ ᱪᱟᱥ ᱠᱟᱛᱮ ᱜᱮ ᱟᱠᱚᱣᱟᱜ ᱡᱤᱣᱤ ᱠᱚ ᱵᱟᱧᱪᱟᱣᱮᱫ ᱛᱟᱠᱚᱣᱟ᱾ ᱟᱪᱠᱟ ᱜᱮ ᱵᱟᱝ ᱮᱢ ᱞᱟᱹᱭ ᱫᱟᱲᱮᱭᱟᱜᱼᱟ ᱡᱮ ᱱᱚᱣᱟ ᱦᱟᱥᱟ ᱟᱞᱚ ᱠᱚ ᱪᱟᱥᱟ ᱢᱮᱱᱛᱮ᱾ ᱱᱚᱣᱟ ᱫᱚ ᱚᱠᱟ ᱞᱮᱠᱟᱱ ᱵᱤᱪᱟᱹᱨ ᱵᱷᱟᱞᱟ? ᱤᱧᱟᱜ ᱠᱷᱮᱛ ᱪᱮᱛᱟᱱ ᱨᱮ ᱡᱳᱨ ᱡᱩᱞᱩᱢ᱾ ᱩᱦᱩᱸ, ᱱᱚᱣᱟ ᱫᱚ ᱤᱧ ᱫᱚ ᱵᱟᱹᱧ ᱵᱟᱛᱟᱣᱟ᱾ ᱟᱢ ᱡᱩᱫᱤ ᱵᱟᱢ ᱪᱟᱥ ᱦᱚᱪᱚᱣᱟᱜᱼᱟ, ᱟᱞᱮ ᱡᱳᱨ ᱠᱟᱛᱮ ᱞᱮ ᱪᱟᱥᱟ᱾ ᱧᱮᱞᱮ ᱢᱮ ᱵᱟᱹᱵᱩ, ᱟᱢ ᱜᱮ ᱞᱟᱹᱭ ᱢᱮᱥᱮ, ᱱᱚᱣᱟ ᱦᱟᱥᱟ ᱡᱟᱭᱜᱟ ᱡᱩᱫᱤ ᱨᱮᱡ ᱞᱮᱭᱟ, ᱟᱞᱮ ᱫᱚ ᱪᱤᱠᱟᱹ ᱠᱟᱛᱮ ᱵᱟᱧᱪᱟᱣ ᱞᱮ ᱛᱟᱦᱮᱱᱟ? ᱱᱚᱣᱟ ᱦᱟᱥᱟ ᱫᱚ ᱤᱧᱟᱹᱜ ᱛᱟᱦᱮᱸ ᱠᱟᱱᱟ᱾ ᱱᱟᱨᱟᱭᱚᱱ ᱵᱟᱹᱵᱩᱣᱟᱜ ᱫᱮᱱᱟ ᱵᱟᱹᱧ ᱦᱟᱞᱟ ᱫᱟᱲᱮᱭᱟᱜ ᱛᱮ ᱱᱚᱣᱟ ᱦᱟᱥᱟᱧ ᱮᱢᱟᱫᱮ ᱛᱟᱦᱮᱱᱟ᱾ ᱩᱱᱤ ᱜᱮ ᱤᱧ ᱠᱟᱛᱷᱟᱭ ᱮᱢ ᱠᱟᱣᱫᱤᱧᱟ, ᱛᱤᱱ ᱫᱤᱱ ᱤᱧ ᱵᱟᱧᱪᱟᱣ ᱤᱧ ᱛᱟᱦᱮᱱᱟ, ᱱᱚᱣᱟ ᱦᱟᱥᱟ ᱫᱚ ᱤᱧ ᱜᱤᱧ ᱪᱟᱥᱟ᱾ ᱤᱧ ᱡᱩᱛᱟᱹ ᱛᱮ ᱱᱟᱠᱷᱟᱱ ᱢᱚᱪᱟᱧ ᱫᱟᱞ ᱚᱲᱮᱡ ᱜᱚᱫ ᱠᱟᱛᱟᱢᱟ᱾ ᱟᱭᱟᱜ ᱦᱟᱥᱟ ᱟᱡ ᱴᱷᱮᱱ ᱜᱮ ᱛᱟᱦᱮᱱᱟ᱾ ᱛᱮᱦᱮᱧ ᱤᱧ ᱞᱟᱹᱭ ᱫᱚᱦᱚ ᱟᱢ ᱠᱟᱱᱟ, ᱤᱧᱟᱜ ᱠᱷᱮᱛ ᱨᱮ ᱟᱞᱚᱢ ᱟᱬᱜᱚᱱᱟ ᱢᱮᱛᱟᱢ ᱠᱟᱹᱱᱟᱹᱧ, ᱟᱨ ᱵᱟᱝᱠᱷᱟᱱ ᱟᱢ ᱵᱟᱵᱟ ᱧᱩᱛᱩᱢᱤᱧ ᱦᱤᱲᱤᱧ ᱦᱚᱪᱚ ᱢᱮᱭᱟ᱾ ᱪᱮᱫ ᱮᱢ ᱢᱚᱪᱟ ᱥᱟᱢᱲᱟᱣ ᱠᱟᱛᱮᱢ ᱨᱚᱲᱟ ᱡᱚᱢᱤᱫᱟᱨ ᱵᱟᱹᱵᱩ, ᱪᱮᱫ ᱟᱹᱭᱫᱟᱹᱨ ᱢᱮᱱᱟᱜ ᱛᱟᱢᱟ ᱟᱢ ᱱᱩᱭ ᱚᱯᱚᱢᱟᱱ ᱨᱮᱭᱟᱜ? ᱥᱮ ᱱᱩᱭ ᱫᱚ ᱨᱮᱸᱜᱮᱡ ᱜᱮᱛᱮ? ᱟᱢ ᱡᱟᱦᱟᱸ ᱵᱚᱥᱩᱢᱚᱛᱟ ᱨᱮᱢ ᱡᱟᱱᱟᱢ ᱟᱠᱟᱱᱟ, ᱱᱩᱭ ᱦᱚᱸᱛᱚ ᱚᱱᱟ ᱵᱚᱥᱩᱢᱚᱛᱟ ᱨᱮ ᱡᱟᱱᱟᱢ ᱟᱠᱟᱱᱟ᱾ ᱛᱚᱵᱮ ᱠᱷᱟᱱ ᱪᱮᱫᱟᱜ ᱱᱩᱭ ᱫᱚ ᱢᱤᱫᱴᱟᱝ ᱢᱟᱹᱱᱢᱤᱭᱟᱜ ᱢᱟᱹᱱ ᱢᱚᱨᱡᱟᱫᱟ ᱛᱮ ᱵᱟᱧᱪᱟᱣ ᱨᱮᱭᱟᱜ ᱟᱹᱭᱫᱟᱹᱨ ᱵᱟᱹᱱᱩᱜ ᱛᱟᱭᱟ? ᱦᱤᱥᱟᱹᱵ ᱮᱢ ᱵᱷᱩᱞ ᱮᱫᱟ ᱡᱤᱛᱩ ᱥᱟᱱᱛᱟᱲ᱾ ᱵᱟᱲᱟᱭ ᱜᱮᱭᱟᱢ ᱡᱟᱹᱱᱤᱡ ᱠᱷᱟᱱ ᱤᱧ ᱫᱚ ᱢᱤᱫᱴᱟᱝ ᱡᱚᱢᱤᱫᱟᱨ ᱠᱟᱹᱱᱟᱹᱧ᱾ ᱩᱱᱠᱩ ᱥᱟᱝ ᱫᱚ ᱤᱧ ᱫᱚ ᱟᱞᱚᱢ ᱥᱚᱝ ᱢᱮᱥᱟᱧᱟ, ᱵᱩᱡᱷᱟᱹᱣ ᱠᱮᱫᱟᱢ? ᱥᱟᱵᱫᱷᱟᱱᱚᱜ ᱢᱮ ᱡᱚᱢᱤᱫᱟᱨ ᱵᱟᱹᱵᱩ, ᱡᱚᱢᱤᱫᱟᱨ ᱯᱨᱚᱛᱷᱟ ᱨᱮᱭᱟᱜ ᱜᱚᱨᱚᱵ ᱫᱚ ᱟᱞᱚᱢ ᱩᱫᱩᱜᱟ᱾ ᱵᱨᱤᱴᱤᱥ ᱥᱚᱨᱠᱟᱨ ᱱᱚᱣᱟ ᱫᱤᱥᱚᱢ ᱠᱷᱚᱱ ᱞᱟᱜᱟ ᱨᱮᱭᱟᱜ ᱟᱸᱫᱳᱲ ᱨᱟᱠᱟᱵ ᱠᱟᱱᱟ, ᱢᱟᱹᱱᱢᱤ ᱠᱚ ᱮᱵᱷᱮᱱ ᱟᱠᱟᱱᱟ, ᱵᱷᱟᱨᱚᱛ ᱯᱷᱩᱨᱜᱟᱹᱞ ᱨᱮᱭᱟᱜ ᱨᱮᱜᱟᱲ ᱴᱟᱢᱟᱠ ᱥᱟᱰᱮ ᱠᱟᱱᱟ᱾ ᱡᱩᱣᱟᱹᱱ ᱫᱟᱲᱮ ᱠᱚ ᱮᱵᱷᱮᱱ ᱟᱠᱟᱱᱟ᱾ ᱱᱤᱛᱚᱜ ᱫᱚ ᱱᱩᱠᱩ ᱨᱮᱸᱜᱮᱡ ᱱᱟᱪᱟᱨ ᱢᱟᱹᱱᱢᱤ ᱫᱚ ᱟᱞᱚᱯᱮ ᱨᱚᱰᱚᱡ ᱠᱚᱪᱞᱚᱱ ᱠᱚᱣᱟ᱾ ᱫᱷᱟᱹᱨᱛᱤ ᱟᱭᱳᱣᱟᱜ ᱠᱚᱞᱮ ᱨᱮ ᱡᱟᱯᱟᱜ ᱠᱟᱛᱮᱱ ᱟᱛᱮᱱ ᱢᱮ᱾ ᱫᱷᱟᱹᱨᱛᱤ ᱟᱭᱳ ᱨᱟᱜ ᱨᱟᱜ ᱛᱮ ᱞᱟᱹᱞᱟᱹᱭ ᱠᱟᱱᱟ᱾ ᱢᱟᱹᱱᱢᱤ ᱛᱟᱞᱟᱨᱮ ᱱᱚᱣᱟ ᱱᱟᱦᱟᱪᱟᱨ, ᱱᱚᱣᱟ ᱵᱷᱮᱜᱟᱨ ᱟᱫᱚ ᱵᱟᱹᱧ ᱥᱟᱦᱟᱣ ᱫᱟᱲᱮᱭᱟᱜ ᱠᱟᱱᱟ᱾ ᱛᱮᱦᱮᱧ ᱥᱚᱥᱱᱚᱜ ᱥᱟᱶᱛᱟ ᱡᱤᱭᱟᱹᱲ ᱫᱚᱦᱚᱭ ᱞᱟᱹᱜᱤᱫ ᱡᱩᱣᱟᱹᱱ ᱫᱟᱲᱮ ᱜᱟᱨᱡᱟᱣ ᱮᱵᱷᱮᱱ ᱟᱠᱟᱱᱟᱭ᱾ ᱟᱫᱚ ᱱᱩᱠᱩ ᱫᱚ ᱟᱞᱚᱯᱮ ᱨᱚᱰᱚᱡ ᱠᱚᱪᱞᱚᱱ ᱠᱚᱣᱟ᱾ ᱫᱩ, ᱟᱯᱮ ᱫᱚ ᱟᱯᱮᱭᱟᱜ ᱫᱚᱠᱷᱚᱞ ᱦᱟᱥᱟ ᱪᱟᱥ ᱯᱮ ᱟᱨ ᱜᱟᱨᱡᱟᱣ ᱠᱟᱛᱮ ᱞᱟᱹᱭ ᱯᱮ, ᱱᱟᱦᱮᱞ ᱟᱢᱟᱜ, ᱦᱟᱥᱟ ᱟᱢᱟᱜ, ᱠᱷᱮᱛ ᱟᱢᱟᱜ, ᱯᱷᱚᱞᱚᱱ ᱟᱢᱟᱜ᱾ ᱱᱟᱦᱮᱞ ᱟᱢᱟᱜ, ᱦᱟᱥᱟ ᱟᱢᱟᱜ, ᱠᱷᱮᱛ ᱟᱢᱟᱜ, ᱯᱷᱚᱞᱚᱱ ᱟᱢᱟᱜ᱾ ᱱᱟᱦᱮᱞ ᱟᱢᱟᱜ, ᱦᱟᱥᱟ ᱟᱢᱟᱜ, ᱠᱷᱮᱛ ᱟᱢᱟᱜ, ᱯᱷᱚᱞᱚᱱ ᱟᱢᱟᱜ᱾ ᱱᱟᱦᱮᱞ ᱟᱢᱟᱜ, ᱦᱟᱥᱟ ᱟᱢᱟᱜ, ᱠᱷᱮᱛ ᱟᱢᱟᱜ, ᱱᱟᱜ ᱠᱷᱟᱱᱤᱧ ᱵᱩᱡᱷᱟᱹᱣ ᱦᱚᱪᱚᱭᱮᱫ ᱯᱮᱭᱟ᱾ ᱛᱤᱱᱟᱹᱜ ᱦᱳᱲᱳ ᱨᱮ ᱛᱤᱱᱟᱹᱜ ᱪᱟᱣᱞᱮ ᱵᱩᱡᱷᱟᱹᱣ ᱦᱚᱪᱚᱭᱮᱫ ᱯᱮᱭᱟᱹᱧ᱾ ᱤᱧᱟᱹᱜ ᱟᱥᱟ ᱡᱳᱨ ᱠᱟᱛᱮ ᱯᱮ ᱛᱟᱥᱟ, ᱟᱯᱮ ᱱᱟᱜ ᱠᱷᱟᱱᱤᱧ ᱵᱩᱡᱷᱟᱹᱣ ᱦᱚᱪᱚᱭᱮᱫ ᱯᱮᱭᱟ᱾ ᱥᱟᱞᱟ ᱦᱟᱨᱟᱢ ᱡᱟᱫᱟ, ᱟᱢ ᱢᱚᱥᱛᱚ ᱢᱟᱨᱟᱝ ᱢᱤᱫᱴᱮᱱ ᱵᱚᱫᱢᱟᱥ ᱠᱟᱱᱟᱭ᱾ ᱪᱮᱫ ᱪᱤᱠᱟᱹᱭᱮᱱᱟ ᱢᱚᱦᱟᱡᱚᱱ ᱵᱟᱹᱵᱩ? ᱪᱮᱫ ᱪᱤᱠᱟᱹᱣ ᱠᱟᱱᱟ ᱵᱟᱢ ᱵᱟᱰᱟᱭᱟ? ᱡᱮ ᱦᱤᱞᱳᱜ ᱰᱟᱸᱰᱟ ᱨᱮ ᱵᱟᱵᱮᱨ ᱛᱚᱞ ᱠᱟᱛᱮ ᱦᱟᱱᱟ ᱛᱷᱟᱱᱟ ᱛᱮᱠᱚ ᱜᱚᱦᱚᱲ ᱤᱫᱤ ᱢᱮᱭᱟ, ᱤᱱ ᱦᱤᱞᱳᱜ ᱮᱢ ᱵᱩᱡᱷᱟᱹᱣᱟ᱾ ᱪᱮᱫ ᱤᱧ ᱪᱤᱠᱟᱹᱣ ᱠᱟᱫ ᱛᱮ? ᱪᱮᱫ ᱮᱢ ᱪᱤᱠᱟᱹᱣ ᱠᱟᱫᱟ? ᱦᱮᱸ? ᱩᱱᱟᱹᱜ ᱠᱟᱛᱮ ᱤᱧ ᱞᱟᱹᱭᱟᱫ ᱢᱮᱭᱟ, ᱟᱛᱳ ᱨᱮᱱ ᱦᱚᱲ ᱵᱩᱞᱟᱹᱣ ᱠᱟᱛᱮ ᱫᱚᱦᱚ ᱠᱚᱢ, ᱚᱱᱟ ᱠᱷᱟᱹᱛᱤᱨ ᱛᱮ ᱢᱟᱹᱦᱱᱟᱹ ᱯᱤᱪᱷᱟᱹ ᱯᱚᱭᱥᱟᱢ ᱟᱛᱟᱝ ᱮᱫᱟ᱾ ᱦᱮᱸ? ᱟᱫᱚ ᱪᱮᱫ ᱤᱧ ᱪᱤᱠᱟᱹᱣ ᱠᱟᱫ ᱛᱮ? ᱪᱮᱫ ᱤᱧ ᱪᱤᱠᱟᱹᱣ ᱠᱟᱫᱟ? ᱦᱮᱸ? ᱟᱢ ᱵᱟᱢ ᱵᱟᱲᱟᱭᱟ? ᱦᱮᱸ? ᱩᱱᱫᱤᱱ ᱫᱚᱢ ᱞᱟᱹᱭ ᱠᱮᱫᱟ, ᱱᱚᱣᱟ ᱟᱛᱳ ᱨᱮᱱ ᱜᱤᱫᱽᱨᱟᱹ ᱟᱹᱰᱤ ᱱᱟᱯᱟᱭ ᱦᱚᱲ, ᱤᱧ ᱡᱟᱦᱟᱸᱧ ᱢᱮᱛᱟ ᱠᱚᱣᱟ, ᱚᱱᱟ ᱜᱮᱠᱚ ᱟᱸᱡᱚᱢᱟ᱾ ᱟᱨ ᱱᱤᱛᱚᱜ ᱪᱮᱫ ᱠᱚ ᱪᱤᱠᱟᱹᱭᱮᱫᱟ, ᱵᱟᱢ ᱵᱟᱰᱟᱭᱟ? ᱦᱮᱸ, ᱵᱟᱝ, ᱵᱟᱹᱧ ᱵᱟᱰᱟᱭᱟ᱾ ᱞᱮᱠᱟᱭ ᱥᱟᱡᱟᱜ ᱠᱟᱱᱟ᱾ ᱢᱚᱱᱮ ᱦᱩᱭᱩᱜ ᱠᱟᱱᱟ ᱵᱷᱟᱡᱟ ᱦᱟᱹᱠᱩ ᱩᱞᱴᱟᱹᱣ ᱠᱟᱛᱮ ᱡᱚᱡᱚᱢ ᱵᱟᱢ ᱵᱟᱰᱟᱭᱟ᱾ ᱳᱦ, ᱞᱟᱹᱭᱟᱢ ᱛᱚ ᱪᱮᱫ ᱪᱤᱠᱟᱹᱣ ᱠᱟᱱᱟ? ᱧᱮᱞ ᱢᱮ, ᱟᱯᱮᱭᱟᱜ ᱩᱛᱱᱟᱹᱣ ᱫᱚ ᱤᱧ ᱫᱚ ᱪᱮᱫᱟᱜ, ᱥᱮᱨᱢᱟ ᱨᱮᱱ ᱪᱚᱴ ᱪᱟᱸᱫᱚ ᱦᱚᱸ ᱵᱟᱭ ᱫᱟᱲᱮᱭᱟᱜᱼᱟ᱾ ᱟᱨᱮ ᱵᱟᱵᱟ, ᱞᱟᱹᱭ ᱢᱮᱥᱮ᱾ ᱪᱮᱫ ᱤᱧ ᱞᱟᱹᱭᱟᱢᱟ? ᱦᱮᱸ? ᱟᱢ ᱵᱟᱢ ᱵᱟᱰᱟᱭᱟ? ᱦᱮᱸ? ᱞᱟᱹᱭ ᱢᱮᱥᱮ, ᱢᱤᱫ ᱥᱮᱨᱢᱟ ᱨᱮ ᱛᱤᱱᱟᱹᱜ ᱴᱟᱠᱟᱧ ᱮᱢᱟ ᱯᱮ ᱠᱟᱱᱟ? ᱮᱱᱛᱮ ᱨᱮᱦᱚᱸ ᱛᱚ ᱢᱟᱹᱱ ᱮᱢᱚᱜ ᱫᱚ ᱵᱟᱯᱮ ᱥᱮᱬᱟ ᱞᱮᱫᱟ᱾ ᱦᱮᱸ? ᱨᱟᱹᱜᱤ ᱛᱮ ᱤᱧᱟᱹᱜ ᱦᱚᱲᱢᱚ ᱨᱮᱭᱟᱜ ᱢᱟᱭᱟᱢ ᱪᱷᱤᱞᱠᱟᱹᱣ ᱩᱰᱩᱠᱚᱜ ᱠᱟᱱ ᱛᱤᱧᱟ᱾ ᱢᱚᱱᱮ ᱦᱩᱭᱩᱜ ᱠᱟᱱᱟ ᱵᱟᱱᱟ ᱦᱤᱫᱤᱡ ᱠᱟᱛᱮ ᱱᱤᱛ ᱜᱮ ᱢᱚᱪᱟᱧ ᱫᱟᱞ ᱥᱚᱡᱷᱮ ᱠᱟᱛᱟᱭ᱾ ᱮᱱᱟᱱ ᱠᱷᱚᱱᱟᱜ ᱟᱢ ᱢᱚᱪᱟᱢ ᱵᱟᱹᱲᱤᱡᱮᱫ ᱛᱟᱢᱟ᱾ ᱪᱮᱫ ᱪᱤᱠᱟᱹ ᱠᱟᱱᱟ ᱯᱚᱥᱴᱟ ᱠᱟᱛᱮ ᱞᱟᱹᱭ ᱢᱮ᱾ ᱟᱸᱡᱚᱢᱟᱢ? ᱞᱟᱹᱭᱟᱹᱧ, ᱱᱚᱣᱟ ᱵᱟᱹᱫᱽ ᱨᱮᱭᱟᱜ ᱦᱟᱥᱟ ᱠᱚᱫᱚ ᱚᱠᱚᱭᱟᱜ? ᱦᱟᱥᱟ ᱢᱟᱹᱞᱤᱠᱟᱜ᱾ ᱦᱮᱸ, ᱛᱟᱦᱚᱞᱮ ᱤᱧᱟᱹᱜ ᱦᱟᱥᱟ ᱡᱩᱫᱤ ᱤᱧ ᱵᱟᱹᱧ ᱪᱟᱥ ᱦᱚᱪᱚᱣᱟᱜᱼᱟ, ᱛᱟᱦᱚᱞᱮ ᱡᱳᱨ ᱠᱟᱛᱮ ᱡᱟᱦᱟᱸᱭᱮ ᱪᱟᱥ ᱫᱟᱲᱮᱭᱟᱜᱼᱟ? ᱟᱢᱟᱜ ᱦᱟᱥᱟ ᱡᱩᱫᱤ ᱟᱢ ᱚᱠᱚᱭ ᱦᱚᱸ ᱵᱟᱢ ᱪᱟᱥ ᱦᱚᱪᱚ ᱟᱠᱟᱫ, ᱱᱚᱣᱟ ᱫᱚ ᱚᱠᱚᱭ ᱦᱚᱸ ᱡᱳᱨ ᱠᱟᱛᱮ ᱵᱟᱭ ᱪᱟᱥ ᱫᱟ᱾ ᱟᱨᱮ, ᱡᱳᱨ ᱪᱟᱞᱟᱜ ᱠᱟᱱᱟ᱾ ᱡᱳᱨ ᱪᱟᱞᱟᱜ ᱠᱟᱱᱟ? ᱦᱳᱭ, ᱟᱯᱮ ᱩᱱᱤ ᱡᱤᱛᱩ ᱥᱟᱱᱛᱟᱲ, ᱟᱛᱳ ᱨᱮᱱ ᱥᱟᱱᱟᱢ ᱦᱚᱲ ᱵᱩᱫᱽᱫᱷᱤ ᱵᱟᱛᱞᱟᱣ ᱮ ᱮᱢᱟ ᱠᱚ ᱠᱟᱱᱟ᱾ ᱥᱮ ᱪᱮᱫ ᱡᱤᱛᱩ? ᱦᱳᱭ, ᱦᱳᱭ, ᱩᱱᱤ ᱡᱤᱛᱩ᱾ ᱪᱟᱹᱥᱤ ᱥᱩᱢᱩᱝ ᱫᱚ ᱵᱟᱝ, ᱟᱛᱳ ᱨᱮᱱ ᱡᱩᱣᱟᱹᱱ ᱠᱚᱲᱟᱣᱟᱜ ᱵᱚᱦᱚᱜ ᱵᱮᱨᱮᱞ ᱛᱮᱭ ᱜᱮᱨ ᱡᱚᱢᱮᱫ ᱛᱟᱠᱚᱣᱟ᱾ ᱥᱮ ᱪᱮᱫ ᱢᱚᱦᱟᱡᱚᱱ ᱵᱟᱹᱵᱩ? ᱦᱮᱸ? ᱢᱟᱱᱚᱵ ᱫᱚᱨᱚᱵᱤ ᱛᱮᱯᱮ ᱛᱮᱭᱟᱨ ᱟᱠᱟᱱᱟ ᱵᱟᱝ? ᱦᱮᱸ? ᱦᱮᱸ? ᱡᱚᱢ ᱨᱮᱭᱟᱜ ᱴᱷᱤᱠᱟᱹᱱ ᱵᱟᱹᱱᱩᱜ ᱛᱟᱯᱮᱭᱟ ᱟᱨ ᱯᱮ ᱫᱚᱱ ᱵᱟᱲᱟᱭᱮᱫᱟ᱾ ᱵᱷᱟᱜᱤ ᱴᱷᱤᱠ ᱛᱮ ᱟᱸᱡᱚᱢ ᱫᱚᱦᱚ ᱠᱟᱜ ᱢᱮ, ᱟᱯᱮ ᱨᱮᱱ ᱩᱱᱤ ᱡᱤᱛᱩ ᱥᱟᱱᱛᱟᱲ ᱥᱟᱢᱴᱟᱣ ᱢᱮᱛᱟᱭ ᱢᱮ, ᱟᱨ ᱵᱟᱠᱷᱟᱡ ᱨᱮᱸᱜᱮᱡ ᱛᱮᱯᱮ ᱫᱚᱱ ᱜᱩᱡᱩᱜᱼᱟ᱾ ᱵᱩᱡᱷᱟᱹᱣ ᱫᱚᱦᱚ ᱠᱟᱜ ᱢᱮ᱾ ᱵᱟᱹᱲᱤᱡ ᱠᱟᱛᱷᱟ ᱫᱚ ᱵᱟᱭ᱾ ᱱᱩᱠᱩ ᱢᱚᱦᱟᱡᱚᱱ ᱡᱚᱢᱤᱫᱟᱨ ᱢᱮᱱᱟᱜ ᱠᱚᱛᱮ ᱱᱤᱛᱚᱜ ᱱᱟᱪᱟᱨ ᱢᱟᱹᱱᱢᱤ ᱡᱚᱢ ᱠᱟᱛᱮ ᱠᱚ ᱟᱹᱥᱩᱞᱚᱜ ᱠᱟᱱᱟ᱾ ᱢᱟᱱᱟᱧ ᱢᱮ, ᱡᱤᱛᱩ, ᱞᱟᱹᱲᱦᱟᱹᱭ ᱠᱷᱚᱱᱤᱧ ᱚᱪᱚᱜᱮᱭᱟ᱾ ᱱᱚᱣᱟ ᱫᱚ ᱮᱠᱵᱟᱨᱮ᱾ ᱫᱟᱫᱟ, ᱪᱤᱠᱟ ᱟᱢ ᱱᱚᱰᱮ? ᱦᱮᱸᱭᱟ, ᱟᱢᱟᱜ ᱵᱚᱦᱚᱜ ᱫᱚ ᱪᱮᱫ ᱵᱷᱩᱛ ᱪᱟᱯᱟᱲ ᱠᱟᱱᱟ ᱥᱮᱛᱟ? ᱟᱢᱟᱜ ᱵᱩᱜᱤ ᱵᱟᱹᱲᱤᱡ ᱟᱫᱚ ᱵᱟᱢ ᱵᱩᱡᱷᱟᱹᱣᱟ᱾ ᱭᱟ, ᱠᱷᱮᱯᱟ ᱯᱟᱜᱽᱞᱟ ᱩᱱᱠᱩ ᱦᱚᱸ ᱟᱯᱮᱱᱟᱜ ᱵᱩᱜᱤ ᱵᱟᱹᱲᱤᱡ ᱫᱚᱠᱚ ᱵᱩᱡᱽ ᱧᱟᱢᱟ᱾ ᱟᱨᱮ, ᱪᱮᱫ ᱪᱤᱠᱟᱹᱣ ᱠᱟᱱᱟ? ᱪᱤᱠᱟᱹ ᱜᱮᱢ ᱨᱟᱹᱜᱤ ᱜᱚᱫ ᱮᱱᱟ? ᱨᱟᱹᱜᱤ ᱫᱚ ᱪᱮᱫᱟᱜ? ᱟᱢ ᱩᱱᱠᱩ ᱢᱟᱹᱱᱢᱤ ᱠᱚᱢ ᱰᱮᱞᱤᱭᱟᱹᱣᱮᱫ ᱠᱚᱣᱟ᱾ ᱟᱨ ᱡᱩᱣᱟᱹᱱ ᱠᱚ ᱨᱟᱡᱽᱟᱹᱨᱤᱢ ᱥᱮᱬᱟ ᱟᱠᱚ ᱠᱟᱱᱟ᱾ ᱨᱟᱡᱽᱟᱹᱨᱤ? ᱨᱟᱡᱽᱟᱹᱨᱤ ᱵᱟᱠᱷᱟᱱ ᱪᱮᱫ? ᱭᱟ, ᱡᱚᱢᱤᱫᱟᱨ ᱟᱠᱚᱣᱟᱜ ᱦᱟᱥᱟ ᱠᱚ ᱪᱤᱠᱟᱹᱭ ᱛᱟᱠᱚᱣᱟ, ᱚᱱᱟ ᱞᱟᱹᱜᱤᱫ ᱟᱢ ᱪᱮᱫᱟᱜ ᱵᱚᱦᱚᱜ ᱮᱢ ᱞᱚᱞᱚᱭᱮᱫ ᱛᱟᱢᱟ? ᱱᱚᱣᱟ ᱫᱚ ᱨᱟᱡᱽᱟᱹᱨᱤ ᱫᱚ ᱵᱟᱝ ᱠᱟᱱᱟ ᱫᱟᱫᱟ, ᱱᱚᱣᱟ ᱫᱚ ᱠᱟᱱᱟ ᱵᱟᱧᱪᱟᱜ ᱞᱟᱹᱲᱦᱟᱹᱭ᱾ ᱦᱮᱸᱭᱟ, ᱟᱢ ᱫᱚ ᱱᱚᱣᱟ ᱫᱚ ᱵᱷᱟᱹᱜᱤ ᱫᱚ ᱵᱟᱢ ᱠᱟᱹᱢᱤᱭᱮᱫᱟ᱾ ᱟᱢᱛᱮ ᱜᱟᱰᱟ ᱢᱟᱜ ᱠᱟᱛᱮ ᱛᱟᱭᱟᱱᱮᱢ ᱟᱹᱜᱩᱭᱮᱫ ᱠᱚᱣᱟ ᱭᱟ ᱡᱤᱛᱩ᱾ ᱡᱩᱜᱽ ᱡᱩᱜᱽ ᱠᱷᱚᱱ ᱢᱟᱹᱱᱢᱤ ᱠᱚ ᱱᱟᱦᱟᱪᱟᱨ ᱦᱚᱪᱚᱜ ᱠᱟᱱᱟ, ᱠᱚᱲᱟᱢ ᱨᱮᱭᱟᱜ ᱢᱟᱭᱟᱢ ᱫᱟᱜ ᱠᱟᱛᱮ, ᱥᱤᱛᱩᱝ ᱛᱮ ᱨᱚᱸᱜᱚ ᱠᱟᱛᱮ, ᱡᱟᱹᱯᱩᱫ ᱨᱮ ᱞᱚᱦᱚᱫ ᱠᱟᱛᱮ ᱟᱨᱡᱟᱣ ᱫᱟᱠᱚ ᱯᱷᱚᱞᱚᱱ, ᱢᱮᱱᱠᱷᱟᱱ ᱠᱤᱥᱟᱹᱬᱚᱜ ᱠᱟᱱᱟ ᱠᱚ ᱩᱱᱠᱩ ᱡᱳᱛᱫᱟᱨ ᱡᱚᱢᱤᱫᱟᱨ ᱢᱚᱦᱟᱡᱚᱱ᱾ ᱚᱛᱷᱚᱪᱚ ᱱᱩᱠᱩ ᱨᱮᱸᱜᱮᱡ ᱱᱟᱪᱟᱨ ᱢᱟᱹᱱᱢᱤ ᱡᱚᱢᱟᱜ ᱵᱟᱝ ᱡᱩᱴᱟᱹᱣ ᱠᱟᱱᱟ, ᱦᱚᱨᱚᱜ ᱞᱟᱹᱜᱤᱫ ᱠᱤᱪᱨᱤᱡ ᱵᱟᱝ ᱡᱩᱴᱟᱹᱣ ᱠᱟᱱᱟ᱾ ᱱᱚᱣᱟ ᱫᱚ ᱪᱤᱠᱟᱹᱛᱮ ᱦᱩᱭᱩᱜᱼᱟ? ᱪᱮᱫᱟᱜ ᱱᱩᱠᱩ ᱵᱟᱝᱠᱚ ᱧᱟᱢᱟ ᱢᱟᱹᱱᱢᱤᱭᱟᱜ ᱢᱟᱹᱱ? ᱪᱮᱫᱟᱜ ᱵᱟᱝᱠᱚ ᱧᱟᱢᱟ ᱥᱩᱞᱩᱠ ᱛᱮ ᱵᱟᱧᱪᱟᱜ ᱨᱮᱭᱟᱜ ᱱᱟᱥᱮᱭᱟᱜ ᱟᱹᱭᱫᱟᱹᱨ? ᱟᱪᱪᱷᱟ, ᱱᱚᱣᱟ ᱞᱟᱹᱜᱤᱫ ᱟᱢ ᱪᱮᱫᱟᱜ ᱵᱚᱦᱚᱜ ᱮᱢ ᱯᱟᱲᱟᱜ ᱠᱟᱱᱟ? ᱪᱮᱫᱟᱜ ᱵᱚᱦᱚᱜ ᱯᱟᱲᱟᱜ ᱠᱟᱱᱟ? ᱚᱱᱟ ᱞᱟᱹᱜᱤᱫ ᱛᱚ ᱫᱤᱥᱚᱢ ᱨᱮ ᱦᱟᱯᱲᱟᱜ ᱦᱟᱯᱲᱟᱜ ᱱᱮᱛᱟ ᱢᱮᱱᱟᱜ ᱠᱚᱣᱟ᱾ ᱱᱮᱛᱟ ᱫᱚ ᱪᱚᱴ ᱠᱷᱚᱱᱟᱜ ᱫᱚ ᱵᱟᱝ ᱠᱚ ᱧᱩᱨᱩᱜᱼᱟ ᱫᱟᱫᱟ᱾ ᱱᱤᱨᱟᱹᱞᱟ ᱱᱮᱛᱟᱣᱟᱜ ᱡᱚᱱᱚᱢ ᱫᱚ ᱦᱩᱭᱩᱜᱼᱟ ᱨᱮᱸᱜᱮᱡ ᱱᱟᱪᱟᱨ ᱚᱱᱟ ᱪᱟᱹᱥᱤ ᱚᱲᱟᱜ ᱠᱷᱚᱱ᱾ ᱥᱚᱦᱚᱨ ᱵᱟᱡᱟᱨ ᱨᱮᱱ ᱱᱮᱛᱟ ᱫᱚ ᱵᱟᱝ ᱠᱚ ᱵᱩᱡᱷᱟᱹᱣ ᱧᱟᱢ ᱫᱟᱲᱮᱭᱟᱜᱼᱟ ᱱᱟᱪᱟᱨ ᱢᱟᱹᱱᱢᱤᱭᱟᱜ ᱫᱚᱥᱟ᱾ ᱡᱤᱛᱩ, ᱟᱹᱰᱤᱢ ᱵᱩᱡᱽ ᱛᱤᱭᱳᱜ ᱜᱚᱫ ᱠᱟᱫᱟ ᱵᱟᱝ? ᱦᱮᱸ, ᱱᱤᱛ ᱦᱟᱹᱵᱤᱡ ᱤᱧ ᱱᱚᱣᱟ ᱜᱤᱧ ᱵᱩᱡᱽ ᱟᱠᱟᱫᱟ, ᱪᱟᱹᱥᱤᱭᱟᱜ ᱨᱮᱸᱜᱮᱡ ᱫᱚ ᱪᱟᱹᱥᱤ ᱜᱮ ᱧᱮᱞ ᱦᱩᱭᱩᱜ ᱛᱟᱠᱚᱣᱟ᱾ ᱩᱱᱠᱩ ᱫᱚ ᱵᱟᱝ ᱠᱚ ᱵᱟᱲᱟᱭᱟ ᱨᱮᱸᱜᱮᱡ ᱫᱚ ᱪᱮᱫ ᱠᱟᱱᱟ, ᱩᱱᱠᱩ ᱫᱚ ᱵᱟᱝ ᱠᱚ ᱵᱟᱲᱟᱭᱟ ᱚᱵᱷᱟᱵᱽ ᱫᱚ ᱪᱮᱫ ᱠᱟᱱᱟ᱾ ᱢᱮᱱᱠᱷᱟᱱ ᱤᱧ ᱫᱚ ᱱᱮᱛᱟ ᱛᱮᱭᱟᱨᱚᱜ ᱨᱮ ᱟᱥ ᱫᱚ ᱵᱟᱹᱱᱩᱜ ᱛᱤᱧᱟᱹ ᱫᱟᱫᱟ᱾ ᱱᱮᱛᱟ ᱫᱚᱠᱚ ᱛᱮᱭᱟᱨᱚᱜᱼᱟ ᱩᱱᱠᱩ ᱫᱤᱥᱚᱢ ᱨᱮᱱ ᱡᱩᱣᱟᱹᱱ ᱠᱚ, ᱩᱱᱠᱩ ᱡᱩᱣᱟᱹᱱ ᱠᱚᱠᱚ ᱟᱸᱜᱚᱪ ᱧᱟᱢ ᱠᱟᱫᱟ ᱚᱵᱷᱟᱵᱽ ᱫᱚ ᱪᱮᱫ ᱠᱟᱱᱟ᱾ ᱚᱱᱟᱛᱮ ᱩᱱᱠᱩ ᱡᱩᱣᱟᱹᱱ ᱠᱚ ᱤᱧ ᱥᱮᱬᱟ ᱦᱚᱴᱚ ᱟᱠᱚ ᱠᱟᱹᱱᱟᱹᱧ ᱵᱟᱧᱪᱟᱜ ᱨᱮᱭᱟᱜ ᱢᱟᱱᱛᱟᱨ᱾ ᱢᱟᱱᱛᱟᱨ? ᱦᱮᱸ, ᱢᱟᱱᱛᱟᱨ᱾ ᱪᱮᱫ ᱢᱟᱱᱛᱟᱨ ᱭᱟ? ᱡᱩᱢᱤᱫᱚᱜ ᱨᱮᱭᱟᱜ ᱢᱟᱱᱛᱟᱨ᱾ ᱟᱢ ᱛᱚᱢ ᱵᱟᱲᱟᱭᱟ, ᱢᱤᱫᱴᱟᱝ ᱞᱟᱹᱴᱷᱤ ᱫᱚ ᱟᱹᱰᱤ ᱟᱞᱜᱟ ᱛᱮᱜᱮ ᱨᱟᱹᱯᱩᱫᱚᱜᱼᱟ᱾ 10ᱴᱤ ᱞᱟᱹᱴᱷᱤ ᱢᱤᱫ ᱞᱮᱠᱷᱟᱱ ᱡᱟᱦᱟᱸ ᱞᱮᱠᱟᱱ ᱫᱟᱲᱮᱭᱟᱱ ᱦᱚᱲ ᱜᱮ ᱚᱱᱟ ᱦᱟᱹᱨ ᱮ ᱥᱤᱠᱟᱹᱨᱟ᱾ ᱚᱱᱟ ᱢᱟᱱᱛᱟᱨ ᱜᱮ ᱤᱧ ᱩᱱᱠᱩ ᱡᱩᱣᱟᱹᱱ ᱠᱚᱧ ᱥᱮᱬᱟ ᱟᱠᱚ ᱠᱟᱱᱟ᱾ ᱢᱮᱱᱠᱷᱟᱱ ᱱᱚᱣᱟ ᱨᱮᱱᱟᱜ ᱢᱩᱪᱟᱹᱫ ᱫᱚᱥᱟ ᱠᱤᱢ ᱩᱭᱦᱟᱹᱨ ᱧᱮᱞ ᱟᱠᱟᱫᱟ? ᱡᱚᱢᱤᱫᱟᱨ ᱠᱚᱣᱟᱜ ᱛᱤᱨᱮ ᱢᱮᱱᱟᱜᱼᱟ ᱴᱟᱠᱟ ᱯᱚᱭᱥᱟ, ᱛᱷᱟᱱᱟ ᱯᱩᱞᱤᱥ? ᱩᱱᱠᱩᱣᱟᱜ ᱢᱮᱱᱟᱜ ᱛᱟᱠᱚ ᱠᱟᱹᱣᱰᱤ ᱫᱟᱲᱮ, ᱟᱞᱮᱭᱟᱜ ᱢᱮᱱᱟᱜ ᱛᱟᱞᱮᱭᱟ ᱡᱩᱢᱤᱫ ᱫᱟᱲᱮ᱾ ᱩᱱᱠᱩᱣᱟᱜ ᱢᱮᱱᱟᱜ ᱛᱟᱠᱚ ᱡᱤᱭᱟᱹᱞᱤ ᱫᱟᱲᱮ, ᱟᱞᱮᱭᱟᱜ ᱢᱮᱱᱟᱜ ᱛᱟᱞᱮᱭᱟ ᱟᱹᱱᱟᱹᱱ ᱫᱟᱲᱮ᱾ ᱜᱩᱡᱩᱜ ᱟᱞᱮ, ᱮᱱᱦᱚᱸ ᱵᱟᱝᱞᱮ ᱵᱚᱛᱚᱨᱚᱜᱼᱟ᱾ ᱡᱤᱛᱩ! ᱱᱚᱣᱟ ᱥᱟᱶ ᱫᱚ ᱨᱟᱡᱽᱟᱹᱨᱤ ᱨᱮᱭᱟᱜ ᱥᱟᱹᱜᱟᱹᱭ ᱫᱚ ᱵᱟᱹᱱᱩᱜᱼᱟ ᱫᱟᱫᱟ᱾ ᱪᱮᱫᱟᱜ ᱥᱮ ᱟᱞᱮ ᱞᱮᱠᱟᱱ ᱦᱚᱲ ᱫᱚ ᱚᱱᱟ ᱪᱮᱛᱟᱱ ᱛᱷᱚᱠ ᱨᱮ ᱫᱩᱲᱩᱵ ᱨᱮᱭᱟᱜ ᱟᱥ ᱫᱚ ᱵᱟᱹᱱᱩᱜ ᱛᱟᱞᱮᱭᱟ᱾ ᱟᱞᱮ ᱫᱚᱞᱮ ᱠᱷᱚᱡᱚᱜ ᱠᱟᱱᱟ ᱠᱟᱹᱴᱤᱡ ᱡᱚᱢ ᱠᱟᱛᱮ ᱟᱥᱮ ᱵᱟᱧᱪᱟᱣ ᱨᱮᱭᱟᱜ᱾ ᱱᱚᱣᱟ ᱞᱟᱹᱲᱦᱟᱹᱭ ᱛᱟᱞᱮ ᱫᱚ ᱟᱞᱮᱭᱟᱜ ᱵᱟᱧᱪᱟᱜ ᱞᱟᱹᱲᱦᱟᱹᱭ᱾ ᱮᱭ ᱡᱤᱛᱩ, ᱮᱭ ᱦᱟᱯᱮ, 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 ᱟᱸᱡᱚᱢ ᱞᱮᱢ ᱭᱟ᱾ ᱵᱟᱭ ᱟᱸᱡᱚᱢ ᱞᱮᱫᱟ᱾ ᱦᱚᱛᱚᱵᱷᱟᱜᱟ ᱡᱤᱛᱩ, ᱱᱚᱣᱟ ᱠᱤ ᱵᱟᱭ ᱵᱟᱲᱟᱭᱟ? ᱡᱚᱢᱤᱫᱟᱨ ᱠᱚᱣᱟᱜ ᱡᱟᱸᱜᱟ ᱞᱟᱛᱟᱨ ᱨᱮᱜᱮ ᱟᱵᱚ ᱛᱟᱦᱮᱱ ᱦᱩᱭᱩᱜ ᱛᱟᱵᱚᱱᱟ᱾ ᱥᱟᱦᱟᱭ ᱦᱩᱭᱩᱜᱼᱟ᱾ ᱱᱩᱠᱩ ᱫᱚ ᱨᱟᱹᱜᱤ ᱦᱚᱪᱚ ᱵᱟᱝ ᱴᱷᱤᱠᱟ᱾ ᱵᱩᱡᱷᱟᱹᱣᱮ, ᱟᱭᱟᱜ ᱞᱟᱹᱲᱦᱟᱹᱭ ᱠᱷᱚᱱ ᱥᱟᱦᱟᱭᱟ᱾ ᱚᱱᱟ ᱜᱮᱛᱚ᱾ ᱪᱮᱫ ᱪᱤᱠᱟᱹᱭᱮᱫᱟ? ᱦᱮᱸ, ᱨᱩᱯᱪᱟᱸᱫᱽ ᱵᱟᱹᱵᱩ᱾ ᱦᱮᱸ᱾ ᱪᱮᱫ ᱞᱮᱠᱟ ᱢᱮᱱᱟᱢᱟ? ᱚ, ᱡᱚᱦᱟᱨ ᱜᱮ, ᱡᱚᱢᱤᱫᱟᱨ ᱜᱚᱢᱠᱮ, ᱤᱧ ᱫᱚ ᱱᱟᱯᱟᱭ ᱜᱮ ᱢᱤᱱᱟᱹᱧᱟ᱾ ᱟᱢ ᱱᱟᱯᱟᱭ ᱜᱮ ᱢᱮᱱᱟᱢᱟ ᱛᱚ? ᱦᱳᱭ, ᱟᱨᱠᱤ ᱪᱟᱞᱟᱜ ᱠᱟᱱᱟ᱾ ᱟᱫᱚ, ᱟᱢᱟᱜ ᱴᱟᱠᱟ ᱫᱚ ᱚᱠᱟᱭᱮᱱᱟ? ᱴᱟᱠᱟ? ᱦᱳ, ᱴᱟᱠᱟ᱾ 100 ᱴᱟᱠᱟᱢ ᱦᱟᱛᱟᱣ ᱞᱮᱫᱟ, 5 ᱪᱟᱸᱫᱚ ᱦᱩᱭᱮᱱᱟ, ᱱᱤᱛ ᱦᱟᱹᱵᱤᱡ ᱦᱚᱸ ᱵᱟᱢ ᱮᱢ ᱯᱩᱨᱟᱹᱣ ᱞᱮᱫᱟ᱾ ᱥᱩᱫ ᱛᱚᱧ ᱮᱢ ᱤᱫᱤᱭᱮᱫᱟ᱾ ᱥᱩᱫᱤᱧ ᱮᱢ ᱮᱫᱟ, ᱟᱹᱰᱤ ᱵᱷᱟᱜᱮ ᱠᱟᱛᱷᱟ ᱛᱟᱢ᱾ ᱦᱚᱲ ᱴᱷᱮᱱ ᱫᱚ ᱴᱟᱠᱟ ᱨᱮ 4 ᱟᱱᱟ, ᱟᱨ ᱟᱢ ᱫᱚᱢ ᱮᱢ ᱮᱫᱟ 1 ᱟᱱᱟ᱾ ᱛᱮᱦᱮᱧ ᱚᱱᱟ ᱦᱚᱸ ᱯᱮ ᱪᱟᱸᱫᱚ ᱦᱩᱭᱱᱟ, ᱢᱤᱫ ᱯᱚᱭᱥᱟ ᱥᱩᱫ ᱵᱟᱢ ᱮᱢ ᱞᱮᱫᱟ᱾ ᱟᱨ ᱱᱚᱛᱮ ᱟᱯᱮ ᱨᱮᱱ ᱦᱚᱲ, ᱦᱚᱲ ᱩᱱᱤ ᱡᱤᱛᱩ? ᱦᱳᱭ, ᱩᱱᱤ ᱡᱤᱛᱩ ᱩᱱᱠᱩ ᱪᱟᱹᱥᱤ ᱠᱚ ᱦᱚᱦᱚ ᱠᱟᱛᱮ ᱵᱩᱡᱷᱟᱹᱣᱮᱫ ᱠᱚᱣᱟᱭ, ᱠᱟᱨᱮ ᱥᱩᱫ ᱮᱢ ᱟᱞᱚᱯᱮ ᱮᱢᱟ, ᱠᱷᱟᱡᱽᱱᱟ ᱟᱞᱚᱯᱮ ᱮᱢᱟ, ᱦᱟᱥᱟ ᱡᱟᱭᱜᱟ ᱫᱚᱠᱷᱚᱞ ᱯᱮ᱾ ᱱᱚᱣᱟ ᱫᱚ ᱪᱤᱠᱟᱹᱛᱮ ᱦᱩᱭᱩᱜᱼᱟ? ᱟᱥᱚᱞ ᱩᱱᱤᱭᱟᱜ ᱵᱚᱦᱚᱜ ᱵᱟᱹᱲᱤᱡ ᱠᱟᱱ ᱛᱟᱭᱟ ᱜᱚᱢᱠᱮ᱾ ᱩᱦᱩᱸ, ᱩᱦᱩᱸ᱾ ᱱᱚᱣᱟ ᱫᱚ ᱤᱧ ᱫᱚ ᱵᱟᱹᱧ ᱵᱟᱛᱟᱣᱟ᱾ ᱱᱚᱣᱟ ᱞᱟᱹᱜᱤᱫ ᱟᱢ ᱪᱟᱸᱫᱚ ᱨᱮ ᱢᱟᱹᱭᱱᱟᱹᱢ ᱟᱛᱟᱝ ᱮᱫᱟ᱾ ᱪᱮᱫᱟᱜ ᱱᱚᱝᱠᱟ ᱫᱚ ᱦᱩᱭᱩᱜᱼᱟ? ᱟᱞᱚᱢ ᱵᱷᱟᱵᱽᱱᱟᱜᱼᱟ ᱡᱚᱢᱤᱫᱟᱨ ᱵᱟᱹᱵᱩ᱾ ᱵᱟᱹᱵᱩ, ᱵᱟᱹᱵᱩ ᱞᱟᱹᱭ ᱛᱮᱫᱚ ᱞᱩᱛᱩᱨᱮᱢ ᱛᱮᱯᱮᱫ ᱠᱮᱫ ᱛᱤᱧᱟ᱾ ᱠᱟᱹᱢᱤ ᱨᱮᱱᱟᱜ ᱰᱷᱚᱝ ᱵᱟᱹᱱᱩᱜ ᱛᱟᱢᱟ, ᱟᱨ ᱵᱟᱹᱵᱩ ᱵᱟᱹᱵᱩ ᱠᱟᱱᱟ᱾ ᱵᱟᱲᱟᱭᱟᱢ ᱤᱧ ᱪᱮᱫ ᱞᱮᱠᱟᱱ ᱦᱚᱲ ᱠᱟᱹᱱᱟᱹᱧ? ᱛᱷᱟᱱᱟ, ᱯᱩᱞᱤᱥ ᱡᱷᱚᱛᱚ ᱤᱧᱟᱜ ᱛᱤᱨᱮ ᱢᱮᱱᱟᱜ ᱠᱚᱣᱟ᱾ ᱮᱢᱚᱱ ᱠᱮᱥᱤᱧ ᱮᱢᱟ ᱯᱮᱭᱟ ᱵᱟᱝ, ᱛᱚ ᱯᱷᱟᱸᱥᱤ ᱵᱟᱵᱮᱨ ᱨᱮᱠᱚ ᱟᱠᱟ ᱯᱮᱭᱟ᱾ ᱪᱮᱫ ᱯᱮ ᱢᱚᱱᱮ ᱠᱟᱫᱟ? ᱚᱱᱠᱟ ᱫᱚ ᱟᱞᱚᱢ ᱠᱟᱹᱢᱤᱭᱟ᱾ ᱤᱧ ᱵᱩᱡᱷᱟᱹᱣᱮᱭᱟ, ᱡᱤᱛᱩ ᱤᱧ ᱵᱩᱡᱷᱟᱹᱣᱮᱭᱟ᱾ ᱫᱚ ᱛᱟᱦᱞᱮ ᱛᱮᱦᱮᱧ ᱜᱮ ᱪᱟᱞᱟᱣ ᱠᱟᱛᱮ ᱵᱩᱡᱷᱟᱹᱣᱮᱢ, ᱟᱨ ᱵᱟᱝᱠᱷᱟᱱ ᱟᱢᱟᱜ ᱪᱟᱹᱠᱨᱤ ᱪᱟᱵᱟᱜ ᱛᱟᱢᱟ᱾ ᱵᱟᱹᱵᱩ, ᱚᱱᱠᱟ ᱫᱚ ᱟᱞᱚᱢ ᱠᱟᱹᱢᱤᱭᱟ, ᱵᱟᱝᱠᱷᱟᱱ ᱵᱟᱝ ᱡᱚᱢ ᱛᱮᱞᱮ ᱜᱩᱡᱩᱜᱼᱟ ᱮᱠᱵᱟᱨ᱾ ᱪᱟᱞᱟᱣ ᱜᱚᱫᱚᱜ ᱢᱮ, ᱢᱮᱛᱟᱢ ᱠᱟᱹᱱᱟᱹᱧ, ᱟᱞᱚᱢ ᱯᱷᱚᱠᱚᱨ ᱯᱷᱚᱠᱚᱨᱚᱜᱼᱟ᱾ ᱦᱮᱸ᱾ ᱵᱟᱝᱠᱷᱟᱱ ᱡᱩᱛᱟᱹ ᱛᱮ ᱫᱟᱜ ᱢᱚᱪᱟᱧ ᱫᱟᱞ ᱤᱞᱟᱹᱴ ᱜᱚᱫ ᱠᱟᱛᱟᱢᱟ᱾ ᱪᱟᱞᱟᱜ ᱠᱟᱹᱱᱟᱹᱧ, ᱪᱟᱞᱟᱜ ᱠᱟᱹᱱᱟᱹᱧ, ᱪᱟᱞᱟᱣ ᱜᱚᱫᱚᱜ ᱢᱮ᱾ ᱪᱟᱞᱟᱜ ᱠᱟᱹᱱᱟᱹᱧ᱾ ᱥᱟᱞᱟ ᱦᱟᱨᱟᱢᱡᱟᱫᱟ, ᱯᱚᱛᱟᱢ ᱯᱮ ᱧᱮᱞ ᱟᱠᱟᱫ ᱠᱚᱣᱟ, ᱯᱚᱛᱟᱢ ᱯᱟᱹᱥᱤ ᱫᱚ ᱵᱟᱯᱮ ᱧᱮᱞ ᱟᱠᱟᱫᱟ᱾ ᱮᱢᱚᱱ ᱯᱟᱹᱥᱤᱧ ᱮᱰᱟᱣ ᱟᱯᱮᱭᱟ ᱵᱟᱝ, ᱛᱚᱵᱮ ᱡᱷᱚᱛᱚ ᱞᱚᱴᱚ ᱯᱚᱴᱚ ᱠᱟᱛᱮ ᱤᱧᱟᱜ ᱛᱤ ᱨᱮᱯᱮ ᱦᱤᱡᱩᱜᱼᱟ᱾ ᱪᱮᱫ ᱯᱮ ᱢᱚᱱᱮ? ᱥᱟᱞᱟ ᱡᱤᱛᱩ ᱥᱟᱱᱛᱟᱲ, ᱟᱢᱮᱢ ᱫᱟᱲᱮᱢ ᱩᱫᱩᱜ ᱮᱫᱟ? ᱦᱟᱯᱮ, ᱛᱷᱟᱱᱟ ᱨᱮ ᱪᱟᱞᱟᱣ ᱠᱟᱛᱮ ᱞᱟᱹᱞᱤᱥ ᱠᱟᱛᱮ ᱟᱢ ᱫᱚ ᱛᱷᱟᱱᱟ ᱛᱤᱧ ᱛᱚᱞ ᱤᱫᱤ ᱦᱚᱪᱚ ᱢᱮᱭᱟ᱾ ᱪᱮᱫ ᱮᱢ ᱢᱚᱱᱮ ᱠᱟᱫᱟ? ᱡᱤᱛᱩ, ᱥᱟᱹᱨᱤ ᱠᱟᱛᱷᱟ ᱞᱟᱹᱭ ᱢᱮ, ᱵᱟᱝᱠᱷᱟᱱ ᱫᱟᱞ ᱛᱮ ᱵᱚᱦᱚᱜ ᱤᱧ ᱯᱚᱥᱟᱜ ᱜᱚᱫ ᱠᱟᱛᱟᱢᱟ᱾ ᱥᱟᱞᱟ ᱱᱮᱛᱟᱢ ᱩᱫᱩᱜᱚᱜ ᱠᱟᱱᱟ, ᱟᱢ ᱠᱷᱟᱹᱛᱤᱨ ᱛᱮ ᱱᱤᱭᱟᱹ ᱜᱚᱴᱟ ᱮᱞᱟᱠᱟ ᱚᱥᱟᱱᱛᱤ ᱪᱟᱵᱟᱭᱮᱱᱟ᱾ ᱟᱢᱟᱜ ᱪᱮᱫ ᱪᱤᱠᱟᱹ ᱨᱮᱭᱟᱜ ᱢᱮᱱᱟᱜ ᱛᱟᱢᱟ? ᱟᱢ ᱫᱚ ᱪᱤᱠᱟᱹᱭ ᱢᱮ ᱯᱩᱞᱤᱥ ᱜᱚᱢᱠᱮ᱾ ᱤᱧ ᱫᱚ ᱮᱱᱟᱱ ᱦᱚᱸᱧ ᱞᱟᱹᱭ ᱠᱟᱱᱟ ᱟᱨ ᱱᱤᱛᱚᱜ ᱦᱚᱸᱧ ᱞᱟᱹᱭ ᱠᱟᱱᱟ, ᱟᱯᱮ ᱟᱞᱮ ᱪᱮᱛᱟᱱ ᱱᱤᱨᱜᱷᱟᱹᱲᱤᱭᱟᱹ ᱯᱮ ᱠᱟᱹᱢᱤ ᱠᱟᱱᱟ᱾ ᱪᱮᱫ ᱨᱮᱱᱟᱜ ᱱᱤᱨᱜᱷᱟᱹᱲᱤᱭᱟᱹ? ᱵᱟᱧᱪᱟᱣ ᱞᱟᱹᱲᱦᱟᱹᱭ ᱠᱷᱚᱱ ᱤᱧ ᱥᱟᱦᱟ ᱨᱮᱭᱟᱜ ᱱᱤᱨᱜᱷᱟᱹᱲᱤᱭᱟᱹ᱾ ᱡᱚᱢ ᱟᱞᱮ ᱥᱮ ᱪᱮᱫ? ᱟᱢ ᱫᱚ ᱚᱠᱚᱭ? ᱚᱠᱟ ᱨᱤᱱᱤᱡ ᱪᱮᱞᱮ ᱦᱚᱨᱤᱫᱟᱥ ᱯᱟᱞ ᱠᱟᱱᱟ? ᱤᱧ ᱫᱚ ᱱᱟᱦᱟᱪᱟᱨ ᱛᱮ ᱩᱱᱩᱢ ᱜᱩᱡᱩᱜ ᱠᱟᱱ ᱢᱟᱹᱱᱢᱤ ᱨᱮᱱ ᱞᱟᱹᱣᱲᱤᱭᱟᱹ᱾ ᱡᱤᱛᱩ! ᱤᱧ ᱫᱚ ᱠᱟᱲᱟᱝ ᱧᱩᱛᱟᱹᱛ ᱨᱮ ᱛᱟᱲᱟᱢ ᱛᱩᱠᱩᱡᱚᱜ ᱠᱟᱱ ᱢᱟᱹᱱᱢᱤ ᱨᱮᱱ ᱢᱟᱨᱥᱟᱞ ᱫᱩᱨ᱾ ᱡᱤᱛᱩ! ᱤᱧ ᱫᱚ ᱞᱟᱛᱟᱨ ᱜᱟᱛᱟᱠ ᱢᱟᱹᱱᱢᱤᱭᱟᱜ ᱨᱟᱜ᱾ ᱤᱧ ᱫᱚ ᱞᱟᱛᱟᱨ ᱜᱟᱛᱟᱠ ᱢᱟᱹᱱᱢᱤ ᱨᱮᱱ ᱜᱟᱛᱮ᱾ ᱤᱧ ᱫᱚ ᱜᱩᱡᱩᱜ ᱫᱚ ᱵᱟᱹᱧ ᱵᱚᱛᱚᱨᱚᱜᱼᱟ, ᱤᱧ ᱫᱚ ᱱᱟᱦᱟᱪᱟᱨ ᱫᱚ ᱵᱟᱹᱧ ᱵᱚᱛᱚᱨᱚᱜᱼᱟ᱾ ᱠᱩᱞᱦᱤ ᱫᱷᱩᱲᱤ ᱨᱮ ᱠᱷᱮᱞᱳᱰ ᱠᱷᱚᱱ ᱱᱟᱦᱟᱪᱟᱨ ᱧᱮᱞ ᱧᱮᱞ ᱛᱤᱧ ᱦᱟᱨᱟ ᱟᱠᱟᱱᱟ᱾ ᱡᱩᱜᱽ ᱡᱩᱜᱽ ᱠᱷᱚᱱ ᱟᱯᱮ ᱟᱞᱮ ᱪᱮᱛᱟᱱ ᱯᱮ ᱱᱟᱦᱟᱪᱟᱨ ᱟᱹᱜᱩᱭᱮᱫᱟ᱾ ᱛᱷᱤᱨ ᱜᱚᱫᱚᱜ ᱢᱮ ᱢᱮᱛᱟᱢ ᱠᱟᱹᱱᱟᱹᱧ, ᱵᱟᱝᱠᱷᱟᱱ ᱫᱚ ᱮᱠᱫᱚᱢ ᱫᱟᱞ ᱫᱟᱞ ᱛᱮ ᱫᱮᱭᱟ ᱛᱮ ᱚᱲᱮᱡ ᱜᱚᱫ ᱠᱟᱛᱟᱢᱟ᱾ ᱥᱟᱭ ᱥᱟᱭ ᱢᱟᱹᱱᱢᱤᱭᱟᱜ ᱡᱤᱭᱚᱱ ᱟᱛᱮ ᱯᱮ ᱠᱷᱮᱞᱳᱰ ᱮᱫᱟ, ᱵᱟᱝ ᱯᱮ ᱟᱸᱡᱚᱢ ᱧᱟᱢ ᱮᱫᱟ ᱢᱟᱹᱱᱢᱤᱭᱟᱜ ᱨᱟᱜ᱾ ᱥᱟᱭ ᱥᱟᱭ ᱢᱟᱹᱱᱢᱤᱭᱟᱜ ᱢᱮᱫ ᱫᱟᱜ ᱛᱮ ᱵᱩᱰᱟᱹᱜᱚᱜ ᱠᱟᱱᱟ ᱵᱷᱤᱛ ᱯᱤᱸᱰᱟᱹ, ᱟᱨ ᱟᱯᱮ ᱫᱚ ᱟᱯᱮᱭᱟᱜ ᱱᱚᱣᱟ ᱦᱩᱠᱨᱟᱹ ᱛᱮ ᱞᱟᱹᱲᱦᱟᱹᱭ ᱯᱮ ᱛᱷᱤᱨ ᱞᱟᱹᱜᱤᱫ, ᱢᱮᱱᱠᱷᱟᱱ ᱵᱟᱝ, ᱟᱫᱚ ᱵᱟᱝ ᱯᱮ ᱫᱟᱲᱮᱭᱟᱜᱼᱟ᱾ ᱢᱟᱹᱱᱢᱤ ᱞᱮ ᱮᱵᱷᱮᱱ ᱠᱟᱱᱟ, ᱢᱟᱹᱱᱢᱤ ᱞᱮ ᱡᱩᱢᱤᱫ ᱠᱟᱱᱟ᱾ ᱛᱚᱵᱮ ᱨᱮ ᱥᱟᱞᱟ! ᱞᱟᱹᱭ ᱢᱮ᱾ ᱯᱩᱞᱤᱥ ᱜᱚᱢᱠᱮ! ᱯᱩᱞᱤᱥ ᱜᱚᱢᱠᱮ! ᱱᱩᱭ ᱫᱚ ᱟᱲᱟᱜ ᱠᱟᱭ ᱵᱤᱱ, ᱱᱩᱭ ᱫᱚ ᱟᱞᱮ ᱟᱹᱛᱩ ᱨᱮᱱ ᱜᱤᱫᱽᱨᱟᱹ ᱠᱟᱱᱟᱭ᱾ ᱟᱲᱟᱜ ᱠᱟᱭᱟᱹᱧ? ᱦᱮᱸ? ᱟᱢ ᱫᱚ ᱚᱠᱚᱭ ᱠᱟᱱᱟᱢ? ᱟᱨ ᱪᱮᱫ ᱠᱷᱟᱹᱛᱤᱨ ᱛᱮ ᱱᱚᱰᱮᱢ ᱦᱮᱡ ᱟᱠᱟᱱᱟ? ᱤᱧ ᱫᱚ ᱩᱱᱤ ᱡᱚᱢᱤᱫᱟᱨ ᱨᱮᱱ ᱦᱚᱲ ᱠᱟᱹᱱᱟᱹᱧ᱾ ᱳ, ᱡᱚᱢᱤᱫᱟᱨ ᱨᱮᱱ ᱦᱚᱲ? ᱦᱮᱸ, ᱦᱮᱸ᱾ ᱚᱱᱟ ᱛᱮ ᱩᱱᱟᱹᱜ ᱛᱟᱢ ᱟᱵᱫᱟᱨ? ᱫᱟᱞ ᱛᱮ ᱫᱮᱭᱟ ᱦᱟᱨᱛᱮ ᱚᱲᱮᱡ ᱜᱚᱫ ᱠᱟᱛᱟᱢᱟ᱾ ᱢᱚᱪᱟ ᱥᱟᱢᱲᱟᱣ ᱠᱟᱛᱮ ᱨᱚᱲ, ᱯᱩᱞᱤᱥ ᱜᱚᱢᱠᱮ᱾ ᱪᱮᱫ ᱮᱢ ᱞᱟᱹᱭ ᱠᱮᱫᱟ? ᱟᱢᱟᱜ ᱛᱤ ᱨᱮ ᱠᱷᱮᱢᱚᱛᱟ ᱢᱮᱱᱟᱜ ᱛᱟᱢ ᱛᱮ ᱡᱟᱦᱟᱸ ᱢᱟᱱ ᱛᱟᱦᱟᱸ ᱫᱚ ᱵᱟᱢ ᱨᱚᱲ ᱠᱮᱭᱟ᱾ ᱱᱩᱭ ᱫᱚ ᱠᱩᱢᱵᱽᱲᱩ ᱦᱚᱸᱭ ᱵᱟᱝ ᱠᱟᱱᱟ, ᱰᱟᱹᱠᱟᱹᱛ ᱦᱚᱸᱭ ᱵᱟᱝ ᱠᱟᱱᱟ᱾ ᱱᱩᱭ ᱥᱟᱞᱟᱜ ᱱᱚᱝᱠᱟ ᱵᱮᱣᱦᱟᱨ ᱫᱚ ᱟᱢᱟᱜ ᱴᱷᱤᱠ ᱵᱟᱝ ᱦᱩᱭᱩᱜ ᱠᱟᱱ ᱛᱟᱢᱟ᱾ ᱥᱟᱫᱷᱟᱨᱚᱱ ᱢᱟᱹᱱᱢᱤ ᱥᱟᱞᱟᱜ ᱚᱠᱟ ᱞᱮᱠᱟ ᱵᱮᱣᱦᱟᱨ ᱦᱩᱭᱩᱜᱼᱟ, ᱚᱱᱟ ᱢᱟᱲᱟᱝ ᱥᱮᱬᱟ ᱟᱹᱜᱩᱭ ᱢᱮ᱾ ᱤᱧ ᱞᱮᱠᱟᱱ ᱢᱟᱹᱱᱢᱤ ᱠᱷᱟᱹᱛᱤᱨ ᱛᱮ ᱟᱢ ᱱᱚᱰᱮ ᱛᱤᱸᱜᱩ ᱠᱟᱛᱮᱢ ᱨᱚᱲ ᱫᱟᱲᱮᱭᱟᱜ ᱠᱟᱱᱟ᱾ ᱮᱴᱟᱜ ᱦᱚᱲ ᱠᱷᱟᱱ ᱟᱢᱟᱜ ᱢᱚᱪᱟ ᱠᱚ ᱫᱟᱞ ᱨᱟᱹᱯᱩᱫ ᱠᱮᱛᱟᱢᱟ᱾ ᱦᱮᱸ, ᱟᱢ ᱞᱮᱠᱟᱱ ᱡᱩᱫᱤ ᱟᱨ ᱵᱟᱨᱭᱟ ᱯᱮᱭᱟ ᱚᱯᱷᱤᱥᱟᱨ ᱠᱚ ᱛᱟᱦᱮᱸ ᱠᱚᱜᱼᱟ, ᱛᱚᱵᱮ ᱠᱷᱟᱱ ᱱᱚᱣᱟ ᱫᱤᱥᱚᱢ ᱫᱚ ᱛᱤᱥ ᱦᱚᱸ ᱤᱝᱨᱮᱡᱟᱜ ᱥᱟᱥᱚᱱ ᱠᱷᱚᱱ ᱫᱚ ᱵᱟᱝ ᱫᱩᱜᱩᱜᱼᱟ᱾ ᱡᱤᱛᱩ! ᱯᱩᱞᱤᱥ ᱜᱚᱢᱠᱮ᱾ ᱦᱮᱸ? ᱟᱲᱟᱜ ᱠᱟᱭᱟᱹᱧ? ᱞᱟᱹᱭ ᱢᱮ, ᱞᱟᱹᱭ ᱢᱮ, ᱛᱷᱤᱨᱚᱜ ᱟᱢ ᱥᱮ ᱵᱟᱝ? ᱵᱟᱝ, ᱵᱟᱹᱧ ᱛᱷᱤᱨᱚᱜᱼᱟ᱾ ᱵᱟᱢ ᱛᱷᱤᱨᱚᱜᱼᱟ? ᱵᱟᱝ, ᱵᱟᱹᱧ ᱛᱷᱤᱨᱚᱜᱼᱟ᱾ ᱜᱤᱨᱤᱱ ᱵᱟᱹᱵᱩ᱾ ᱞᱟᱹᱭ ᱢᱮ ᱥᱟᱨ᱾ ᱱᱩᱭ ᱫᱚ ᱱᱤᱛᱚᱜ ᱜᱮ ᱛᱷᱟᱱᱟ ᱤᱫᱤᱭᱮᱢ᱾ ᱛᱷᱟᱱᱟ ᱤᱫᱤ ᱠᱟᱛᱮ ᱮᱠᱫᱚᱢ ᱛᱚᱞ ᱠᱟᱛᱮ ᱫᱚᱦᱚ ᱠᱟᱭ ᱢᱮ᱾ ᱯᱩᱞᱤᱥ ᱜᱚᱢᱠᱮ, ᱯᱩᱞᱤᱥ ᱜᱚᱢᱠᱮ, ᱟᱲᱟᱜ ᱠᱟᱭ ᱢᱮ, ᱟᱲᱟᱜ ᱠᱟᱭ ᱢᱮ ᱱᱩᱭ ᱫᱚ᱾ ᱟᱲᱟᱜ ᱠᱟᱭᱟᱹᱧ? ᱟᱲᱟᱜ ᱠᱟᱭᱟᱢ ᱞᱟᱹᱭ ᱫᱟᱢ? ᱦᱮᱸ? ᱪᱮᱫᱟᱜ ᱤᱧ ᱟᱲᱟᱜ ᱠᱟᱭᱟ? ᱩᱱᱤ ᱩᱱ ᱢᱟᱨᱟᱝ ᱮ ᱠᱟᱹᱭ ᱠᱟᱫᱟ, ᱪᱮᱫᱟᱜ ᱤᱧ ᱟᱲᱟᱜ ᱠᱟᱭᱟ? ᱡᱤᱛᱩ ᱵᱟᱹᱵᱩ, ᱵᱟᱹᱧ ᱵᱟᱧᱪᱟᱣ ᱫᱟᱲᱮᱭᱟᱜ ᱢᱮᱭᱟ᱾ ᱵᱚᱛᱚᱨ ᱨᱮᱭᱟᱜ ᱫᱚ ᱪᱮᱫ ᱦᱚᱸ ᱵᱟᱹᱱᱩᱜᱼᱟ ᱫᱟᱫᱟ, ᱥᱟᱹᱨᱤᱭᱟᱜ ᱫᱚ ᱡᱤᱛᱠᱟᱹᱨ ᱦᱩᱭᱩᱜ ᱜᱮᱭᱟ᱾ ᱮᱲᱮ ᱨᱮᱭᱟᱜ ᱠᱩᱲᱦᱟᱹ ᱛᱮ ᱥᱟᱹᱨᱤ ᱨᱤᱱᱤᱡ ᱵᱮᱨ ᱫᱚ ᱛᱤᱥ ᱦᱚᱸ ᱫᱟᱯᱟᱞ ᱫᱚ ᱵᱟᱭ ᱛᱟᱦᱮᱱᱟ᱾ ᱵᱮᱨ ᱫᱚ ᱡᱩᱜᱽ ᱡᱩᱜᱽ ᱥᱟᱹᱨᱤ ᱠᱟᱱᱟᱭ, ᱟᱭᱟᱜ ᱵᱮᱲᱦᱟᱭ ᱛᱮ ᱟᱹᱪᱩᱨᱚᱜᱼᱟ᱾ ᱨᱟᱦᱞᱟ ᱨᱤᱢᱤᱞ ᱛᱮ ᱢᱤᱫ ᱜᱷᱟᱹᱲᱤᱡ ᱮ ᱫᱟᱱᱟᱝᱚᱜ ᱨᱮᱦᱚᱸ ᱪᱤᱨᱚ ᱫᱤᱱ ᱫᱚ ᱵᱟᱝ᱾ ᱯᱩᱞᱤᱥ ᱜᱚᱢᱠᱮ, ᱫᱟᱭᱟ ᱠᱟᱛᱮ ᱱᱩᱭ ᱫᱚ ᱟᱲᱟᱜ ᱠᱟᱭ ᱯᱮ᱾ ᱱᱩᱭ ᱜᱮ ᱟᱞᱮ ᱟᱹᱛᱩ ᱨᱮᱱ ᱢᱮᱫ ᱢᱟᱨᱥᱟᱞᱮᱱ ᱦᱚᱲ᱾ ᱟᱨ ᱱᱩᱭ ᱟᱹᱛᱩ ᱨᱮᱱ ᱦᱚᱲ ᱡᱚᱛᱚ ᱠᱚ ᱠᱩᱥᱤᱭᱟᱭᱟ᱾ ᱴᱷᱤᱠ ᱜᱮᱭᱟ, ᱤᱧ ᱟᱲᱟᱜ ᱠᱟᱭᱟᱹᱧ᱾ ᱢᱮᱱᱠᱷᱟᱱ ᱟᱢ ᱩᱱᱤ ᱵᱩᱡᱷᱟᱹᱣ ᱠᱟᱛᱮ ᱞᱟᱹᱭ ᱦᱚᱪᱚᱭ ᱦᱩᱭᱩᱜ ᱛᱟᱢᱟ ᱤᱧ ᱥᱟᱢᱟᱝ ᱨᱮ ᱡᱮ ᱩᱱᱤ ᱫᱚ ᱟᱫᱚ ᱛᱤᱥ ᱦᱚᱸ ᱞᱟᱹᱲᱦᱟᱹᱭ ᱴᱟᱺᱰᱤ ᱨᱮ ᱵᱟᱝ ᱮ ᱟᱬᱜᱚᱜᱼᱟ ᱢᱮᱱᱛᱮ᱾ ᱦᱮᱸ, ᱵᱩᱡᱷᱟᱹᱣ᱾ ᱵᱩᱡᱷᱟᱹᱣᱮᱭᱟ? ᱦᱮᱸ, ᱥᱟᱶᱛᱮ ᱵᱩᱡᱷᱟᱹᱣᱮᱭᱟ᱾ ᱫᱚ ᱛᱟᱦᱞᱮ, ᱦᱮᱸ᱾ ᱟᱢ ᱞᱚᱜᱚᱱ ᱵᱩᱡᱷᱟᱹᱣ᱾ ᱵᱩᱡᱷᱟᱹᱣ ᱟᱨ ᱟᱢ ᱥᱟᱢᱟᱝ ᱨᱮ ᱞᱟᱹᱭ ᱦᱚᱪᱚᱭᱟ, ᱟᱫᱚ ᱵᱟᱭ ᱞᱟᱹᱲᱦᱟᱹᱭᱟ ᱢᱮᱱᱛᱮ᱾ ᱥᱟᱞᱟ, ᱱᱩᱠᱩ ᱥᱟᱞᱟ ᱥᱚᱭᱛᱟᱱ ᱠᱷᱟᱹᱛᱤᱨ ᱛᱮ ᱱᱤᱭᱟᱹ ᱮᱞᱟᱠᱟ ᱠᱚ ᱚᱥᱟᱱᱛᱤ ᱪᱟᱵᱟ ᱠᱮᱫᱟ᱾ ᱱᱤᱭᱟᱹ ᱮᱞᱟᱠᱟ ᱫᱚ ᱱᱟᱯᱟᱭ ᱜᱮ ᱛᱟᱦᱮᱸ ᱠᱟᱱᱟ, ᱢᱮᱱᱠᱷᱟᱱ ᱱᱩᱠᱩ ᱩᱴᱷᱛᱤ ᱵᱚᱭᱮᱥ ᱨᱮᱱ ᱠᱚᱲᱟ ᱜᱤᱫᱽᱨᱟᱹ ᱠᱷᱟᱹᱛᱤᱨ ᱛᱮ ᱱᱤᱭᱟᱹ ᱮᱞᱟᱠᱟ ᱨᱮ ᱥᱮᱸᱜᱮᱞ ᱠᱚ ᱡᱩᱸᱰᱤ ᱠᱟᱣᱫᱟ᱾ ᱚᱥᱟᱱᱛᱤ, ᱚᱥᱟᱱᱛᱤ ᱨᱮᱱᱟᱜ ᱢᱩᱪᱟᱹᱫ ᱵᱟᱹᱱᱩᱜ ᱠᱟᱫᱟ᱾ ᱦᱮᱸ, ᱥᱟᱱᱛᱤ ᱛᱮᱜᱮ ᱵᱟᱢ ᱛᱟᱦᱮᱸ ᱫᱟᱲᱮᱭᱟᱜᱼᱟ᱾ ᱡᱚᱦᱟᱨ ᱥᱟᱨ, ᱡᱚᱦᱟᱨ᱾ ᱦᱮᱸ, ᱡᱚᱦᱟᱨ, ᱡᱚᱦᱟᱨ, ᱡᱚᱦᱟᱨ᱾ ᱵᱷᱟᱜᱮ ᱧᱚᱜ ᱮᱢ ᱫᱷᱩᱞᱟᱹᱭ ᱠᱟᱣᱫᱮᱭᱟ ᱛᱚ? ᱱᱚᱜᱼᱚ ᱱᱚᱝᱠᱟ ᱡᱩᱫᱤ ᱥᱟᱵ ᱟᱹᱜᱩ ᱠᱟᱛᱮ ᱛᱷᱟᱱᱟ ᱨᱮᱢ ᱫᱷᱩᱞᱟᱹᱭ ᱠᱚᱣᱟ ᱵᱟᱝ, ᱦᱮᱸ, ᱜᱩᱱᱰᱟᱹᱢᱤ ᱪᱟᱵᱟᱜ ᱛᱟᱠᱚᱣᱟ᱾ ᱟᱨ ᱩᱱᱠᱩ, ᱦᱮᱸ, ᱜᱩᱱᱰᱟᱹᱢᱤ ᱪᱟᱵᱟ ᱞᱮᱠᱷᱟᱱ ᱜᱮ ᱟᱞᱮᱭᱟᱜ ᱞᱮᱠᱟᱱ ᱥᱚᱛ ᱦᱚᱲᱟᱜ ᱱᱤᱥᱛᱟᱹᱨ᱾ ᱦᱮᱸ, ᱛᱚᱵᱮ ᱟᱢ ᱞᱮᱠᱟᱱ ᱥᱚᱛ ᱯᱩᱞᱤᱥ ᱚᱯᱷᱤᱥᱟᱨ ᱪᱮᱛᱟᱱ ᱨᱮᱫᱚ ᱤᱧᱟᱹᱜ ᱯᱟᱹᱛᱭᱟᱹᱣ ᱢᱮᱱᱟᱜ ᱛᱤᱧᱟ, ᱥᱟᱨ᱾ ᱟᱞᱚᱢ ᱵᱚᱛᱚᱨᱚᱜᱼᱟ ᱡᱚᱜᱮᱱ ᱵᱟᱹᱵᱩ, ᱦᱮᱸ, ᱤᱧ ᱢᱮᱱᱟᱜ ᱟᱠᱟᱫᱤᱧᱟ᱾ ᱟᱪᱪᱷᱟ ᱡᱚᱜᱮᱱ ᱵᱟᱹᱵᱩ᱾ ᱦᱮᱸ, ᱪᱮᱫ ᱥᱟᱨ? ᱦᱮᱸ, ᱞᱟᱹᱭᱫᱟᱹᱧ, ᱛᱷᱚᱲᱟ ᱜᱟᱱ ᱠᱟᱹᱣᱰᱤ ᱫᱷᱟᱨᱮᱢ ᱮᱢ ᱫᱟᱲᱮᱭᱟᱹᱧᱟ? ᱳ, ᱠᱟᱹᱣᱰᱤ? ᱦᱮᱸ, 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 ᱠᱟᱹᱣᱰᱤ᱾ ᱟᱫᱚ ᱪᱮᱫ ᱩᱱᱟᱹᱜ ᱞᱟᱹᱠᱛᱤ ᱯᱟᱲᱟᱣᱟᱫ ᱢᱮᱛᱮ ᱠᱟᱹᱣᱰᱤ ᱫᱷᱟᱨᱮᱢ ᱠᱷᱚᱡ ᱠᱟᱱᱟ? ᱦᱮᱸ, ᱮᱨᱮᱞ ᱠᱩᱲᱤᱭᱟᱜ ᱵᱟᱯᱞᱟ, ᱦᱮᱸ, ᱠᱷᱚᱨᱪᱟ ᱢᱮᱱᱟᱜᱼᱟ ᱛᱚ᱾ ᱳ, ᱞᱟᱜᱟᱜᱼᱟ᱾ ᱦᱮᱸ᱾ ᱦᱮᱸ, ᱚᱸᱰᱮ ᱫᱚ ᱞᱟᱜᱟᱜᱼᱟ᱾ ᱪᱮᱫᱟᱜ ᱵᱟᱝ ᱞᱟᱜᱟᱜᱼᱟ? ᱮᱨᱮᱞ ᱠᱩᱲᱤ ᱵᱚᱞᱮ ᱠᱟᱛᱷᱟ᱾ ᱦᱮᱸ, ᱚᱱᱟᱛᱮ ᱤᱧ ᱢᱮᱛᱟᱢ ᱠᱟᱱᱟ, ᱟᱢ ᱡᱩᱫᱤ ᱛᱷᱚᱲᱟ ᱠᱟᱹᱣᱰᱤ ᱫᱷᱟᱨᱮᱢ ᱮᱢ ᱠᱤᱧᱟ ᱵᱟᱝ, ᱟᱹᱰᱤ ᱱᱟᱯᱟᱭ ᱠᱚᱜᱼᱟ᱾ ᱦᱮᱸ, ᱢᱮᱱᱠᱷᱟᱱ ᱥᱟᱨ᱾ ᱟᱞᱚᱢ ᱵᱚᱛᱚᱨᱚᱜᱼᱟ, ᱟᱢᱟᱜ ᱡᱟᱦᱟᱸ ᱥᱩᱫ, ᱚᱱᱟ ᱫᱚ ᱤᱧ ᱪᱟᱸᱫᱚ ᱪᱟᱸᱫᱚᱧ ᱮᱢ ᱤᱫᱤᱭᱟᱢᱟ᱾ ᱵᱟᱝ, ᱵᱟᱝ, ᱥᱩᱫ ᱠᱟᱛᱷᱟ ᱫᱚ ᱵᱟᱹᱧ ᱞᱟᱹᱭᱫᱟ ᱥᱟᱨ᱾ ᱛᱟᱦᱞᱮ? ᱟᱢ ᱴᱷᱮᱱ ᱥᱩᱫᱤᱧ ᱦᱟᱛᱟᱣ ᱞᱮᱠᱷᱟᱱ ᱟᱹᱰᱤ ᱚᱫᱷᱚᱨᱢᱚ ᱨᱮᱱᱟᱜ ᱠᱟᱹᱢᱤ ᱦᱩᱭᱩᱜ ᱛᱤᱧᱟ᱾ ᱛᱟᱦᱞᱮ ᱤᱧ ᱪᱮᱫ ᱤᱧ ᱪᱤᱠᱟᱹᱭᱟ? ᱥᱟᱨ, ᱟᱢ ᱫᱚ ᱫᱷᱟᱨ ᱫᱚ ᱪᱮᱫᱟᱜ ᱮᱢ ᱦᱟᱛᱟᱣᱟ? ᱟᱢ ᱫᱚ ᱢᱤᱫᱴᱟᱝ ᱢᱤᱫᱴᱟᱝ ᱩᱱᱠᱩ ᱦᱚᱲ ᱠᱚ, ᱨᱮᱸᱜᱮᱡ ᱦᱚᱲ ᱠᱚ ᱥᱟᱵ ᱠᱟᱛᱮ ᱟᱹᱜᱩ ᱠᱟᱛᱮ ᱱᱚᱰᱮ ᱫᱷᱩᱞᱟᱹᱭ ᱞᱮᱠᱚ ᱠᱷᱟᱱ ᱜᱮ ᱛᱚ ᱯᱚᱭᱥᱟ ᱨᱟᱠᱟᱵ ᱛᱟᱢᱟ ᱥᱟᱨ᱾ ᱟᱪᱪᱷᱟ᱾ ᱥᱟᱨ! ᱦᱮᱸ? ᱥᱟᱨ, ᱢᱤᱫ ᱯᱮᱲᱟ ᱦᱚᱲ ᱠᱚ ᱦᱮᱡ ᱠᱟᱱᱟ᱾ ᱪᱮᱫ ᱠᱚ ᱞᱟᱹᱭ ᱠᱟᱱᱟ ᱩᱱᱠᱩ ᱫᱚ? ᱥᱟᱨ, ᱡᱤᱛᱩ ᱥᱟᱱᱛᱟᱲ ᱠᱚ ᱪᱷᱟᱲᱟᱣ ᱤᱫᱤ ᱞᱟᱹᱜᱤᱫ᱾ ᱡᱤᱛᱩ ᱥᱟᱱᱛᱟᱲ ᱠᱚ ᱪᱷᱟᱲᱟᱣ ᱤᱫᱤ ᱞᱟᱹᱜᱤᱫ ᱠᱟᱱᱟ? ᱦᱮᱸ? ᱪᱚᱞᱚ, ᱪᱚᱞᱚ, ᱚᱸᱰᱮ ᱠᱷᱚᱱᱟᱜ, ᱧᱮᱞ ᱞᱮᱠᱚ ᱠᱷᱟᱱ ᱪᱮᱫ ᱠᱚ ᱞᱟᱹᱭ ᱫᱟ? ᱥᱟᱨ, ᱫᱟᱞ ᱠᱚᱢ ᱥᱟᱨ, ᱫᱟᱞ ᱵᱤᱜᱽᱞᱟᱹᱣ ᱠᱚᱢ ᱥᱟᱨ, ᱫᱟᱞ ᱠᱚᱢ, ᱫᱚᱢᱮ ᱫᱟᱞ ᱠᱚᱢ᱾ ᱟᱫᱚ ᱵᱟᱵᱚᱱ ᱵᱟᱛᱟᱣᱟ᱾ ᱡᱤᱛᱩ ᱫᱚ ᱪᱷᱟᱰᱟ ᱠᱟᱛᱮ ᱵᱚᱱ ᱤᱫᱤᱭᱮᱭᱟ᱾ ᱟᱫᱚ ᱵᱟᱵᱚᱱ ᱵᱟᱛᱟᱣᱟ᱾ ᱟᱫᱚ ᱵᱟᱵᱚᱱ ᱵᱟᱛᱟᱣᱟ᱾ ᱡᱤᱛᱩ ᱫᱚ ᱪᱷᱟᱰᱟ ᱠᱟᱛᱮ ᱱᱚᱰᱮ ᱠᱷᱚᱱ ᱵᱚᱱ ᱤᱫᱤᱭᱮᱭᱟ᱾ ᱛᱷᱟᱱᱟ ᱵᱚᱱ ᱪᱟᱞᱟᱜᱼᱟ᱾ ᱟᱫᱚ ᱵᱟᱵᱚᱱ ᱵᱟᱛᱟᱣᱟ᱾ ᱡᱤᱛᱩ ᱫᱚ ᱪᱷᱟᱰᱟ ᱠᱟᱛᱮ ᱵᱚᱱ ᱤᱫᱤᱭᱮᱭᱟ᱾ ᱟᱫᱚ ᱵᱟᱵᱚᱱ ᱵᱟᱛᱟᱣᱟ᱾ ᱡᱤᱛᱩ ᱫᱚ ᱪᱷᱟᱰᱟ ᱠᱟᱛᱮ ᱵᱚᱱ ᱤᱫᱤᱭᱮᱭᱟ᱾ ᱪᱮᱫ ᱵᱮᱯᱟᱨ? ᱪᱮᱫᱟᱜ ᱱᱚᱰᱮ ᱯᱮ ᱜᱟᱨᱡᱟᱜ ᱠᱟᱱᱟ? ᱫᱟᱞ ᱛᱮ ᱫᱮᱭᱟ ᱦᱚᱲᱛᱮ ᱚᱲᱮᱡ ᱜᱚᱫ ᱠᱟᱛᱟ ᱯᱮᱭᱟ ᱢᱮᱛᱟ ᱯᱮ᱾ ᱢᱚᱪᱟ ᱥᱟᱢᱵᱲᱟᱣ ᱠᱟᱛᱮ ᱱᱚᱰᱮ ᱯᱩᱞᱤᱥ ᱵᱟᱹᱵᱩ᱾ ᱪᱮᱫᱟᱜ? ᱟᱯᱮᱭᱟᱜ ᱵᱚᱛᱚᱨ ᱛᱮ ᱵᱚᱦᱚᱜ ᱛᱤᱨᱩᱵ ᱠᱟᱛᱮ ᱨᱚᱲᱟ ᱥᱮ ᱪᱮᱫᱟᱜ? ᱵᱟᱝ, ᱚᱱᱟ ᱫᱚ ᱵᱟᱝ ᱞᱮ ᱞᱟᱹᱭ ᱮᱫᱟ᱾ ᱛᱟᱦᱞᱮ? ᱟᱞᱮ ᱫᱚ ᱢᱟᱹᱱᱢᱤ ᱠᱟᱱᱟᱞᱮ᱾ ᱢᱟᱹᱱᱢᱤ ᱥᱟᱶ ᱫᱚ ᱢᱟᱹᱱᱢᱤ ᱞᱮᱠᱟ ᱵᱮᱣᱦᱟᱨ ᱢᱮ᱾ ᱵᱟᱡᱟᱨ ᱨᱮᱱ ᱥᱮᱛᱟ ᱥᱟᱞᱟᱜ ᱫᱚ ᱟᱞᱚᱢ ᱛᱩᱞᱩᱡ ᱞᱮᱭᱟ᱾ ᱵᱮᱥ, ᱪᱮᱫ ᱞᱟᱹᱜᱤᱫ ᱯᱮ ᱦᱮᱡ ᱟᱠᱟᱱᱟ ᱞᱟᱹᱭ ᱯᱮ? ᱟᱞᱮ ᱫᱚ ᱵᱟᱰᱟᱭ ᱥᱟᱱᱟᱭᱮᱫ ᱞᱮᱭᱟ, ᱟᱞᱮ ᱨᱤᱱ ᱥᱟᱱᱟᱢ ᱠᱤ ᱡᱤᱛᱩ ᱫᱟ ᱪᱮᱫ ᱞᱟᱹᱜᱤᱫ ᱱᱚᱰᱮᱢ ᱥᱟᱵ ᱟᱹᱜᱩ ᱟᱠᱟᱫᱮᱭᱟ? ᱡᱟᱦᱟᱸᱭ ᱡᱩᱫᱤ ᱵᱟᱹᱲᱤᱡ ᱮ ᱠᱟᱹᱢᱤᱭᱟ, ᱚᱱᱟ ᱨᱮᱱᱟᱜ ᱠᱩᱲᱟᱹᱭ ᱛᱚ ᱦᱟᱛᱟᱣ ᱜᱮ ᱦᱩᱭᱩᱜ ᱛᱟᱭᱟ᱾ ᱟᱢ ᱠᱤ ᱵᱷᱟᱜᱮᱢ ᱠᱟᱹᱢᱤ ᱠᱟᱱᱟ? ᱱᱤᱭᱟᱹ ᱨᱮᱱᱟᱜ ᱠᱚᱭᱯᱷᱚᱛ ᱫᱚ ᱤᱧ ᱫᱚ ᱟᱢ ᱫᱚ ᱵᱟᱝ ᱤᱧ ᱮᱢᱟᱢᱟ᱾ ᱩᱜᱽᱨᱚ ᱠᱟᱛᱷᱟ ᱫᱚ ᱤᱧᱟᱹᱜ ᱢᱚᱪᱟ ᱫᱚ ᱟᱢ ᱛᱷᱤᱨ ᱠᱮᱭᱟ᱾ ᱞᱟᱹᱭ ᱠᱮᱭᱟᱢ, ᱚᱠᱚᱭᱴᱟᱜ ᱡᱚᱢᱤᱫᱟᱨ ᱱᱟᱯᱟᱭ ᱠᱟᱹᱢᱤ ᱠᱟᱫᱟ, ᱩᱠᱩᱨ ᱩᱱᱠᱩ ᱫᱚ ᱵᱟᱢ ᱥᱟᱵ ᱟᱹᱜᱩᱭᱮᱫ ᱠᱚᱣᱟ? ᱵᱟᱡᱮ ᱠᱟᱛᱷᱟ ᱫᱚ ᱟᱞᱚᱢ ᱞᱟᱹᱭᱟ ᱱᱚᱰᱮ ᱫᱚ᱾ ᱤᱧᱟᱹᱜ ᱫᱚ ᱵᱟᱡᱮ ᱠᱟᱛᱷᱟ ᱠᱟᱱᱟ ᱵᱟᱝ? ᱚᱠᱛᱚ ᱨᱮ ᱛᱤᱢ ᱟᱛᱟᱝ ᱞᱮᱠᱷᱟᱱ ᱧᱟᱢᱟᱢ ᱛᱤ ᱯᱮᱨᱮᱡ᱾ ᱚᱱᱟ ᱛᱚ ᱩᱱᱠᱩᱣᱟᱜ ᱫᱚ ᱪᱷᱟᱹᱲ ᱢᱮᱱᱟᱜ ᱠᱟᱫᱟ᱾ ᱟᱞᱮ ᱡᱩᱫᱤ ᱞᱮ ᱮᱢ ᱠᱚᱜᱼᱟ, ᱟᱞᱮ ᱦᱚᱸ ᱪᱷᱟᱹᱲ ᱛᱟᱦᱮᱸ ᱠᱚᱜᱼᱟ᱾ ᱧᱮᱞ ᱢᱮ, ᱫᱤᱥᱚᱢ ᱨᱮ ᱟᱹᱱ ᱟᱹᱨᱤ ᱢᱮᱱᱟᱜ ᱟᱠᱟᱫᱟ᱾ ᱱᱤᱭᱟᱹ ᱟᱹᱱ ᱟᱹᱨᱤ ᱫᱚ ᱥᱟᱱᱟᱢ ᱦᱚᱲᱟᱜ ᱞᱟᱹᱜᱤᱫ ᱜᱮ ᱦᱮᱱᱟᱜ ᱟᱠᱟᱫᱟ᱾ ᱵᱮᱥᱤ ᱵᱟᱝ ᱵᱚᱠᱟ ᱠᱟᱛᱮ ᱟᱯᱮ ᱪᱮᱫ ᱞᱟᱹᱜᱤᱫ ᱯᱮ ᱦᱮᱡ ᱟᱠᱟᱱᱟ, ᱚᱱᱟ ᱞᱟᱹᱭ ᱠᱟᱛᱮ ᱞᱚᱜᱚᱱ ᱱᱚᱰᱮ ᱠᱷᱚᱱ ᱪᱟᱞᱟᱣ ᱜᱚᱫᱚᱜ ᱯᱮ᱾ ᱟᱞᱮ ᱫᱚ ᱟᱞᱮ ᱥᱟᱱᱟᱢ ᱠᱤ ᱡᱤᱛᱩ ᱫᱟ ᱱᱚᱰᱮ ᱠᱷᱚᱱ ᱵᱟᱝ ᱤᱫᱤ ᱠᱟᱛᱮ ᱢᱤᱫ ᱡᱟᱸᱜᱟ ᱦᱚᱸ ᱵᱟᱝ ᱞᱟᱲᱟᱜᱼᱟ᱾ ᱢᱮᱱᱠᱷᱟᱱ ᱱᱤᱭᱟᱹ ᱫᱚ ᱪᱤᱠᱟᱹᱛᱮ ᱥᱚᱢᱵᱷᱚᱵᱚᱜᱼᱟ? ᱟᱫᱚ ᱵᱟᱵᱚᱱ ᱵᱟᱛᱟᱣᱟ᱾ ᱟᱫᱚ ᱵᱟᱵᱚᱱ ᱵᱟᱛᱟᱣᱟ᱾ ᱜᱟᱞᱢᱟᱨᱟᱣᱟ᱾ ᱤᱧᱟᱹᱜ ᱠᱟᱛᱷᱟ ᱡᱩᱫᱤ ᱟᱯᱮ ᱯᱮ ᱢᱟᱱᱟᱣ ᱵᱟᱛᱟᱣᱟ, ᱛᱟᱦᱚᱞᱮ ᱟᱯᱮ ᱩᱱᱤ ᱡᱤᱛᱩ ᱥᱟᱶᱛᱮ ᱟᱲᱟᱜᱮᱭᱟ᱾ ᱪᱚᱞᱚ ᱜᱤᱨᱤᱱ ᱵᱟᱹᱵᱩ, ᱟᱞᱟᱝ ᱱᱤᱛᱚᱜ ᱫᱚ ᱱᱚᱰᱮ ᱠᱷᱚᱱ ᱪᱟᱞᱟᱣ ᱞᱮᱱ ᱜᱮ᱾ ᱡᱤᱛᱩ ᱫᱟᱫᱟ ᱡᱤᱛᱠᱟᱹᱨ! ᱡᱤᱛᱠᱟᱹᱨ, ᱡᱤᱛᱠᱟᱹᱨ! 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 ᱡᱤᱛᱠᱟᱹᱨ, ᱡᱤᱛᱠᱟᱹᱨ! ᱤᱥ, ᱵᱤᱨᱟᱴ ᱠᱟᱱᱰ ᱫᱚ᱾ ᱤ ᱵᱟᱵᱟ, ᱥᱚᱨᱵᱚᱱᱟᱥ, ᱠᱷᱟᱪ ᱠᱷᱟᱪ ᱠᱚ ᱜᱮᱨᱮᱫ ᱫᱚ᱾ ᱤᱥ, ᱟᱹᱰᱤ ᱜᱟᱱ ᱦᱚᱲ ᱠᱚ ᱞᱟᱭᱤᱱ ᱟᱠᱟᱫᱟ ᱛᱚ᱾ ᱦᱟᱯᱮ ᱥᱮ, ᱦᱟᱯᱮ ᱥᱮ᱾ ᱢᱤᱫ, ᱵᱟᱨ, ᱯᱮ, ᱯᱩᱱ, ᱢᱚᱬᱮ, ᱛᱩᱨᱩᱭ᱾ ᱵᱟᱵᱟ, ᱵᱟᱵᱟ, ᱥᱚᱨᱵᱚᱱᱟᱥ, ᱥᱚᱨᱵᱚᱱᱟᱥ᱾ ᱞᱮᱠᱷᱟ ᱛᱮᱜᱮ ᱵᱟᱝ ᱠᱚ ᱪᱟᱞᱟᱜ ᱠᱟᱱᱟ᱾ ᱪᱟᱞᱟᱜ ᱦᱟᱯᱮ, ᱱᱤᱛᱚᱜ ᱜᱤᱧ ᱪᱟᱞᱟᱣ ᱞᱮᱱ ᱜᱮ, ᱛᱷᱟᱱᱟ ᱨᱮᱧ ᱠᱷᱚᱵᱚᱨ ᱦᱚᱴᱚ ᱟᱠᱚ ᱜᱮ᱾ ᱥᱮ, ᱡᱚᱛᱚ ᱵᱟᱠᱷᱟᱱ ᱠᱚ ᱤᱨ ᱪᱟᱵᱟ ᱜᱚᱫᱟ ᱠᱚ᱾ ᱪᱮᱫ ᱵᱮᱯᱟᱨ ᱡᱚᱢᱤᱱᱫᱟᱨ ᱵᱟᱹᱵᱩ? ᱦᱮᱸ, ᱦᱮᱸ, ᱵᱩᱫᱷᱤ, ᱦᱮᱸ, ᱱᱩᱭ ᱱᱟᱨᱟᱱ ᱵᱟᱹᱵᱩ ᱛᱤᱱᱟᱹᱜ ᱦᱚᱲᱮ ᱞᱟᱜᱟᱣᱟᱫ ᱠᱚᱣᱟᱭ, ᱚᱱᱟᱜᱮ ᱠᱟᱹᱴᱤᱡ ᱤᱧ ᱧᱮᱞᱮᱫ ᱠᱚ ᱛᱟᱦᱮᱸᱫ᱾ ᱵᱷᱟᱜᱮ ᱞᱮᱠᱟ ᱧᱮᱞ ᱠᱚ, ᱚᱱᱟ ᱛᱟᱭᱚᱢ ᱟᱢᱟᱜ ᱠᱷᱮᱛ ᱨᱮ ᱯᱷᱚᱴᱚᱜᱼᱟ᱾ ᱦᱮᱸ, ᱦᱮᱸ, ᱤᱧᱟᱹᱜ ᱠᱷᱮᱛ ᱨᱮ? ᱦᱳᱭ, ᱟᱢᱟᱜ ᱠᱷᱮᱛ ᱨᱮ᱾ ᱫᱤᱥᱚᱢ ᱨᱮᱫᱚ ᱟᱹᱱ ᱟᱹᱨᱤ ᱫᱚ ᱵᱟᱹᱱᱩᱜᱼᱟ ᱥᱮ ᱪᱮᱫ? ᱛᱷᱟᱱᱟ ᱯᱩᱞᱤᱥ ᱫᱚ ᱵᱟᱹᱱᱩᱜ ᱠᱚᱣᱟ ᱥᱮ ᱪᱮᱫ? ᱦᱚᱲ ᱠᱚ ᱤᱨᱟ᱾ ᱦᱟᱯᱮ, ᱱᱟᱠᱷᱟᱱ ᱱᱤᱛ ᱜᱮ ᱱᱟᱠᱷᱟᱱ ᱛᱷᱟᱱᱟᱧ ᱪᱟᱞᱟᱜ ᱠᱟᱱᱟ, ᱞᱟᱹᱭ ᱦᱚᱴᱚ ᱟᱠᱚ ᱠᱟᱹᱱᱟᱹᱧ ᱪᱮᱫ? ᱛᱷᱟᱱᱟ ᱪᱟᱞᱟᱣ ᱠᱟᱛᱮ ᱫᱚ ᱵᱟᱹᱱᱩᱜ ᱚᱥᱩᱵᱤᱫᱷᱟ ᱵᱟᱹᱵᱩ, ᱛᱷᱟᱱᱟ ᱨᱮ ᱚᱠᱚᱭ ᱦᱚᱸ ᱵᱟᱹᱱᱩᱜ ᱠᱚᱣᱟ᱾ ᱦᱮᱸ, ᱦᱮᱸ, ᱵᱟᱹᱱᱩᱜ ᱠᱚᱣᱟ? ᱦᱳᱭ, ᱵᱟᱹᱱᱩᱜ ᱠᱚᱣᱟ᱾ ᱳᱦᱳ, ᱟᱫᱚ ᱚᱠᱟ ᱛᱮᱠᱚ ᱪᱟᱞᱟᱣ ᱮᱱᱟ ᱠᱚ? ᱟᱢᱤᱡ ᱛᱤ ᱨᱤᱱᱤᱡ ᱦᱚᱲ ᱱᱤᱛᱚᱜ ᱫᱚᱭ ᱛᱷᱤᱨ ᱟᱠᱟᱱᱟ᱾ ᱛᱷᱤᱨ ᱟᱠᱟᱱᱟᱭ? ᱦᱳᱭ, ᱛᱷᱤᱨ ᱟᱠᱟᱱᱟᱭ᱾ ᱛᱚᱵᱮ ᱦᱚᱲᱴᱟᱜ ᱫᱚ ᱵᱷᱟᱜᱮ ᱛᱟᱦᱮᱸ ᱠᱟᱱᱟ᱾ ᱦᱚᱸ, ᱵᱷᱟᱜᱮ ᱜᱮ ᱜᱩᱥᱟᱹ ᱡᱚᱢᱮᱫ ᱛᱟᱦᱮᱸᱫ᱾ ᱦᱮᱸ, ᱛᱟ ᱡᱚᱢ ᱫᱚᱭ ᱡᱚᱢᱮᱫ ᱛᱟᱦᱮᱸᱫ᱾ ᱦᱮᱸ, ᱛᱚᱵᱮ ᱠᱟᱹᱢᱤ ᱦᱚᱸᱛᱚ ᱵᱟᱹᱵᱩ ᱚᱱᱠᱟ ᱜᱮ ᱠᱟᱹᱢᱤᱭᱮᱫ ᱛᱟᱦᱮᱸᱱᱮ᱾ ᱦᱮᱸ, ᱵᱩᱫᱷᱤ, ᱟᱢᱟᱜ ᱫᱚ 180 ᱴᱟᱠᱟ ᱢᱤᱫ ᱪᱟᱸᱫᱚ ᱛᱟᱭᱚᱢ ᱮᱢ ᱨᱮᱱᱟᱜ ᱠᱟᱛᱷᱟ ᱛᱟᱦᱮᱸ ᱠᱟᱱ ᱛᱟᱢᱟ᱾ ᱛᱮᱦᱮᱧ ᱯᱮ ᱪᱟᱸᱫᱚ ᱯᱚᱨᱚᱢ ᱮᱱᱟ, ᱱᱤᱛ ᱦᱟᱹᱵᱤᱡ ᱢᱤᱫ ᱯᱚᱭᱥᱟ ᱦᱚᱸ ᱵᱟᱢ ᱮᱢ ᱞᱮᱫᱟ᱾ ᱥᱩᱫ ᱦᱚᱸ ᱵᱟᱹᱧ ᱮᱢᱟ ᱟᱨ ᱟᱥᱚᱞ ᱦᱚᱸ ᱵᱟᱹᱧ ᱨᱩᱣᱟᱹᱲ ᱠᱟᱛᱟᱢᱟ᱾ ᱦᱮᱸ, ᱛᱟᱨ ᱢᱟᱱᱮ? ᱛᱟᱨ ᱢᱟᱱᱮ ᱩᱱᱤ ᱠᱟᱢᱨᱩ ᱫᱟᱫᱟ ᱦᱤᱡᱩᱜ ᱠᱟᱱᱟᱭ, ᱩᱱᱤ ᱜᱮ ᱞᱟᱹᱭ ᱟᱢᱟᱭ᱾ ᱠᱟᱢᱨᱩᱧ ᱵᱚᱛᱚᱨᱟᱭᱟ ᱥᱮ ᱪᱮᱫ? ᱠᱟᱢᱨᱩ ᱤᱧᱟᱹᱜ ᱪᱮᱫ ᱮ ᱪᱤᱠᱟᱹᱭ ᱛᱤᱧᱟ? ᱪᱮᱫ ᱮ ᱪᱤᱠᱟᱹᱭ ᱛᱤᱧᱟ? ᱮᱢᱚᱱ ᱟᱠᱟᱱ ᱠᱮᱥ ᱨᱮᱧ ᱯᱷᱟᱸᱥᱟᱣᱮᱭᱟ ᱵᱟᱝ, ᱵᱩᱡᱽ ᱛᱮᱫ ᱮ ᱧᱟᱢᱟᱭ᱾ ᱯᱩᱨᱟᱹ᱾ ᱚᱠᱚᱭ ᱫᱚ ᱠᱮᱥ ᱨᱮ ᱯᱷᱟᱸᱥᱟᱣ ᱞᱟᱹᱜᱤᱫ ᱡᱚᱢᱤᱫᱟᱨ ᱵᱟᱹᱵᱩ? ᱵᱟᱝ ᱵᱟᱹᱵᱩ, ᱤᱧᱟᱹᱜ ᱫᱚ ᱠᱟᱹᱢᱤ ᱢᱮᱱᱟᱜ ᱛᱤᱧᱟ᱾ ᱦᱮᱸ, ᱤᱧ ᱫᱚ ᱠᱟᱹᱴᱤᱡ ᱤᱧ ᱪᱟᱞᱟᱣ ᱞᱮᱱ ᱜᱮ᱾ ᱚᱱᱛᱮ ᱫᱚ ᱚᱠᱟᱢ ᱪᱟᱞᱟᱜ ᱠᱟᱱᱟ? ᱦᱟᱯᱮ ᱠᱟᱹᱴᱤᱡ, ᱚᱱᱛᱮ ᱫᱚ ᱵᱟᱝ, ᱱᱟᱛᱮ ᱢᱮᱱᱟᱜ ᱦᱚᱨ ᱫᱚ ᱱᱟᱛᱮ᱾ ᱦᱟᱹᱥᱩ ᱠᱟᱱᱟ, ᱦᱟᱹᱥᱩ ᱠᱟᱱᱟ, ᱦᱟᱹᱥᱩ ᱠᱟᱱᱟ᱾ ᱞᱚᱥᱚᱫ ᱨᱮ ᱞᱮᱵᱮᱫ ᱠᱟᱫᱟᱢ ᱠᱟᱢᱨᱩ ᱫᱟ᱾ ᱞᱮᱵᱮᱫ ᱠᱟᱫᱟᱢ? ᱤᱧ ᱵᱟᱲᱟᱭᱟ, ᱤᱧ ᱪᱮᱫ ᱞᱮᱠᱟᱱ ᱦᱚᱲ ᱠᱟᱱᱟ, ᱪᱮᱫ ᱤᱧ ᱪᱤᱠᱟᱹ ᱫᱟᱲᱮᱭᱟᱜᱼᱟ, ᱵᱟᱲᱟᱭᱟᱢ? ᱪᱮᱫ ᱮᱢ ᱪᱤᱠᱟᱹ ᱫᱟᱲᱮᱭᱟᱜᱼᱟ, ᱞᱟᱹᱭ ᱢᱮ᱾ ᱵᱟᱝ, ᱵᱟᱝ, ᱪᱮᱫ ᱦᱚᱸ ᱵᱟᱹᱧ ᱪᱤᱠᱟᱹ ᱫᱟᱲᱮᱭᱟᱜᱼᱟ᱾ ᱱᱤᱛᱚᱜ ᱜᱮᱢ ᱞᱟᱹᱭ ᱠᱮᱫ ᱫᱚ᱾ ᱵᱟᱹᱵᱩ, ᱨᱟᱜ ᱫᱟᱲᱮᱭᱟᱜ ᱟᱹᱧ᱾ ᱦᱤᱨᱳ! ᱨᱟᱜ ᱫᱟ ᱚᱱ᱾ ᱠᱟᱢᱨᱩ ᱵᱟᱵᱟ, ᱟᱲᱟᱜ ᱠᱟᱹᱧ ᱢᱮ᱾ ᱦᱮᱸ, ᱵᱟᱲᱟᱭ ᱜᱮᱭᱟᱢ ᱛᱚ, ᱤᱧ ᱫᱚ ᱪᱮᱫ ᱥᱟᱛ ᱯᱟᱸᱪ ᱨᱮᱦᱚᱸ ᱵᱟᱹᱧ ᱛᱟᱦᱮᱱᱟ᱾ ᱦᱮᱸ᱾ ᱵᱟᱵᱟ? ᱟᱢ ᱵᱟᱵᱟᱭ ᱠᱟᱱᱟ? ᱟᱥᱚᱞᱮ, ᱵᱷᱤᱛ ᱨᱮ ᱫᱮᱭᱟ ᱡᱤᱞᱟᱹ ᱞᱮᱱᱠᱷᱟᱱ ᱫᱚ ᱥᱮᱛᱟ ᱦᱚᱸᱢ ᱡᱚᱦᱟᱨᱟᱭᱟ᱾ ᱟᱞᱮ ᱞᱮ ᱡᱚᱴᱮᱫ ᱞᱮᱯᱮ ᱠᱷᱟᱱ ᱛᱩᱯᱩᱱᱟ, ᱵᱷᱤᱴᱟᱹ ᱞᱮ ᱞᱮᱵᱮᱫ ᱞᱮᱛᱟᱯᱮ ᱠᱷᱟᱱ ᱜᱩᱨᱤᱡ ᱫᱟᱜ ᱯᱮ ᱪᱷᱤᱴᱠᱟᱹᱣᱟ᱾ ᱟᱞᱮ ᱫᱚ ᱟᱯᱮᱭᱟᱜ ᱢᱮᱫ ᱨᱮ ᱞᱟᱛᱟᱨ ᱜᱟᱛᱟᱠ ᱨᱮᱱ ᱢᱟᱹᱱᱢᱤ ᱠᱟᱱᱟ ᱞᱮ᱾ ᱚᱠᱚᱭ ᱞᱟᱹᱭ ᱫᱟᱭ? ᱚᱠᱚᱭ ᱞᱟᱹᱭ ᱫᱟᱭ? ᱦᱮᱸ, ᱢᱟᱹᱱᱢᱤ ᱫᱚ ᱢᱟᱹᱱᱢᱤ ᱜᱮ᱾ ᱡᱟᱦᱟᱸᱭ ᱢᱟᱹᱱᱢᱤ ᱥᱟᱶ ᱦᱤᱨᱠᱟᱹ ᱟᱠᱚᱣᱟᱭ ᱵᱟᱝ, ᱩᱱᱤ ᱫᱚ ᱢᱟᱹᱱᱢᱤ ᱢᱮᱱᱛᱮ ᱫᱚ ᱵᱟᱭ ᱞᱮᱠᱷᱟᱜᱼᱟ᱾ ᱡᱚᱢᱤᱫᱟᱨ ᱵᱟᱹᱵᱩ, ᱟᱢ ᱠᱤ ᱩᱱᱤ ᱡᱚᱢᱤᱫᱟᱨ ᱠᱟᱱᱟᱢ ᱡᱟᱦᱟᱸᱭ ᱫᱚ ᱟᱞᱮ ᱧᱮᱞ ᱞᱮᱠᱷᱟᱱ ᱢᱮᱫ ᱛᱩᱞ ᱠᱟᱛᱮ ᱛᱷᱩ ᱥᱟᱱᱟ ᱢᱮ ᱛᱟᱦᱮᱸᱫ? ᱦᱮᱸ, ᱟᱥᱚᱞᱮ, ᱦᱮᱸ, ᱡᱩᱜᱽ ᱥᱟᱶ ᱛᱟᱞ ᱢᱤᱞᱟᱹᱣ ᱠᱟᱛᱮ ᱪᱟᱞᱟᱣ ᱦᱩᱭᱩᱜᱼᱟ ᱛᱚ᱾ ᱦᱮᱸ, ᱮ ᱵᱟᱵᱩ, ᱫᱚ ᱩᱱᱠᱩ ᱧᱮᱞ ᱠᱚᱵᱤᱱ, ᱟᱹᱵᱤᱱ ᱨᱮᱱ ᱜᱟᱛᱮ ᱠᱚ ᱪᱮᱫ ᱞᱮᱠᱟ ᱦᱩᱲᱩ ᱠᱚ ᱤᱨ ᱮᱫᱟ᱾ ᱫᱩ, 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 ᱚᱸᱰᱮ ᱪᱟᱞᱟᱜ ᱵᱤᱱ᱾ ᱤᱧ ᱥᱟᱶ ᱫᱚ ᱟᱫᱚ ᱟᱞᱚᱵᱤᱱ ᱜᱚᱞᱯᱚᱭᱟ, ᱞᱟᱵᱷ ᱵᱟᱹᱱᱩᱜ ᱛᱟᱵᱤᱱᱟ᱾ ᱫᱚ ᱵᱟᱹᱵᱩ, ᱪᱟᱞᱟᱜ ᱵᱤᱱ, ᱫᱚ, ᱫᱚ᱾ ᱪᱚᱞᱚ ᱠᱟᱢᱨᱩ ᱫᱟ, ᱩᱱᱠᱩ ᱥᱟᱶ ᱛᱮᱞᱟᱝ ᱪᱟᱞᱟᱜ ᱞᱮᱱ ᱜᱮ᱾ ᱦᱳᱭ, ᱪᱚᱞᱚ᱾ ᱪᱮᱫ ᱞᱮᱠᱟ ᱠᱷᱮᱛ ᱠᱷᱚᱱᱮᱢ ᱞᱟᱜᱟ ᱨᱟᱠᱟᱵ ᱞᱮᱫ ᱛᱟᱦᱮᱸᱫ? ᱢᱟ ᱱᱤᱛᱚᱜ ᱞᱟᱜᱟ ᱨᱟᱠᱟᱵ ᱞᱮᱢ᱾ ᱵᱟᱝ, ᱵᱟᱝ, ᱵᱟᱹᱧ ᱞᱟᱜᱟ ᱨᱟᱠᱟᱵ᱾ ᱫᱩ, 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 ᱤᱨ ᱪᱚᱞᱚ, ᱯᱮ, ᱫᱩ᱾ ᱪᱚᱞᱚ᱾ ᱥᱟᱞᱟ ᱦᱟᱨᱟᱢᱡᱟᱫᱟ, ᱦᱳᱲᱳ ᱠᱚ ᱤᱨᱟ᱾ ᱦᱟᱯᱮ ᱱᱟᱜ ᱠᱷᱟᱱ ᱟᱞᱮ ᱨᱮᱱ ᱦᱚᱲ ᱠᱚᱧ ᱠᱷᱚᱵᱚᱨ ᱟᱠᱚ ᱠᱟᱱᱟ, ᱥᱟᱵ ᱠᱟᱛᱮ ᱫᱮᱭᱟ ᱦᱟᱨᱛᱟ ᱩᱨ ᱠᱟᱛᱮ ᱞᱮ ᱞᱚᱦᱚᱲ ᱛᱟᱯᱮᱭᱟ᱾ ᱪᱮᱫ ᱯᱮ ᱢᱚᱱᱮ ᱠᱟᱫᱟ? ᱡᱚᱦᱟᱨ ᱠᱟᱞᱤ ᱟᱭᱳ, ᱵᱟᱨᱭᱟ ᱜᱟᱱ ᱵᱚᱦᱚᱜ ᱧᱩᱨᱩᱜ ᱛᱟᱠᱚ ᱢᱟ, ᱡᱚᱲᱟ ᱯᱟᱴᱷᱟ ᱫᱟᱲᱮᱧ ᱮᱢᱟᱢᱟ᱾ ᱡᱚᱦᱟᱨ᱾ ᱥᱟᱞᱟ, ᱭᱟᱹᱨᱠᱤ ᱠᱚ ᱢᱚᱱᱮ ᱠᱟᱱᱟ, ᱦᱟᱯᱮᱧ ᱠᱷᱚᱵᱚᱨ ᱟᱠᱚ ᱜᱮ᱾ ᱵᱚᱭᱦᱟ ᱠᱚ, ᱩᱡᱟᱹᱲ ᱯᱮ, ᱢᱟ ᱚᱱᱟ ᱠᱚ ᱥᱟᱱᱟᱢ ᱩᱡᱟᱹᱲ ᱪᱟᱵᱟᱭ ᱯᱮ᱾ ᱟᱨ ᱚᱱᱟ ᱠᱚᱫᱚ ᱡᱚᱛᱚ ᱟᱵᱚᱣᱟᱜ ᱟᱨᱡᱟᱣ ᱯᱷᱚᱞᱚᱱ ᱠᱟᱱᱟ᱾ ᱪᱚᱞᱚ, ᱱᱚᱣᱟ ᱠᱚ ᱜᱮᱫ ᱠᱟᱛᱮ ᱚᱱᱟ ᱟᱹᱫᱤᱱᱟ ᱢᱚᱥᱡᱤᱫ ᱵᱚᱱ ᱪᱟᱞᱟᱜᱼᱟ᱾ ᱟᱨ ᱚᱸᱰᱮ ᱠᱷᱚᱱᱟᱜ ᱜᱮ ᱱᱚᱣᱟ ᱟᱵᱚᱣᱟᱜ ᱞᱟᱹᱲᱦᱟᱹᱭ ᱫᱚᱵᱚᱱ ᱡᱤᱭᱟᱹᱲ ᱤᱫᱤᱭᱟ᱾ ᱛᱤᱱᱟᱹᱜ ᱫᱤᱱ ᱡᱚᱢᱤᱫᱟᱨ ᱯᱨᱚᱛᱷᱟ ᱵᱟᱝ ᱪᱟᱵᱟᱜᱼᱟ, ᱛᱤᱱᱟᱹᱜ ᱫᱤᱱ ᱟᱵᱚ ᱵᱟᱧᱪᱟᱜ ᱨᱮᱭᱟᱜ ᱟᱹᱭᱫᱟᱹᱨ ᱵᱟᱝ ᱵᱚᱱ ᱧᱟᱢ ᱮᱫᱟ, ᱩᱱᱟᱹᱜ ᱫᱤᱱ ᱚᱱᱟ ᱟᱹᱫᱤᱱᱟ ᱢᱚᱥᱡᱤᱫ ᱠᱷᱚᱱᱟᱜ ᱜᱮ ᱞᱟᱹᱲᱦᱟᱹᱭ ᱠᱟᱛᱮ ᱵᱚᱱ ᱵᱟᱧᱪᱟᱜᱼᱟ᱾ ᱪᱚᱞᱚ, ᱥᱟᱱᱟᱢ ᱩᱡᱟᱹᱲ ᱪᱟᱵᱟᱭ ᱯᱮ᱾ ᱡᱤᱛᱩᱫᱟ, ᱡᱤᱛᱩᱫᱟ, ᱫᱟᱹᱲ ᱢᱮ ᱡᱤᱛᱩᱫᱟ, ᱵᱟᱱᱫᱩᱠ ᱟᱛᱮ ᱠᱚ ᱦᱤᱡᱩᱜ ᱠᱟᱱᱟ᱾ ᱦᱮᱡ ᱦᱚᱪᱚ ᱠᱚ ᱵᱟᱱᱫᱩᱠ ᱟᱛᱮ, ᱤᱧ ᱫᱚ ᱜᱩᱡᱩᱜ ᱫᱚ ᱵᱟᱹᱧ ᱵᱚᱛᱚᱨᱚᱜ ᱠᱟᱱᱟ᱾ ᱞᱟᱹᱲᱦᱟᱹᱭ ᱡᱚᱠᱷᱚᱱᱤᱧ ᱮᱛᱚᱦᱚᱵ ᱠᱟᱫᱟ, ᱤᱧ ᱫᱚ ᱜᱩᱡᱩᱜ ᱫᱚ ᱵᱟᱹᱧ ᱵᱚᱛᱚᱨᱚᱜᱼᱟ᱾ ᱦᱮᱡ ᱦᱚᱪᱚ ᱠᱚ ᱛᱷᱟᱱᱟ ᱯᱩᱞᱤᱥ, ᱦᱮᱡ ᱦᱚᱪᱚ ᱠᱚ ᱵᱟᱱᱫᱩᱠ ᱟᱛᱮ, ᱩᱱᱠᱩ ᱥᱟᱢᱟᱝ ᱨᱮ ᱤᱧ ᱠᱚᱲᱟᱢᱤᱧ ᱩᱰᱟᱹᱣᱟ᱾ ᱩᱱᱠᱩ ᱧᱮᱞ ᱠᱚᱢ, ᱪᱮᱫ ᱞᱮᱠᱟ ᱠᱚ ᱪᱟᱵᱟ ᱠᱮᱫᱟ ᱠᱚ, ᱦᱟᱭ ᱦᱟᱭ ᱨᱮ, ᱦᱟᱭ ᱨᱮ, ᱪᱟᱵᱟ ᱠᱮᱫᱟ ᱠᱚ᱾ ᱮᱭ, ᱤᱧ ᱠᱚ ᱤᱧ ᱛᱷᱤᱨ ᱯᱮ, ᱨᱟᱠᱟᱵ ᱯᱮ ᱠᱷᱮᱛ ᱠᱷᱚᱱ, ᱵᱟᱠᱷᱟᱡ ᱤᱧ ᱱᱚᱣᱟ ᱵᱟᱹᱫᱩᱠ ᱨᱮᱭᱟᱜ ᱜᱩᱞᱤ ᱛᱮ ᱡᱷᱟᱸᱡᱽᱨᱟ ᱜᱚᱫ ᱠᱟᱯᱮᱭᱟᱹᱧ᱾ ᱵᱟᱯᱮ ᱵᱟᱲᱟᱭ ᱠᱟᱫᱤᱧᱟ᱾ ᱟᱫᱚ ᱵᱟᱵᱚᱱ ᱵᱟᱛᱟᱣᱟ, ᱟᱫᱚ ᱵᱟᱵᱚᱱ ᱵᱟᱛᱟᱣᱟ᱾ ᱡᱚᱢᱤᱫᱟᱨᱤ ᱵᱟᱝ ᱪᱟᱞᱟᱜᱼᱟ᱾ ᱵᱟᱝ ᱪᱟᱞᱟᱜᱼᱟ, ᱵᱟᱝ ᱪᱟᱞᱟᱜᱼᱟ᱾ ᱞᱟᱹᱲᱦᱟᱹᱭ, ᱞᱟᱹᱲᱦᱟᱹᱭ, ᱞᱟᱹᱲᱦᱟᱹᱭ ᱟᱵᱚᱱ᱾ ᱞᱟᱹᱲᱦᱟᱹᱭ ᱠᱟᱛᱮ ᱵᱟᱧᱪᱟᱜ ᱟᱵᱚᱱ᱾ ᱡᱤᱛᱩ ᱥᱟᱱᱛᱟᱲ, ᱛᱷᱤᱨᱚᱜ ᱯᱮ, ᱟᱨ ᱵᱟᱠᱷᱟᱡ ᱱᱚᱣᱟ ᱵᱟᱱᱫᱩᱠ ᱛᱮ ᱟᱢᱟᱜ ᱠᱚᱲᱟᱢᱤᱧ ᱡᱷᱟᱸᱡᱽᱨᱟ ᱜᱚᱫ ᱠᱟᱛᱟᱢᱟ᱾ ᱫᱟᱲᱮᱭᱟᱜ ᱠᱷᱟᱱ ᱢᱟ ᱜᱩᱞᱤ ᱟᱲᱟᱜ ᱢᱮ᱾ ᱜᱩᱞᱤ ᱟᱲᱟᱜ ᱞᱮᱠᱷᱟᱱ ᱟᱞᱚᱢ ᱵᱚᱛᱚᱨ ᱦᱚᱪᱚ ᱞᱮᱭᱟ᱾ ᱢᱤᱫᱴᱟᱝ ᱜᱩᱞᱤ ᱛᱟᱢ, ᱢᱤᱫᱴᱟᱝ ᱵᱚᱱᱫᱩᱠ ᱛᱮ ᱛᱤᱱᱟᱹᱜ ᱠᱚ ᱫᱟᱲᱮᱭᱟᱞᱮᱭᱟ? 100, 200, ᱱᱚᱰᱮ ᱟᱞᱮ ᱥᱟᱭ ᱥᱟᱭ ᱢᱮᱱᱟᱜ ᱞᱮᱭᱟ᱾ ᱫᱟᱲᱮ ᱠᱷᱟᱱ ᱢᱟ ᱜᱩᱞᱤ ᱟᱲᱟᱜ ᱢᱮ᱾ ᱵᱚᱭᱦᱟ ᱠᱚ, ᱟᱵᱚᱣᱟᱜ ᱞᱟᱹᱲᱦᱟᱹᱭ ᱨᱤᱱᱤᱡ ᱡᱩᱣᱟᱹᱱ ᱟᱹᱜᱩᱣᱟᱹᱱ ᱛᱮᱦᱮᱧᱮ ᱵᱟᱡᱟᱣ ᱟᱠᱟᱱ ᱛᱟᱵᱚᱱᱟ᱾ ᱪᱚᱞᱚ, ᱱᱩᱭ ᱫᱚ ᱚᱱᱟ ᱟᱹᱫᱤᱱᱟ ᱢᱚᱥᱡᱤᱫ ᱛᱮ ᱤᱫᱤᱭᱮ ᱯᱮ ᱟᱨ ᱪᱚᱞᱚ, ᱟᱵᱚᱣᱟᱜ ᱞᱟᱹᱲᱦᱟᱹᱭ ᱫᱚᱵᱚᱱ ᱡᱤᱭᱟᱹᱲ ᱤᱫᱤ ᱜᱮᱭᱟ᱾ ᱪᱚ, ᱪᱚ, ᱪᱚ᱾ ᱦᱳᱭ, ᱪᱚ᱾ ᱡᱚᱢᱤᱫᱟᱨᱤ ᱵᱟᱝ ᱪᱟᱞᱟᱜᱼᱟ᱾ ᱵᱟᱝ ᱪᱟᱞᱟᱜᱼᱟ, ᱵᱟᱝ ᱪᱟᱞᱟᱜᱼᱟ᱾ ᱡᱚᱢᱤᱫᱟᱨᱤ ᱵᱟᱝ ᱪᱟᱞᱟᱜᱼᱟ᱾ ᱵᱟᱝ ᱪᱟᱞᱟᱜᱼᱟ, ᱵᱟᱝ ᱪᱟᱞᱟᱜᱼᱟ᱾ ᱡᱚᱢᱤᱫᱟᱨ ᱥᱟᱵ ᱢᱮ᱾ ᱥᱟᱵ ᱢᱮ, ᱥᱟᱵ ᱢᱮ᱾ ᱡᱚᱢᱤᱫᱟᱨᱤ ᱵᱟᱝ ᱪᱟᱞᱟᱜᱼᱟ᱾ ᱵᱟᱝ ᱪᱟᱞᱟᱜᱼᱟ, ᱵᱟᱝ ᱪᱟᱞᱟᱜᱼᱟ᱾ ᱞᱟᱹᱲᱦᱟᱹᱭ, ᱞᱟᱹᱲᱦᱟᱹᱭ, ᱞᱟᱹᱲᱦᱟᱹᱭ ᱟᱵᱚᱱ᱾ ᱞᱟᱹᱲᱦᱟᱹᱭ ᱠᱟᱛᱮ ᱵᱟᱧᱪᱟᱣ ᱟᱵᱚᱱ᱾ ᱡᱚᱢᱤᱫᱟᱨᱤ ᱵᱟᱝ ᱪᱟᱞᱟᱜᱼᱟ᱾ ᱵᱟᱝ ᱪᱟᱞᱟᱜᱼᱟ, ᱵᱟᱝ ᱪᱟᱞᱟᱜᱼᱟ᱾ ᱡᱚᱢᱤᱫᱟᱨ ᱥᱟᱵ ᱢᱮ᱾ ᱥᱟᱵ ᱢᱮ, ᱥᱟᱵ ᱢᱮ᱾ ᱞᱟᱹᱲᱦᱟᱹᱭ᱾ ᱱᱚᱣᱟ ᱟᱹᱫᱤᱱᱟ ᱢᱚᱥᱡᱤᱫ ᱛᱮᱦᱮᱧ ᱟᱵᱚᱣᱟᱜ ᱪᱩᱯᱩᱫ ᱛᱤᱨᱮ ᱢᱮᱱᱟᱜᱼᱟ᱾ ᱮᱱᱛᱮ ᱨᱮᱦᱚᱸ ᱟᱯᱮ ᱥᱚᱱᱛᱚᱨ ᱨᱮᱯᱮ ᱛᱟᱦᱮᱱ ᱛᱟᱵᱚᱱᱟ᱾ ᱤᱝᱨᱮᱡᱽ ᱨᱮᱱ ᱯᱷᱟᱹᱫ ᱜᱚᱴᱟ ᱢᱚᱥᱡᱤᱫ ᱫᱷᱟᱨᱮ ᱫᱷᱟᱨᱮ ᱛᱮᱠᱚ ᱜᱷᱮᱨᱟᱣ ᱮᱥᱮᱫ ᱟᱠᱟᱫᱟ᱾ ᱛᱤᱱᱟᱹᱜ ᱫᱤᱱ ᱟᱵᱚ ᱯᱷᱩᱨᱜᱟᱹᱞ ᱨᱮᱭᱟᱜ ᱟᱹᱭᱫᱟᱹᱨ ᱵᱟᱵᱚᱱ ᱧᱟᱢ ᱮᱫᱟ, ᱩᱱᱟᱹᱜ ᱫᱤᱱ ᱫᱚ ᱟᱵᱚ ᱱᱚᱰᱮ ᱠᱷᱚᱱᱟᱜ ᱮᱠᱟᱞ ᱜᱮ ᱵᱟᱵᱚᱱ ᱥᱟᱦᱟᱜᱼᱟ ᱟᱨ ᱟᱵᱚᱣᱟᱜ ᱞᱟᱹᱲᱦᱟᱹᱭ ᱫᱚᱵᱚᱱ ᱛᱚᱸᱜᱮ ᱤᱫᱤ ᱜᱮᱭᱟ᱾ ᱡᱚᱢᱤᱫᱟᱨᱤ ᱵᱟᱝ ᱪᱟᱞᱟᱜᱼᱟ᱾ ᱵᱟᱝ ᱪᱟᱞᱟᱜᱼᱟ, ᱵᱟᱝ ᱪᱟᱞᱟᱜᱼᱟ᱾ ᱡᱤᱛᱩ ᱥᱚᱨᱠᱟᱨ, ᱥᱟᱦᱟᱜ ᱢᱮ ᱚᱸᱰᱮ ᱠᱷᱚᱱ, ᱚᱱᱟ ᱟᱹᱫᱤᱱᱟ ᱢᱚᱥᱡᱤᱫ ᱠᱷᱚᱱ ᱥᱟᱦᱟᱜ ᱢᱮ᱾ ᱛᱤᱱᱟᱹᱜ ᱫᱤᱱ ᱟᱞᱮᱭᱟᱜ ᱫᱟᱹᱵᱤ ᱵᱟᱝ ᱯᱩᱨᱚᱱᱚᱜᱼᱟ, ᱩᱱᱟᱹᱜ ᱫᱤᱱ ᱟᱞᱮ ᱱᱚᱰᱮ ᱠᱷᱚᱱ ᱫᱚ ᱢᱤᱫ ᱡᱟᱸᱜᱟ ᱦᱚᱸ ᱵᱟᱞᱮ ᱥᱟᱦᱟᱜᱼᱟ᱾ ᱢᱚᱪᱟ ᱛᱷᱤᱨ ᱛᱮ ᱢᱮᱛᱟᱢ ᱠᱟᱹᱱᱟᱹᱧ᱾ ᱟᱢ ᱛᱷᱤᱨᱚᱜ ᱢᱮ᱾ ᱛᱷᱤᱨᱚᱜ ᱢᱮ ᱢᱮᱛᱟᱢ ᱠᱟᱹᱱᱟᱹᱧ᱾ ᱟᱢ ᱛᱷᱤᱨᱚᱜ ᱢᱮ᱾ ᱚᱸᱰᱮ ᱠᱷᱚᱱ ᱥᱟᱦᱟᱜ ᱦᱩᱭᱩᱜ ᱛᱟᱯᱮᱭᱟ᱾ ᱵᱟᱝ, ᱵᱟᱞᱮ ᱥᱟᱦᱟᱜᱼᱟ᱾ ᱵᱟᱝ ᱯᱮ ᱥᱟᱦᱟᱜᱼᱟ᱾ ᱵᱟᱝ᱾ ᱥᱟᱦᱟᱜ ᱦᱩᱭᱩᱜ ᱛᱟᱯᱮ ᱜᱮᱭᱟ᱾ ᱵᱟᱞᱮ ᱥᱟᱦᱟᱜᱼᱟ᱾ ᱵᱟᱝ ᱯᱮ ᱥᱟᱦᱟᱜᱼᱟ᱾ ᱵᱟᱞᱮ ᱥᱟᱦᱟᱜᱼᱟ᱾ ᱡᱩᱢᱤᱫᱚᱜ ᱯᱮ ᱵᱚᱭᱦᱟ ᱠᱚ, ᱮᱵᱷᱮᱱᱚᱜ ᱯᱮ᱾ ᱢᱟᱦᱟᱛᱢᱟ ᱜᱟᱱᱫᱷᱤᱭᱟᱜ ᱟᱹᱭᱩᱨ ᱛᱮ ᱥᱩᱛᱩᱜ ᱠᱟᱛᱮ ᱥᱟᱦᱟᱭᱟᱵᱚᱱ ᱵᱤᱫᱮᱥᱤ ᱫᱩᱨᱤᱵᱽ᱾ ᱟᱵᱚᱣᱟᱜ ᱠᱷᱮᱛ ᱨᱮ, ᱟᱨᱡᱟᱣ ᱟᱵᱚᱱ, ᱯᱷᱚᱞᱚᱱ ᱟᱵᱚ ᱞᱟᱹᱜᱤᱫ ᱞᱟᱜᱟ ᱠᱚᱣᱟ ᱵᱚᱱ ᱡᱳᱫᱽᱫᱷᱟ, ᱡᱚᱢᱤᱫᱟᱨ, ᱢᱚᱦᱟᱡᱚᱱ, ᱥᱟᱱᱟᱢ ᱠᱚ ᱢᱤᱫ ᱠᱟᱛᱮ ᱥᱟᱦᱟ ᱠᱚᱣᱟ ᱵᱚᱱ ᱤᱝᱨᱮᱡᱽ ᱥᱟᱥᱚᱱᱤᱭᱟᱹ᱾ ᱛᱤᱱᱟᱹᱜ ᱫᱤᱱ ᱩᱱᱠᱩ ᱞᱟᱜᱟ ᱠᱟᱛᱮ ᱵᱟᱵᱚᱱ ᱫᱩᱜᱩᱜ ᱠᱟᱱᱟ, ᱩᱱᱟᱹᱜ ᱫᱤᱱ ᱱᱚᱣᱟ ᱞᱟᱹᱲᱦᱟᱹᱭ ᱫᱚᱵᱚᱱ ᱡᱤᱭᱟᱹᱲ ᱤᱫᱤ ᱜᱮᱭᱟ᱾ ᱱᱚᱣᱟ ᱞᱟᱹᱲᱦᱟᱹᱭ ᱫᱚ ᱟᱵᱚᱣᱟᱜ ᱵᱟᱧᱪᱟᱣ᱾ ᱦᱚᱭ ᱡᱤᱣᱤ ᱦᱟᱥᱟ ᱦᱚᱲᱢᱚ, ᱦᱟᱥᱟ ᱨᱮᱜᱮ ᱢᱮᱥᱟ ᱢᱤᱫᱮ᱾ ᱥᱩᱛᱩ ᱥᱩᱢᱩᱝ ᱡᱤᱣᱤ ᱞᱟᱹᱜᱤᱫ ᱡᱤᱭᱟᱹᱲᱟᱵᱚᱱ ᱵᱟᱧᱪᱟᱣ ᱞᱟᱹᱲᱦᱟᱹᱭ᱾ ᱥᱩᱛᱩ ᱥᱩᱢᱩᱝ ᱡᱤᱣᱤ ᱞᱟᱹᱜᱤᱫ ᱡᱤᱭᱟᱹᱲᱟᱵᱚᱱ ᱵᱟᱧᱪᱟᱣ ᱞᱟᱹᱲᱦᱟᱹᱭ᱾ ᱡᱚᱦᱟᱨ᱾ ᱟᱞᱮᱭᱟᱜ ᱜᱟᱭᱟᱱ ᱫᱚ ᱱᱚᱰᱮ ᱜᱮ ᱢᱩᱪᱟᱹᱫ ᱮᱱ ᱛᱟᱞᱮᱭᱟ᱾